ᱟᱨ ᱡᱟᱦᱟᱸᱭ ᱠᱚᱵᱚᱱ ᱨᱚᱲ ᱥᱟᱱᱟ ᱵᱚᱱᱟ, ᱟᱫᱚ ᱩᱱᱠᱩ ᱠᱚᱴᱷᱮᱱ ᱞᱤᱧ ᱟᱥᱟᱜᱼᱟ, ᱢᱮᱥᱮᱧᱡᱟᱨ ᱠᱷᱩᱞᱟᱹᱣ ᱜᱮ ᱢᱮᱱᱟᱜᱼᱟ, ᱚᱱᱟ ᱢᱮᱥᱮᱧᱡᱟᱨ ᱨᱮ ᱢᱮᱥᱮᱡᱽ ᱯᱮ ᱛᱟᱵᱚ, ᱦᱮᱸ, ᱛᱟᱠᱤ ᱢᱮᱥᱮᱡᱽ ᱞᱮᱠᱷᱟᱱ ᱯᱮ ᱪᱤᱠᱟᱹᱜᱼᱟ ᱥᱮ, ᱟᱹᱞᱤᱧ ᱩᱱᱤ ᱦᱚᱲ ᱞᱤᱧ ᱱᱚᱰᱮ ᱠᱷᱚᱱ ᱞᱤᱧ ᱟᱱᱢᱤᱭᱩᱴ ᱮᱭᱟ, ᱟᱨ ᱟᱱᱢᱤᱭᱩᱴ ᱞᱮᱠᱷᱟᱱ ᱩᱱᱤ ᱚᱱᱟᱭ ᱜᱟᱞᱢᱟᱨᱟᱣ ᱨᱮᱱᱟᱜ ᱠᱟᱛᱷᱟᱭ ᱨᱚᱲ ᱫᱟᱲᱮᱭᱟᱜᱼᱟ᱾ ᱦᱮᱸ, ᱥᱟᱹᱜᱩᱱ ᱡᱚᱦᱟᱨ ᱥᱟᱱᱟᱢ ᱠᱚ᱾ ᱟᱨ ᱚᱱᱟ ᱯᱨᱟᱭᱵᱷᱮᱴ ᱨᱮ ᱢᱮᱥᱮᱡᱽ ᱢᱟ ᱭᱟ ᱰᱟᱭᱨᱮᱠᱴ ᱜᱨᱩᱯ ᱨᱮᱦᱚᱸ ᱢᱮᱥᱮᱡᱽ ᱫᱟᱲᱮᱭᱟᱜᱼᱟ᱾ ᱡᱚᱦᱟᱨ᱾ ᱚᱸᱰᱮ ᱜᱨᱩᱯ ᱨᱮ ᱡᱚᱦᱟᱨ ᱠᱟᱛᱮ ᱪᱤᱠᱟᱹᱜ ᱠᱟᱱᱟ, ᱚᱱᱟ ᱡᱮᱛᱮ ᱦᱚᱲ, ᱵᱟᱠᱷᱟᱱ ᱡᱮᱛᱮ ᱦᱚᱲᱟᱜ ᱡᱩᱫᱤ ᱢᱤᱭᱩᱴᱚᱜᱼᱟ, ᱮᱱᱠᱷᱟᱱ ᱟᱹᱰᱤ ᱚᱱᱟ ᱰᱤᱥᱴᱟᱨᱵ ᱴᱟᱭᱤᱯ ᱚᱱᱟ ᱵᱩᱡᱷᱟᱹᱜᱼᱟ᱾ ᱟᱨ ᱵᱟᱠᱷᱟᱱ ᱛᱤ ᱱᱚᱝᱠᱟᱭ ᱢᱟ, ᱛᱤ ᱡᱩᱫᱤ ᱵᱚᱱ ᱛᱤᱭᱟ, ᱚᱸᱰᱮ ᱛᱤ ᱨᱮᱱᱟᱝ ᱥᱤᱢᱵᱚᱞ ᱢᱮᱱᱟᱜᱼᱟ, ᱚᱸᱰᱮ ᱡᱩᱫᱤ ᱵᱚᱱ ᱥᱤᱢᱵᱚᱞᱤᱥᱴᱤᱠ ᱵᱚᱱ ᱧᱮᱞᱟ, ᱡᱟᱦᱟᱸᱭ ᱠᱚ ᱨᱚᱲ ᱥᱟᱱᱟ ᱵᱚᱱᱟ ᱭᱟ ᱡᱟᱦᱟᱱᱟᱜ ᱢᱮᱱ ᱥᱟᱱᱟ ᱵᱚᱱᱟ, ᱮᱱᱠᱷᱟᱱ ᱚᱱᱟ ᱥᱤᱢᱵᱚᱞ ᱢᱮᱱᱟᱜᱼᱟ, ᱚᱱᱟ ᱥᱤᱢᱵᱚᱞ ᱨᱮ ᱟᱵᱚ ᱵᱚᱱ ᱢᱮᱱ ᱞᱮᱠᱷᱟᱱ ᱜᱮ ᱚᱱᱟ ᱡᱮᱛᱮ ᱦᱚᱲ ᱟᱹᱞᱤᱧ ᱩᱱᱠᱩ ᱨᱚᱲ ᱨᱮᱱᱟᱝ ᱫᱟᱣ ᱞᱤᱧ ᱮᱢᱟ ᱠᱚᱣᱟ ᱟᱨ ᱩᱱᱠᱩ ᱟᱠᱚᱣᱟᱜ ᱠᱟᱛᱷᱟ ᱠᱚ ᱫᱚᱦᱚᱭᱟ, ᱟᱨ ᱟᱠᱚ ᱠᱚ ᱞᱟᱹᱭᱟ, ᱟᱠᱚ ᱦᱚᱸ ᱡᱩᱫᱤ ᱚᱱᱟ ᱵᱮᱥ ᱠᱚ ᱵᱟᱰᱟᱭᱟ, ᱮᱱᱠᱷᱟᱱ ᱡᱟᱦᱟᱸᱭ ᱜᱮ ᱢᱮᱱᱟᱜ ᱵᱚᱱᱟ, ᱚᱱᱟ ᱫᱚ ᱨᱚᱲ ᱨᱮ ᱟᱞᱚ ᱞᱟᱡᱟᱜ ᱢᱟ᱾ ᱟᱨ ᱫᱟᱠᱟ ᱠᱚ ᱟᱹᱰᱤ ᱰᱷᱮᱨ ᱞᱤᱧ ᱡᱚᱢ ᱟᱠᱟᱫ, ᱰᱷᱮᱠᱟᱨ ᱠᱚ ᱚᱰᱚᱠᱚᱜ ᱠᱟᱱᱟ᱾ ᱟᱫᱚ ᱥᱚᱢᱚᱭ ᱥᱚᱢᱚᱭ ᱨᱮ ᱞᱟᱸᱫᱟ ᱠᱚᱦᱚᱸ ᱫᱚᱨᱠᱟᱨ ᱜᱮ ᱮᱠᱫᱚᱢ᱾ ᱟᱫᱚ ᱢᱟᱥᱮ ᱚᱠᱚᱭ ᱠᱚ ᱛᱟᱵᱚᱱ ᱨᱚᱲ ᱞᱟᱹᱜᱤᱫ ᱢᱮᱱᱟᱜ ᱵᱚᱱᱟ? ᱟᱨ ᱱᱚᱰᱮ ᱟᱹᱰᱤ ᱰᱷᱮᱨ ᱥᱠᱨᱤᱱ ᱨᱮ ᱯᱩᱱᱭᱟᱹ ᱢᱚᱬᱮ ᱜᱚᱴᱮᱡ ᱥᱠᱨᱤᱱ ᱦᱮᱡ ᱮᱱᱟ, ᱟᱹᱰᱤ ᱥᱟᱸᱜᱮ ᱜᱚᱫ ᱟᱠᱟᱱᱟ ᱵᱚᱱ᱾ ᱟᱫᱚ ᱮᱱᱠᱷᱟᱱ ᱚᱱᱟ ᱨᱚᱲ ᱨᱮᱱᱟᱝ ᱡᱩᱫᱤ ᱡᱟᱦᱟᱸᱭ ᱠᱚ ᱢᱮᱱᱟᱜᱼᱟ, ᱡᱩᱫᱤ ᱱᱚᱣᱟ ᱟᱹᱞᱤᱧ ᱡᱟᱦᱟᱸ ᱞᱤᱧ ᱨᱚᱲ ᱠᱮᱜᱼᱟ, ᱱᱚᱣᱟ ᱨᱮ ᱡᱟᱦᱟᱸᱭ ᱠᱚᱣᱟᱜ ᱡᱟᱦᱟᱸ ᱰᱟᱣᱩᱴ ᱢᱮᱱᱟᱜᱼᱟ, ᱪᱮ ᱵᱟᱠᱷᱟᱱ ᱡᱟᱦᱟᱸᱭ ᱠᱚᱣᱟᱜ ᱟᱨᱦᱚᱸ ᱱᱚᱣᱟ ᱨᱮ, ᱱᱚᱣᱟ ᱤᱫᱤ ᱠᱟᱛᱮ ᱠᱩᱠᱞᱤ ᱨᱮᱱᱟᱝ ᱢᱮᱱᱟᱜᱼᱟ, ᱮᱱᱠᱷᱟᱱ ᱩᱱᱠᱩ ᱫᱚ ᱱᱤᱡᱮ ᱛᱮᱜᱮ ᱢᱤᱭᱩᱴ ᱢᱟ ᱢᱤᱫ ᱦᱚᱲ, ᱟᱨ ᱯᱷᱤᱨ ᱢᱤᱭᱩᱴ ᱠᱟᱛᱮ ᱚᱱᱟ ᱪᱟᱹᱞᱩᱭ ᱢᱟ ᱟᱨ ᱯᱷᱤᱨ ᱚᱱᱟ ᱨᱚᱲ ᱢᱟ᱾ ᱴᱷᱤᱠ ᱜᱮᱭᱟ, ᱢᱟᱥᱮ ᱜᱚᱝᱠᱮ ᱠᱚ, ᱟᱸᱡᱚᱢᱚᱜ ᱠᱟᱱᱟ ᱥᱮ ᱟᱹᱞᱤᱧᱟᱜ ᱟᱲᱟᱝ? ᱦᱮᱸ, ᱟᱸᱡᱚᱢᱚᱜ ᱠᱟᱱ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱟᱫᱚ ᱢᱟᱥᱮ ᱚᱠᱚᱭ ᱠᱚ ᱡᱩᱫᱤ ᱨᱚᱲ ᱨᱮᱱᱟᱝ ᱡᱩᱫᱤ ᱢᱮᱱᱟᱜᱼᱟ ᱡᱟᱦᱟᱸᱭ ᱠᱚ, ᱮᱱᱠᱷᱟᱱ ᱩᱱᱠᱩ ᱵᱚᱱ ᱨᱚᱲᱟ ᱥᱟᱨᱱᱟ ᱤᱫᱤ ᱠᱟᱛᱮ᱾ ᱵᱟᱠᱷᱟᱱ ᱥᱟᱨᱱᱟ ᱨᱮ ᱡᱟᱦᱟᱱᱟᱜ ᱰᱟᱣᱩᱴ ᱢᱮᱱᱟᱜᱼᱟ, ᱡᱟᱦᱟᱸ ᱟᱹᱞᱤᱧ ᱞᱤᱧ ᱞᱟᱹᱭ ᱠᱮᱜᱼᱟ, ᱡᱟᱦᱟᱸ ᱡᱟᱦᱮᱨ ᱵᱚᱸᱜᱟ ᱵᱩᱨᱩ ᱤᱫᱤ ᱠᱟᱛᱮ ᱡᱟᱦᱟᱸ ᱞᱤᱧ ᱞᱟᱹᱭ ᱠᱮᱜᱼᱟ, ᱟᱨ ᱱᱚᱣᱟ ᱨᱮ ᱡᱩᱫᱤ ᱡᱟᱦᱟᱸᱭ ᱠᱚᱣᱟᱜ ᱟᱨᱚ ᱰᱟᱣᱩᱴ ᱢᱮᱱᱟᱜᱼᱟ, ᱩᱱᱠᱩ ᱠᱚᱦᱚᱸ ᱚᱱᱟ ᱵᱚᱱ ᱨᱚᱲ ᱫᱟᱲᱮᱭᱟᱜᱼᱟ ᱪᱮ ᱵᱚᱱ ᱞᱟᱹᱭ ᱫᱟᱲᱮᱭᱟᱜᱼᱟ ᱠᱤ ᱵᱟᱝ ᱥᱩᱠᱩᱢᱟᱨ ᱫᱟ ᱱᱚᱣᱟ ᱫᱚ ᱜᱟᱞᱟᱛᱮᱢ ᱨᱚᱲ ᱠᱮᱜᱼᱟ ᱪᱮ ᱱᱚᱣᱟ ᱫᱚ ᱜᱟᱞᱟᱛᱮᱢ ᱞᱟᱹᱭ ᱠᱮᱜᱼᱟ᱾ ᱠᱟᱨᱚᱱ ᱱᱚᱣᱟ ᱠᱚᱦᱚᱸ ᱟᱨᱚ ᱠᱩᱠᱞᱤ ᱚᱱᱟ ᱴᱟᱭᱤᱯ ᱵᱚᱱ ᱫᱚᱦᱚᱭᱟ, ᱛᱟᱠᱤ ᱟᱨᱚ ᱢᱟᱱᱮ ᱵᱟᱠᱚ ᱢᱮᱱᱟ ᱟᱵᱚ ᱪᱮᱛᱟᱱ ᱨᱮ ᱡᱮᱢᱚᱱ ᱰᱤᱥᱯᱩᱴ ᱟᱞᱚ ᱛᱟᱦᱮᱱ ᱢᱟ, ᱟᱵᱚ ᱪᱮᱛᱟᱱ ᱨᱮ ᱱᱚᱣᱟ ᱢᱚᱱᱮ ᱨᱮ ᱟᱞᱚ ᱦᱤᱡᱩᱜ ᱢᱟ ᱠᱤ ᱢᱤᱫ ᱦᱚᱲᱟᱜ ᱟᱹᱭᱩᱨ ᱛᱮᱜᱮ ᱦᱩᱭᱩᱜ ᱠᱟᱱᱟ, ᱵᱟᱝ ᱠᱚᱢ ᱥᱮ ᱠᱚᱢ ᱥᱟᱢᱩᱫᱟᱭᱤᱠ ᱪᱮ ᱥᱟᱢᱩᱫᱟᱭᱤᱠ ᱩᱭᱦᱟᱹᱨ ᱚᱱᱟ ᱛᱟᱦᱮᱸ ᱫᱚᱨᱠᱟᱨᱚᱜ ᱠᱟᱱᱟ᱾ ᱡᱟᱦᱟᱸᱭ ᱠᱚ ᱡᱩᱫᱤ ᱚᱱᱠᱟ ᱢᱮᱱᱟᱜ ᱵᱚᱱᱟ, ᱨᱚᱲ ᱥᱟᱱᱟᱭᱮᱫ ᱵᱚᱱᱟ, ᱠᱩᱞᱤ ᱥᱟᱱᱟᱭᱮᱫ ᱵᱚᱱᱟ, ᱜᱟᱞᱢᱟᱨᱟᱜ ᱥᱟᱱᱟᱭᱮᱫ ᱵᱚᱱᱟ, ᱮᱱᱠᱷᱟᱱ ᱛᱮᱦᱮᱧ ᱫᱚ ᱟᱹᱰᱤ ᱵᱟᱨ ᱥᱮᱥᱚᱱ ᱫᱚ ᱢᱟᱱᱮ ᱠᱩᱞᱤ ᱠᱩᱯᱩᱞᱤ ᱥᱮᱥᱚᱱ ᱨᱮᱜᱮ ᱵᱚᱱ ᱫᱚᱦᱚᱭᱟ᱾ ᱟᱫᱚ ᱢᱟᱥᱮ ᱛᱤ ᱠᱚ ᱦᱮᱱᱰᱥᱮᱠ ᱢᱟ᱾ ᱟᱨ ᱮᱱ ᱜᱚᱝᱠᱮ ᱛᱟᱹᱠᱤᱱ ᱨᱚᱲ ᱥᱟᱱᱟᱭᱮᱫ ᱠᱤᱱᱟ, ᱟᱫᱚ ᱩᱱᱠᱤᱱ ᱞᱤᱧ ᱟᱱᱢᱤᱭᱩᱴ ᱮᱫ ᱠᱤᱱᱟ᱾ ᱟᱫᱚ ᱩᱱᱠᱤᱱ ᱱᱤᱛᱚᱜ ᱠᱤᱱ ᱨᱚᱲᱟ ᱟᱵᱚ ᱠᱚ ᱛᱟᱞᱟᱨᱮ᱾ ᱟᱨ ᱮᱱ ᱜᱚᱢᱠᱮ, ᱢᱟ ᱟᱹᱵᱤᱱ ᱨᱚᱲ ᱫᱟᱲᱮᱭᱟᱜᱼᱟ ᱵᱤᱱ᱾ ᱟᱨ ᱮᱱ ᱴᱩᱰᱩ ᱜᱚᱢᱠᱮ ᱛᱤᱠᱤᱱ᱾ ᱟᱨ ᱮᱱ ᱴᱩᱰᱩ ᱜᱚᱢᱠᱮ, ᱨᱚᱲ ᱵᱤᱱ ᱛᱟᱵᱚ᱾ ᱟᱨ ᱮᱱ ᱴᱩᱰᱩ ᱜᱚᱢᱠᱮ᱾ ᱦᱮᱞᱳ, ᱦᱮᱞᱳ, ᱦᱚᱸ ᱥᱟᱨ᱾ ᱦᱮᱸ᱾ ᱦᱚᱸ, ᱡᱚᱦᱟᱨ ᱜᱮ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱥᱟᱨ, ᱱᱟᱥᱮᱱᱟᱜ, ᱦᱮᱸ, ᱵᱟᱹᱠᱤ ᱟᱹᱞᱤᱧ ᱱᱟᱜ ᱞᱤᱧ ᱢᱤᱭᱩᱴ ᱮᱫ ᱠᱚᱣᱟ, ᱵᱟᱹᱠᱤ ᱞᱤᱧ ᱢᱤᱭᱩᱴ ᱮᱫ ᱠᱚᱣᱟ, ᱟᱹᱵᱤᱱ ᱱᱟᱜ ᱨᱚᱲ ᱵᱤᱱ ᱥᱮ ᱩᱱᱠᱩ ᱞᱤᱧ ᱢᱤᱭᱩᱴ ᱠᱚᱣᱟ᱾ ᱟᱹᱵᱤᱱ ᱠᱷᱟᱹᱞᱤ ᱟᱱᱢᱤᱭᱩᱴ ᱵᱤᱱ ᱟᱨ ᱨᱚᱲ ᱵᱤᱱ ᱟᱹᱵᱤᱱ ᱫᱚ᱾ ᱦᱮᱸ, ᱟᱨ ᱮᱱ ᱜᱚᱢᱠᱮ, ᱢᱟ, ᱨᱚᱲ ᱵᱤᱱ ᱛᱟᱞᱟᱝ᱾ ᱦᱮᱸ ᱥᱟᱨ, ᱦᱮᱸ᱾ ᱦᱮᱸ, ᱢᱟ, ᱢᱟᱥᱮ᱾ ᱱᱩᱠᱤᱱ ᱫᱚ ᱟᱨ ᱮᱱ ᱴᱩᱰᱩ ᱜᱚᱢᱠᱮ ᱠᱟᱱᱟ ᱠᱤᱱ, ᱟᱨ ᱟᱹᱠᱤᱱᱟᱜ ᱩᱯᱨᱩᱢ ᱫᱚ ᱟᱹᱠᱤᱱ ᱜᱮᱠᱤᱱ ᱞᱟᱹᱭᱟ, ᱟᱨ ᱚᱠᱟ ᱯᱚᱱᱚᱛ ᱠᱷᱚᱱ, ᱟᱨ ᱚᱱᱟ ᱵᱟᱫᱽ ᱨᱮ ᱢᱟ ᱢᱤᱫ ᱵᱟᱨ ᱠᱟᱛᱷᱟ ᱫᱚᱦᱚᱭ ᱵᱤᱱ ᱛᱟᱵᱚᱱ᱾ ᱦᱮᱸ, ᱥᱟᱱᱟᱢ ᱠᱚᱜᱮ ᱡᱚᱦᱟᱨ᱾ ᱡᱚᱦᱟᱨ᱾ ᱟᱨ ᱟᱹᱞᱤᱧ ᱫᱚ ᱩᱲᱤᱥᱥᱟ ᱯᱚᱱᱚᱛ ᱨᱤᱱ ᱠᱟᱱᱟᱞᱤᱧ, ᱟᱨ ᱫᱤᱥᱚᱢ ᱫᱚ ᱛᱟᱹᱞᱤᱧ ᱠᱚᱨᱚᱧᱡᱤᱭᱟᱹ, ᱟᱸᱡᱚᱢ ᱟᱠᱟᱫ ᱜᱮᱭᱟ ᱵᱚ ᱯᱟᱞᱮᱱ, ᱵᱷᱚᱸᱡᱽ ᱫᱤᱥᱚᱢ᱾ ᱠᱚᱨᱚᱧᱡᱤᱭᱟᱹ ᱯᱟᱦᱴᱟ ᱥᱮᱫ ᱠᱷᱚᱱᱞᱤᱧ ᱞᱟᱹᱭᱮᱫᱼᱟ᱾ ᱛᱚ ᱥᱟᱨ, ᱯᱨᱚᱛᱷᱚᱢ ᱢᱟ ᱟᱹᱞᱤᱧ ᱟᱹᱰᱤ ᱟᱹᱰᱤ ᱥᱟᱨᱦᱟᱣ ᱞᱤᱧ ᱮᱢᱟ ᱠᱤᱱᱟ, ᱡᱟᱦᱟᱸᱭ ᱱᱚᱣᱟ ᱯᱞᱟᱴᱯᱷᱚᱨᱢ ᱠᱤᱱ ᱵᱮᱱᱟᱣ ᱟᱠᱟᱫᱼᱟ᱾ ᱟᱨ ᱱᱤᱛᱚᱜ ᱱᱚᱣᱟ ᱡᱮ ᱠᱳᱨᱳᱱᱟ ᱵᱮᱢᱟᱨ ᱥᱚᱢᱚᱭ ᱨᱮ ᱡᱟᱦᱟᱸ ᱞᱮᱠᱟ ᱦᱚᱲ ᱦᱚᱲ ᱵᱷᱤᱛᱟᱹᱨ ᱨᱮᱦᱚᱸ ᱡᱩᱫᱤ ᱢᱚᱱ ᱟᱨ ᱜᱚᱨᱚᱡᱽ ᱢᱮᱱᱟᱜ ᱨᱮ ᱨᱮᱦᱚᱸ ᱜᱮ, ᱦᱚᱲ ᱦᱚᱲ ᱵᱷᱤᱛᱟᱹᱨ ᱨᱮ ᱢᱟᱱᱮ ᱢᱤᱫᱴᱟᱝ ᱵᱟᱵᱚ ᱦᱤᱯᱤᱨ ᱫᱟᱲᱮᱭᱟᱜ ᱠᱟᱱᱟ᱾ ᱱᱚᱣᱟ ᱡᱚᱛᱚ ᱠᱷᱚᱱ ᱟᱹᱰᱤ ᱢᱟᱨᱟᱝ ᱥᱚᱢᱚᱥᱥᱟ ᱫᱚ᱾ ᱟᱨ ᱦᱤᱯᱤᱨ ᱦᱚᱸ ᱵᱟᱝ ᱩᱪᱤᱛ ᱠᱟᱱ ᱜᱮᱭᱟ᱾ ᱨᱳᱜᱽ ᱟᱡᱟᱨ ᱵᱮᱢᱟᱨ ᱢᱟ ᱡᱚᱛᱚ ᱦᱚᱲ ᱜᱮᱵᱚ ᱵᱚᱛᱚᱨᱟᱜ ᱠᱟᱱ ᱜᱮᱭᱟ ᱵᱚ᱾ ᱛᱚ ᱪᱚᱞᱚ, ᱱᱚᱝᱠᱟᱱ ᱵᱮᱲᱟ ᱨᱮ ᱡᱚᱠᱷᱚᱱ ᱜᱚᱢᱠᱮ ᱛᱤᱠᱤᱱ ᱱᱚᱝᱠᱟᱱᱟᱜ ᱢᱤᱫᱴᱟᱝ ᱯᱞᱟᱴᱯᱷᱚᱨᱢ ᱠᱤᱱ ᱵᱮᱱᱟᱣ ᱟᱠᱟᱫ ᱠᱤᱱ, ᱟᱹᱰᱤ ᱱᱟᱯᱟᱭ ᱨᱮᱭᱟᱜ ᱠᱟᱛᱷᱟ ᱠᱟᱱᱟ, ᱟᱹᱰᱤ ᱡᱩᱛ ᱨᱮᱱᱟᱜ ᱠᱟᱛᱷᱟ ᱠᱟᱱᱟ᱾ ᱡᱚᱛᱚ ᱦᱚᱲ ᱵᱷᱤᱛᱟᱹᱨ ᱨᱮ ᱢᱤᱫᱴᱟᱝ ᱥᱟᱹᱜᱟᱹᱭ ᱛᱚᱞᱚᱜ ᱨᱮᱭᱟᱜ ᱢᱤᱫᱴᱟᱝ ᱟᱹᱰᱤ ᱢᱟᱨᱟᱝ ᱢᱟᱫᱽᱫᱷᱚᱢ ᱠᱟᱱᱟ᱾ ᱟᱨ ᱚᱱᱟ ᱥᱟᱶᱛᱮ ᱡᱟᱦᱟᱸ ᱛᱟᱵᱚᱱ ᱠᱩᱠᱢᱩ ᱛᱟᱦᱮᱸ ᱠᱟᱱ ᱛᱟᱦᱮᱸᱫ, ᱟᱨ ᱵᱟᱝᱠᱷᱟᱱ ᱡᱟᱦᱟᱱᱟᱜ ᱢᱤᱫᱴᱟᱝ ᱛᱟᱵᱚᱱ ᱯᱷᱟᱭᱤᱴ ᱛᱟᱦᱮᱸ ᱠᱟᱱ ᱛᱟᱦᱮᱸᱫ, ᱟᱨ ᱵᱟᱝᱠᱷᱟᱱ ᱡᱟᱦᱟᱱᱟᱜ ᱢᱤᱫᱴᱟᱝ ᱛᱟᱵᱚᱱ ᱦᱚᱲ ᱦᱚᱲ ᱵᱷᱤᱛᱤᱨ ᱨᱮ ᱢᱤᱫᱴᱟᱝ ᱵᱩᱡᱷᱟᱹᱣ ᱠᱚᱣᱟ ᱵᱚ, ᱵᱟᱠᱷᱟᱱ ᱵᱚ ᱢᱤᱴᱤᱝ ᱠᱚᱣᱟ ᱵᱚ, ᱵᱟᱠᱷᱟᱱ ᱫᱚ ᱟᱹᱛᱩ ᱟᱹᱛᱩ ᱥᱮᱱ ᱠᱟᱛᱮ ᱡᱮ ᱟᱹᱛᱩ ᱫᱩᱯᱲᱩᱵ ᱵᱚ ᱫᱚᱦᱚᱭᱟ, ᱚᱱᱟ ᱡᱤᱱᱤᱥ ᱠᱚᱴᱟ ᱱᱚᱣᱟ ᱢᱟᱫᱽᱫᱷᱚᱢ ᱛᱮᱦᱚᱸ ᱦᱩᱭ ᱫᱟᱲᱮᱭᱟᱜᱼᱟ᱾ ᱡᱟᱦᱟᱸᱭ ᱴᱷᱮᱱ ᱟᱱᱰᱨᱚᱭᱮᱰ ᱢᱳᱵᱟᱭᱤᱞ ᱢᱮᱱᱟᱜᱼᱟ, ᱠᱚᱢ ᱥᱮ ᱠᱚᱢ ᱢᱤᱫᱴᱟᱝ ᱟᱹᱛᱩ ᱨᱮ ᱢᱤᱫᱴᱤᱡ ᱢᱮᱱᱟᱜ ᱨᱮᱦᱚᱸ ᱜᱮ ᱚᱱᱟ ᱠᱟᱛᱷᱟ ᱛᱟᱵᱚᱱ ᱟᱵᱚ ᱩᱱᱤ ᱦᱚᱲᱮ ᱯᱟᱥᱱᱟᱣ ᱫᱟᱲᱮᱭᱟᱜᱼᱟ᱾ ᱛᱚ ᱛᱮᱦᱮᱧ ᱡᱩᱫᱤᱭᱳ ᱱᱚᱝᱠᱟᱱᱟᱜ ᱢᱩᱠᱟᱹᱢ ᱨᱮ ᱵᱚ ᱥᱮᱴᱮᱨ ᱟᱠᱟᱱ ᱨᱮᱦᱚᱸ ᱜᱮ, ᱦᱚᱲ ᱦᱚᱲ ᱵᱷᱤᱛᱤᱨ ᱨᱮ ᱡᱟᱦᱟᱸ ᱱᱚᱣᱟ ᱢᱤᱫᱴᱟᱝ ᱱᱚᱝᱠᱟᱱᱟᱜ ᱯᱞᱟᱴᱯᱷᱚᱨᱢ ᱠᱟᱱᱟ, ᱟᱹᱰᱤ ᱪᱮᱦᱨᱟ ᱵᱚ ᱜᱟᱞᱢᱟᱨᱟᱣ ᱫᱟᱲᱮᱭᱟᱜ ᱠᱟᱱᱟ᱾ ᱛᱚ ᱠᱟᱛᱷᱟ ᱱᱚᱰᱮ ᱫᱚ ᱥᱟᱨᱱᱟ ᱫᱷᱚᱨᱚᱢ ᱨᱮᱭᱟᱜ ᱠᱟᱛᱷᱟ ᱵᱚ ᱢᱮᱱᱟ ᱵᱚ, ᱠᱟᱛᱷᱟ ᱢᱟ ᱥᱟᱹᱨᱤ ᱜᱮ, ᱟᱹᱰᱤ ᱜᱟᱱ ᱦᱚᱲ ᱦᱟᱱᱛᱮ ᱱᱟᱛᱮ ᱱᱚᱜᱼᱚᱭ ᱡᱟᱦᱟᱸ ᱵᱤᱱ ᱢᱮᱱ ᱠᱮᱜᱼᱟ, ᱞᱚᱪᱟ ᱠᱷᱟᱢᱪᱟᱣ ᱛᱮᱜᱮ ᱠᱚ ᱦᱤᱨᱤᱡ ᱯᱟᱹᱥᱤᱨᱮᱫ ᱵᱚᱱᱟ ᱠᱚ, ᱦᱟᱹᱱᱤ ᱠᱟᱹᱴᱤᱡ, ᱱᱟᱹᱭ ᱠᱟᱹᱴᱤᱡ, ᱟᱨ ᱟᱹᱰᱤ ᱜᱟᱱ ᱦᱚᱲ ᱟᱵᱚᱨᱮᱱ ᱫᱚ ᱞᱟᱞᱚᱪ ᱛᱮᱠᱚ ᱛᱟᱲᱟᱢᱟ ᱠᱚ᱾ ᱞᱟᱞᱚᱪ ᱛᱮᱠᱚ ᱛᱟᱲᱟᱢᱟ, ᱢᱟᱱᱮ ᱫᱚ ᱚᱠᱚᱭ ᱚᱠᱟ ᱥᱮᱫ ᱠᱷᱚᱱ ᱡᱟᱦᱟᱱᱟᱜ, ᱚᱱᱮ ᱡᱟᱦᱟᱸ ᱞᱮᱠᱟ ᱥᱟᱞᱠᱷᱟᱱ ᱜᱚᱢᱠᱮ ᱛᱟᱹᱠᱤᱱ ᱠᱤᱱ ᱢᱮᱱᱟ, ᱦᱟᱺᱰᱤ ᱟᱨ ᱯᱟᱹᱨᱣᱟᱹ ᱢᱮᱱ ᱠᱮᱫ ᱠᱷᱟᱱ ᱫᱚ ᱞᱚᱜᱚᱱ ᱜᱮ ᱟᱵᱚ ᱫᱚᱵᱚ ᱚᱸᱰᱮ ᱫᱚᱵᱚ ᱥᱚᱲᱮ ᱵᱚᱞᱚ ᱜᱚᱫᱚᱜᱼᱟ, ᱟᱨ ᱵᱟᱝᱠᱷᱟᱱ ᱫᱚ ᱟᱹᱰᱤ ᱜᱟᱱ ᱢᱟᱱᱮ ᱟᱵᱚᱣᱟᱜ ᱢᱟᱱ ᱢᱚᱨᱡᱟᱫᱟ ᱡᱚᱛᱚ 5 ᱥᱮᱨᱢᱟ ᱞᱟᱹᱜᱤᱫ ᱵᱚ ᱟᱹᱠᱷᱨᱤᱧ ᱜᱤᱰᱤ ᱜᱚᱫ ᱠᱟᱜ ᱠᱟᱱᱟ᱾ ᱱᱚᱣᱟ ᱫᱚ ᱟᱹᱰᱤ ᱵᱷᱩᱞ ᱠᱟᱛᱷᱟ ᱠᱟᱱ ᱜᱮᱭᱟ᱾ ᱠᱤᱱᱛᱩ ᱥᱟᱨ, ᱢᱤᱫᱴᱟᱝ ᱠᱟᱛᱷᱟ ᱱᱚᱰᱮᱧ ᱢᱮᱱᱟ, ᱢᱤᱫᱴᱟᱝ ᱥᱟᱡᱮᱥᱚᱱ ᱤᱧ ᱢᱮᱱᱟ, ᱛᱚ ᱟᱵᱚ ᱡᱩᱫᱤ ᱡᱚᱛᱚ ᱦᱚᱲ ᱜᱮ ᱢᱤᱫᱚᱜ ᱥᱟᱱᱟᱭᱮᱫ ᱵᱚᱱᱟ ᱟᱨ ᱢᱤᱫᱴᱟᱝ ᱰᱟᱦᱟᱨ ᱛᱮ ᱪᱟᱞᱟᱜ ᱥᱟᱱᱟᱭᱮᱫ ᱵᱚᱱᱟ ᱟᱨ ᱢᱤᱫᱴᱟᱝ ᱫᱷᱚᱨᱚᱢ ᱜᱮ ᱟᱯᱱᱟᱨ ᱥᱟᱱᱟᱭᱮᱫ ᱵᱚᱱᱟ, ᱮᱱᱠᱷᱟᱱ ᱫᱚ ᱢᱤᱫᱴᱟᱝ ᱨᱩᱞ ᱟᱨ ᱨᱮᱜᱩᱞᱮᱥᱚᱱ ᱢᱟ ᱢᱤᱫ ᱞᱮᱛᱟᱲ ᱜᱮ ᱯᱷᱚᱞᱳ ᱜᱮ ᱦᱩᱭᱩᱜᱼᱟ᱾ ᱱᱤᱛᱚᱜ ᱡᱩᱫᱤ ᱫᱤᱥᱚᱢ ᱨᱮ ᱵᱤᱡᱮᱯᱤ ᱥᱚᱨᱠᱟᱨᱮ ᱥᱟᱥᱚᱱᱮᱜᱼᱟ, ᱩᱱᱤᱭᱟᱜ ᱫᱚ ᱟᱹᱰᱤ ᱜᱟᱱ ᱵᱨᱟᱧᱪ ᱢᱮᱱᱟᱜᱼᱟ, ᱡᱚᱛᱚ ᱦᱚᱲ ᱵᱚ ᱵᱟᱰᱟᱭᱟ, ᱵᱤᱥᱥᱚ ᱦᱤᱱᱫᱩ ᱯᱚᱨᱤᱥᱚᱫᱽ ᱢᱮᱱᱟᱜᱼᱟ, ᱵᱚᱡᱽᱨᱚᱝ ᱫᱚᱞ ᱢᱮᱱᱟᱜᱼᱟ, ᱟᱨ ᱟᱨᱮᱥᱮᱥ ᱢᱮᱱᱟᱜᱼᱟ, ᱱᱚᱝᱠᱟ ᱟᱹᱰᱤ ᱜᱟᱱ ᱢᱮᱱᱟᱜᱼᱟ ᱛᱟᱹᱠᱤᱱ᱾ ᱛᱚ ᱩᱱᱠᱤᱱ ᱫᱚ ᱚᱱᱟ ᱥᱚᱝᱜᱚᱴᱷᱚᱱ ᱤᱫᱤ ᱠᱟᱛᱮ ᱜᱮ ᱛᱮᱦᱮᱧ ᱠᱤᱱ ᱠᱮᱴᱮᱡ ᱟᱠᱟᱱ ᱛᱮ ᱛᱮᱦᱮᱧ ᱜᱟᱹᱫᱤ ᱨᱮᱠᱤᱱ ᱫᱩᱲᱩᱵ ᱟᱠᱟᱱᱟ ᱠᱤᱱ᱾ ᱜᱟᱹᱫᱤ ᱨᱮᱠᱤᱱ ᱫᱩᱲᱩᱵ ᱟᱠᱟᱱ ᱛᱮ ᱛᱮᱦᱮᱧ ᱡᱟᱦᱟᱸ ᱞᱮᱠᱟ ᱠᱤᱱ ᱤᱪᱪᱷᱟᱭᱟ ᱚᱱᱠᱟ ᱜᱮᱠᱤᱱ ᱠᱟᱹᱢᱤ ᱫᱟᱲᱮᱭᱟᱜ ᱠᱟᱱᱟ᱾ ᱩᱱᱟᱹᱜ ᱢᱟᱨᱟᱝ ᱯᱟᱣᱟᱨ ᱢᱮᱱᱟᱜᱼᱟ ᱛᱟᱹᱠᱤᱱ, ᱡᱟᱦᱟᱸ ᱯᱚᱲᱚ ᱨᱮ ᱚᱱᱟ ᱯᱟᱣᱟᱨ ᱨᱮᱭᱟᱜ ᱚᱠᱚᱭ ᱦᱚᱸ ᱵᱟᱠᱚ ᱥᱮᱴᱮᱡ ᱫᱟᱲᱮᱭᱟᱜ ᱠᱟᱱᱟ᱾ ᱛᱚ ᱥᱟᱨ, ᱛᱮᱦᱮᱧ ᱱᱚᱣᱟ ᱢᱤᱫᱴᱟᱝ ᱠᱟᱛᱷᱟ ᱞᱤᱧ ᱢᱮᱱᱟ, ᱟᱵᱚᱣᱟᱜ ᱢᱟ ᱚᱱᱠᱟᱱᱟᱜ ᱥᱚᱝᱜᱚᱴᱷᱚᱱ ᱢᱟ ᱢᱮᱱᱟᱜ ᱜᱮᱭᱟ, ᱟᱨ ᱢᱮᱱᱟᱜ ᱜᱮ ᱨᱮᱦᱚᱸ ᱜᱮ ᱚᱱᱟ ᱥᱚᱝᱜᱚᱴᱷᱚᱱ ᱠᱚ ᱛᱟᱵᱚᱱ ᱚᱱᱠᱟ ᱚᱵᱚᱥᱛᱷᱟ ᱨᱮ ᱢᱮᱱᱟᱜᱼᱟ, ᱡᱟᱦᱟᱸ ᱠᱤ ᱥᱴᱨᱚᱝ ᱛᱮ ᱦᱩᱭ ᱟᱵᱚᱱᱟ᱾ ᱥᱤᱫᱷᱟᱹ ᱥᱤᱫᱷᱟᱹ ᱡᱩᱫᱤ ᱵᱚ ᱠᱟᱹᱢᱤᱭᱟ, ᱮᱱᱠᱷᱟᱱ ᱫᱚ ᱱᱟᱦᱟᱜ ᱦᱚᱲ ᱦᱚᱸ ᱵᱟᱵᱚ ᱥᱚᱡᱷᱮ ᱫᱟᱲᱮᱭᱟᱠᱚᱣᱟ, ᱟᱨ ᱵᱟᱝᱠᱷᱟᱱ ᱫᱷᱚᱨᱚᱢ ᱡᱟᱦᱟᱸ ᱞᱚᱪᱟ ᱠᱷᱟᱢᱪᱟᱣ ᱪᱟᱹᱞᱩᱜ ᱠᱟᱱᱟ, ᱚᱱᱟ ᱞᱚᱪᱟ ᱠᱷᱟᱢᱪᱟᱣ ᱦᱚᱸ ᱵᱟᱵᱚ ᱵᱚᱱᱫ ᱫᱟᱲᱮᱭᱟᱜᱼᱟ ᱵᱚ᱾ ᱛᱚ ᱟᱹᱞᱤᱧ ᱞᱤᱧ ᱢᱮᱱᱟ, ᱱᱤᱛᱚᱜ ᱡᱟᱦᱟᱸ ᱟᱵᱚᱣᱟᱜ ᱥᱤᱥᱴᱮᱢ ᱢᱮᱱᱟᱜᱼᱟ ᱛᱟᱵᱚᱱ, ᱡᱟᱦᱟᱸ ᱠᱤ ᱟᱥᱤᱠᱟ ᱨᱮ ᱛᱟᱵᱚᱱ, ᱟᱥᱤᱠᱟ ᱨᱮ ᱢᱟᱱᱮ ᱮᱡᱩᱠᱮᱥᱚᱱ ᱥᱤᱥᱴᱮᱢ ᱢᱮᱱᱟᱜᱼᱟ ᱛᱟᱵᱚᱱ, ᱠᱟᱞᱪᱟᱨ ᱥᱤᱥᱴᱮᱢ ᱢᱮᱱᱟᱜᱼᱟ ᱛᱟᱵᱚᱱ, ᱥᱳᱥᱤᱭᱟᱞ ᱥᱤᱥᱴᱮᱢ ᱢᱮᱱᱟᱜᱼᱟ ᱛᱟᱵᱚᱱ, ᱡᱚᱛᱚᱣᱟᱜ ᱜᱮ ᱚᱸᱰᱮ ᱞᱟᱴᱷᱟ ᱟᱠᱟᱱᱟ᱾ ᱠᱤᱱᱛᱩ ᱡᱩᱫᱤ ᱚᱱᱟ ᱵᱚ ᱪᱟᱹᱞᱩ ᱜᱟᱱ ᱞᱮᱠᱷᱟᱱ ᱜᱮ ᱚᱸᱰᱮ ᱠᱷᱚᱱ ᱜᱮ ᱟᱹᱰᱤ ᱜᱟᱱ ᱦᱚᱲ ᱵᱚ ᱛᱚᱞᱚᱜᱼᱟ ᱵᱚ ᱦᱩᱱᱟᱹᱝ᱾ ᱚᱸᱰᱮ ᱫᱚ ᱱᱤᱭᱚᱢ ᱢᱮᱱᱟᱜᱼᱟ, ᱠᱟᱹᱱᱩᱱ ᱢᱮᱱᱟᱜᱼᱟ, ᱡᱚᱛᱚᱣᱟᱜ ᱢᱮᱱᱟᱜᱼᱟ᱾ ᱠᱳᱨᱴ ᱠᱩᱪᱨᱤ ᱚᱠᱟ ᱛᱮᱦᱚᱸ ᱵᱟᱝ ᱪᱟᱞᱟᱣ ᱠᱟᱛᱮ ᱟᱵᱚᱣᱟᱜ ᱩᱱᱟᱹᱜ ᱢᱟᱨᱟᱝ ᱵᱮᱵᱚᱥᱛᱷᱟ ᱢᱤᱫᱴᱟᱝ ᱢᱮᱱᱟᱜᱼᱟ, ᱛᱚ ᱚᱸᱰᱮ ᱠᱷᱚᱱ ᱜᱮ ᱡᱚᱛᱚ ᱦᱚᱲ ᱦᱩᱱᱟᱹᱝ ᱵᱚ ᱥᱚᱢᱟᱫᱷᱟᱱ ᱫᱟᱲᱮᱭᱟᱠᱚᱣᱟ᱾ ᱚᱠᱚᱭ ᱚᱠᱟ ᱥᱮᱫ ᱮ ᱪᱟᱞᱟᱜ ᱠᱟᱱᱟ, ᱡᱟᱦᱟᱸ ᱨᱮ ᱡᱟᱦᱟᱸ ᱨᱮ ᱡᱩᱫᱤ ᱪᱮᱫ ᱦᱚᱸ ᱵᱟᱭ ᱪᱤᱠᱟᱹᱜ ᱨᱮᱦᱚᱸ ᱜᱮᱛᱚ, ᱡᱩᱫᱤ ᱟᱵᱚᱣᱟᱜ ᱚᱱᱟ ᱵᱮᱵᱚᱥᱛᱷᱟ ᱢᱮᱱᱟᱜᱼᱟ, ᱮᱱᱠᱷᱟᱱ ᱫᱚ ᱟᱵᱚᱨᱮᱱ ᱦᱚᱲ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱡᱟᱦᱟᱸ ᱨᱮᱜᱮ, ᱡᱟᱦᱟᱸ ᱨᱮ ᱡᱩᱫᱤ ᱩᱱᱤ ᱵᱚᱫᱢᱟᱥᱤᱭᱟ, ᱮᱱ ᱨᱮᱦᱚᱸ ᱜᱮ ᱚᱱᱟ ᱡᱟᱭᱜᱟ ᱨᱮ, ᱚᱱᱠᱟᱱᱟᱜ ᱡᱟᱭᱜᱟ ᱨᱮ ᱥᱮᱴᱮᱨᱚᱜᱼᱟ, ᱡᱟᱦᱟᱸ ᱨᱮᱜᱮ ᱡᱷᱟᱹᱞᱤᱜ ᱜᱮᱭᱟᱭ ᱩᱱᱤ ᱦᱚᱲ᱾ ᱛᱚ ᱚᱱᱟ ᱥᱤᱥᱴᱮᱢᱴᱟ, ᱟᱵᱚᱣᱟᱜ ᱛᱟᱵᱚᱱ ᱥᱤᱥᱴᱮᱢᱴᱟ ᱴᱷᱤᱠ᱾ ᱱᱮᱛᱟᱨ ᱫᱚ ᱟᱹᱛᱩ ᱫᱤᱥᱚᱢ ᱨᱮᱦᱚᱸ ᱚᱱᱠᱟᱜ ᱠᱟᱱᱟ, ᱢᱟᱱᱮ ᱦᱚᱲ ᱠᱚ ᱦᱚᱲ ᱠᱚ ᱵᱷᱤᱛᱟᱹᱨ ᱨᱮᱦᱚᱸ ᱢᱟᱱᱟᱣ ᱟᱨ ᱵᱟᱛᱟᱣ᱾ ᱥᱮᱫᱟᱭ ᱫᱚ ᱠᱩᱰᱟᱹᱢ ᱯᱤᱸᱰᱟᱹ ᱨᱮ ᱫᱩᱲᱩᱵ ᱠᱟᱛᱮ ᱦᱟᱲᱟᱢ ᱦᱚᱲ ᱠᱚ ᱜᱟᱞᱢᱟᱨᱟᱣ ᱠᱚ ᱟᱨ ᱡᱚᱛᱚ ᱦᱚᱲ ᱠᱚ ᱟᱸᱡᱚᱢ ᱛᱟᱦᱮᱸᱫ ᱠᱚ᱾ ᱩᱱ ᱡᱚᱦᱚᱜ ᱫᱚ ᱤᱱᱟᱹ ᱦᱤᱞᱳᱜ ᱫᱚ ᱢᱤᱫᱴᱟᱝ ᱢᱩᱨᱩᱠ ᱦᱟᱲᱟᱢᱟᱜ ᱜᱟᱞᱢᱟᱨᱟᱣ ᱛᱮᱦᱚᱸ ᱡᱚᱛᱚ ᱦᱚᱲ ᱠᱚ ᱮᱠᱡᱩᱴᱩᱜ ᱠᱟᱱ ᱛᱟᱦᱮᱸᱫ᱾ ᱛᱮᱦᱮᱧ ᱡᱚᱠᱷᱚᱱ ᱵᱚ ᱚᱞ ᱠᱮᱜᱼᱟ ᱵᱚ, ᱯᱟᱲᱦᱟᱣ ᱠᱮᱜᱼᱟ ᱵᱚ, ᱥᱤᱠᱠᱷᱤᱛ ᱮᱱᱟ ᱵᱚ, ᱛᱮᱦᱮᱧ ᱢᱟ ᱟᱫᱷᱟ ᱚᱫᱷᱩᱨᱟ ᱡᱟᱦᱟᱸᱭ ᱜᱮ ᱦᱚᱲ ᱵᱚ ᱨᱚᱲ, ᱚᱞ ᱟᱠᱟᱫ ᱵᱚ, ᱩᱱᱠᱩ ᱠᱚᱜᱮ ᱵᱤᱥᱛᱤ ᱢᱟᱵᱚ ᱨᱟᱡᱽᱱᱤᱛᱤᱭᱮᱫᱼᱟ ᱟᱹᱛᱩ ᱫᱤᱥᱚᱢ ᱨᱮ᱾ ᱱᱟᱥᱮ ᱪᱷᱚᱲᱮ ᱚᱠᱟᱨᱮ ᱫᱤᱞᱞᱤ, ᱵᱚᱢᱵᱮ, ᱠᱳᱞᱠᱟᱛᱟ ᱥᱮᱱ ᱠᱟᱛᱮ ᱵᱚ ᱠᱟᱹᱢᱤ ᱟᱹᱜᱩ ᱠᱮᱜᱼᱟ, ᱛᱟᱭᱱᱚᱢ ᱫᱚ ᱵᱟᱥ ᱩᱱᱤ ᱫᱚ ᱟᱫᱚ ᱢᱚᱦᱟᱵᱷᱟᱨᱚᱛ ᱮ ᱪᱟᱹᱞᱩ ᱠᱮᱜᱼᱟ ᱟᱹᱛᱩ ᱨᱮ, ᱟᱹᱛᱩ ᱟᱹᱛᱩ ᱵᱷᱤᱛᱟᱹᱨ ᱨᱮ ᱴᱚᱞᱟᱭ ᱰᱤᱵᱷᱟᱭᱤᱰ ᱠᱮᱜᱼᱟ, ᱴᱚᱞᱟ ᱴᱚᱞᱟ ᱵᱷᱤᱛᱟᱹᱨ ᱨᱮᱵᱚ ᱱᱮᱭᱟᱜ ᱠᱟᱱᱟ ᱵᱚ, ᱡᱟᱦᱮᱨ ᱵᱚ ᱦᱟᱹᱴᱤᱧᱮᱜᱼᱟ ᱵᱚ, ᱱᱚᱜᱼᱚ ᱱᱚᱝᱠᱟ ᱟᱹᱰᱤ ᱜᱟᱱ ᱠᱟᱛᱷᱟ ᱛᱟᱵᱚᱱ ᱚᱸᱰᱮ ᱫᱚ ᱛᱟᱦᱮᱱ ᱠᱟᱱ ᱛᱟᱦᱮᱸᱫ᱾ ᱛᱚ ᱥᱟᱨ, ᱱᱚᱣᱟ ᱠᱟᱛᱷᱟᱧ ᱢᱮᱱᱟ, ᱟᱵᱚ ᱡᱟᱦᱟᱸ ᱞᱮᱠᱟ ᱨᱮᱵᱚ ᱢᱤᱫᱚᱜ ᱟᱵᱚ, ᱢᱟᱱᱮ ᱫᱚ ᱱᱤᱛᱚᱜ ᱫᱚ ᱟᱵᱚ ᱫᱚ ᱟᱥᱤᱠᱟ ᱠᱟᱹᱴᱤᱡ ᱯᱟᱸᱡᱟ ᱛᱮ ᱦᱩᱭ ᱟᱵᱚᱱᱟ, ᱡᱟᱦᱟᱸ ᱛᱤᱱᱟᱹᱜ ᱟᱹᱞᱤᱧᱟᱜ ᱩᱭᱦᱟᱹᱨ᱾ ᱡᱩᱫᱤ ᱟᱥᱤᱠᱟ ᱵᱚ ᱯᱷᱚᱞᱳᱭᱮᱭᱟ ᱵᱚ, ᱡᱩᱫᱤ ᱟᱥᱤᱠᱟ ᱴᱷᱤᱠ ᱴᱷᱟᱠ ᱮ ᱠᱟᱹᱢᱤᱭᱟ, ᱡᱩᱫᱤ ᱟᱥᱤᱠᱟ ᱟᱵᱚᱭ ᱠᱚᱱᱴᱨᱳᱞ ᱵᱚᱱᱟ, ᱮᱱᱠᱷᱟᱱ ᱫᱚ ᱟᱥᱤᱠᱟ ᱠᱷᱚᱱ ᱢᱟᱨᱟᱝ, ᱯᱟᱞᱮᱱᱚᱜ ᱢᱟᱨᱟᱝ ᱥᱚᱝᱜᱚᱴᱷᱚᱱ ᱫᱚ ᱟᱵᱚᱣᱟᱜ ᱫᱚ ᱥᱟᱱᱛᱟᱲ ᱥᱚᱢᱟᱡᱽ ᱨᱮᱫᱚ ᱵᱟᱹᱱᱩᱜ ᱜᱮᱭᱟ᱾ ᱡᱚᱫᱤᱭᱳ ᱟᱨᱜᱮ ᱛᱟᱵᱚᱱ ᱥᱚᱝᱜᱚᱴᱷᱚᱱ ᱵᱮᱱᱟᱜ ᱠᱟᱱ ᱜᱮᱭᱟ, ᱚᱱᱟ ᱠᱚᱦᱚᱸ ᱚᱱᱠᱟᱱ ᱫᱷᱟᱨᱟ ᱜᱮᱭᱟ, ᱪᱟᱹᱞᱩ ᱨᱮᱵᱚ ᱪᱟᱹᱞᱩᱭᱮᱫᱼᱟ, ᱵᱟᱝᱠᱷᱟᱱ ᱫᱚ ᱵᱟᱝ ᱜᱮ᱾ ᱟᱨ ᱵᱟᱝᱠᱷᱟᱱ ᱫᱚ ᱜᱚᱨᱚᱡᱽ ᱟᱨ ᱫᱩᱞᱟᱹᱲ ᱠᱟᱹᱴᱤᱡ ᱵᱚ ᱠᱚᱢ ᱧᱚᱜᱮᱜᱼᱟ ᱚᱱᱟ ᱠᱚ ᱪᱮᱛᱟᱱ ᱨᱮ᱾ ᱛᱚ ᱥᱟᱨ, ᱟᱥᱤᱠᱟ ᱠᱟᱹᱴᱤᱡ ᱵᱚ ᱯᱷᱚᱞᱳᱭᱮᱭᱟ ᱵᱚ᱾ ᱟᱥᱤᱠᱟ ᱚᱱᱰᱚᱨ ᱨᱮ ᱟᱠᱚ 72ᱴᱤ ᱵᱟᱝ ᱫᱚ ᱤᱭᱟᱹ ᱢᱮᱱᱟᱜᱼᱟ, ᱵᱨᱟᱧᱪ ᱚᱯᱷᱤᱥ ᱢᱮᱱᱟᱜᱼᱟ᱾ ᱦᱮᱞᱳ᱾ ᱛᱚ ᱥᱟᱨ, ᱟᱞᱮ ᱢᱟ ᱱᱚᱰᱮ ᱵᱨᱟᱧᱪ ᱚᱯᱷᱤᱥ ᱟᱞᱮ ᱠᱷᱚᱲᱤᱠᱩᱫᱚᱨ ᱛᱟᱞᱮ, ᱚᱱᱟ ᱚᱱᱰᱚᱨ ᱛᱮᱞᱮ ᱦᱤᱡᱩᱜᱼᱟ᱾ ᱚᱱᱟ ᱵᱨᱟᱧᱪ ᱨᱮᱭᱟᱜ ᱚᱱᱰᱚᱨ ᱨᱮ ᱟᱞᱮ 49ᱴᱤ ᱟᱹᱛᱩ ᱢᱮᱱᱟᱜ ᱞᱮᱭᱟ᱾ ᱡᱩᱫᱤ ᱚᱱᱟ 49ᱴᱤ ᱟᱹᱛᱩ ᱡᱩᱫᱤ ᱠᱷᱚᱲᱤᱠᱩᱫᱚᱨ ᱵᱨᱟᱧᱪ ᱚᱯᱷᱤᱥ ᱮ ᱠᱚᱱᱴᱨᱳᱞ ᱞᱮᱭᱟ, ᱮᱱᱠᱷᱟᱱ ᱫᱚ ᱚᱸᱰᱮ ᱡᱟᱦᱟᱸ ᱛᱤᱱᱟᱹᱜ ᱜᱮ ᱵᱟᱹᱲᱤᱡ ᱵᱟᱠᱷᱟᱱ ᱚᱥᱟᱢᱟᱡᱤᱠ ᱠᱟᱹᱢᱤ ᱦᱩᱭᱩᱜ ᱠᱟᱱᱟ, ᱵᱟᱠᱷᱟᱱ ᱵᱚᱸᱜᱟ ᱵᱩᱨᱩ ᱨᱮ ᱢᱟᱱᱮ ᱯᱷᱚᱨᱚᱠ ᱧᱮᱞᱚᱜ ᱠᱟᱱᱟ, ᱵᱟᱠᱷᱟᱱ ᱫᱚ ᱵᱟᱯᱞᱟ ᱵᱤᱦᱟᱹ ᱪᱷᱩᱛ ᱪᱷᱟᱹᱴᱭᱟᱹᱨ ᱨᱮ ᱯᱷᱚᱨᱚᱠ ᱧᱮᱞᱚᱜ ᱠᱟᱱᱟ, ᱚᱱᱟ ᱠᱚ ᱡᱚᱛᱚ ᱥᱚᱢᱟᱫᱷᱟᱱ ᱫᱟᱲᱮᱭᱟᱜᱼᱟ᱾ ᱪᱚᱞᱚ, ᱪᱚᱞᱚ, ᱡᱩᱫᱤ ᱛᱮᱦᱮᱧ ᱢᱟᱹᱡᱷᱤ ᱠᱚ ᱥᱟᱹᱨᱤ ᱠᱟᱛᱷᱟ ᱜᱮ ᱱᱚᱣᱟ ᱥᱟᱨᱦᱟᱣ᱾ ᱱᱩᱱᱟᱹᱜ ᱪᱮᱦᱨᱟ ᱵᱤᱱ ᱚᱱᱟ ᱵᱤᱱ ᱞᱟᱹᱭ ᱠᱮᱜᱼᱟ᱾ ᱱᱚᱣᱟ ᱥᱳᱥᱟᱞ ᱥᱤᱥᱴᱮᱢ ᱡᱟᱦᱟᱸ ᱢᱮᱱᱟᱜᱼᱟ, ᱟᱵᱚᱣᱟᱜ ᱥᱟᱢᱟᱡᱤᱠ ᱡᱟᱦᱟᱸ ᱥᱤᱥᱴᱮᱢ ᱢᱮᱱᱟᱜᱼᱟ, ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱢᱟ ᱢᱤᱫᱴᱤᱡ ᱟᱵᱚᱣᱟᱜ ᱡᱮᱛᱮ ᱠᱷᱚᱱ ᱢᱟᱨᱟᱝ ᱪᱮᱛᱟᱱ ᱨᱮ ᱢᱮᱱᱟᱜᱼᱟ, ᱱᱚᱣᱟᱛᱮ ᱡᱮᱛᱮ ᱦᱚᱲ ᱵᱚᱱ ᱥᱚᱧᱪᱟᱞᱤᱛᱚᱜ ᱠᱟᱱᱟ᱾ ᱚᱱᱟ ᱥᱟᱶ ᱥᱟᱶᱛᱮ ᱮᱡᱩᱠᱮᱥᱚᱱ ᱥᱤᱥᱴᱮᱢ ᱢᱮᱱᱟᱜᱼᱟ, ᱪᱮ ᱟᱞᱟᱜᱽ ᱟᱞᱟᱜᱽ ᱥᱤᱥᱴᱮᱢ ᱡᱟᱦᱟᱸ ᱜᱮ ᱥᱚᱢᱟᱡᱽ ᱨᱮ ᱢᱮᱱᱟᱜᱼᱟ, ᱟᱹᱰᱤ ᱱᱟᱯᱟᱭ ᱡᱤᱱᱤᱥ ᱠᱟᱱᱟ᱾ ᱟᱨ ᱱᱩᱱᱟᱹᱜ ᱪᱮᱦᱨᱟ, ᱟᱨ ᱡᱟᱦᱟᱸ ᱜᱮ, ᱡᱟᱦᱟᱸ ᱟᱵᱚ ᱥᱟᱨᱱᱟ ᱡᱟᱢ ᱨᱮᱱᱟᱜ ᱡᱟᱦᱟᱸ ᱵᱚᱱ ᱠᱟᱛᱷᱟᱭᱮᱫ ᱠᱤ ᱵᱟᱠᱷᱟᱱ 21 ᱨᱮ ᱡᱟᱦᱟᱸ ᱡᱚᱱᱜᱚᱱᱱᱟ ᱦᱤᱡᱩᱜ ᱠᱟᱱᱟ, ᱱᱚᱣᱟ ᱨᱮ ᱥᱟᱢᱟᱡᱤᱠ ᱡᱟᱦᱟᱸ ᱟᱱᱫᱳᱞᱚᱱ ᱵᱚᱱ ᱢᱮᱱᱮᱫ, ᱪᱮ ᱥᱟᱢᱟᱡᱤᱠ ᱨᱩᱯᱨᱮᱠᱷᱟ ᱵᱮᱱᱟᱣ ᱠᱟᱛᱮ ᱱᱚᱣᱟ ᱨᱮᱵᱚᱱ ᱠᱟᱹᱢᱤ ᱵᱚᱱ ᱢᱮᱱᱮᱫ, ᱡᱩᱫᱤ ᱯᱟᱞᱮ ᱱᱚᱝᱠᱟ ᱵᱚᱱ ᱠᱟᱹᱢᱤ ᱞᱮᱠᱷᱟᱱ, ᱮᱱᱟᱝ ᱡᱟᱦᱟᱸ ᱞᱮᱠᱟ ᱵᱤᱱ ᱢᱮᱱ ᱠᱮᱜᱼᱟ ᱠᱤ ᱡᱩᱫᱤ ᱡᱟᱦᱟᱸᱭ ᱦᱚᱲᱟᱜ ᱠᱟᱹᱢᱤ ᱨᱮᱱᱟᱜ ᱤᱪᱪᱷᱟᱹ ᱢᱮᱱᱟᱜᱼᱟ, ᱩᱱᱤ ᱞᱟᱹᱜᱤᱫ ᱫᱚ ᱥᱚᱢᱚᱭ ᱪᱮ ᱡᱟᱭᱜᱟ ᱫᱚ ᱵᱟᱝ, ᱩᱱᱤ ᱞᱟᱹᱜᱤᱫ ᱫᱚ ᱤᱪᱪᱷᱟᱹ ᱦᱳᱱᱟ ᱪᱟᱦᱤᱭᱮ, ᱢᱚᱱᱮ ᱠᱮᱴᱮᱡᱚᱜ ᱢᱟ᱾ ᱛᱮᱦᱮᱧ ᱱᱩᱱᱟᱹᱜ ᱥᱟᱸᱜᱮ ᱦᱚᱲ, ᱛᱮᱦᱮᱧ ᱟᱵᱚ ᱱᱚᱣᱟ ᱡᱩᱢ ᱢᱤᱴᱤᱝ ᱢᱟᱫᱷᱭᱚᱢ ᱛᱮ ᱵᱤᱦᱟᱨ, ᱵᱮᱝᱜᱚᱞ, ᱟᱥᱟᱢ, ᱩᱲᱤᱥᱥᱟ, ᱪᱷᱚᱛᱛᱤᱥᱜᱚᱲ, ᱤᱵᱷᱮᱱ ᱱᱮᱯᱟᱞ ᱨᱮᱱ ᱟᱵᱚ ᱠᱚ ᱯᱷᱚᱞᱳᱭᱮᱫ ᱵᱚᱱᱟ, ᱵᱟᱝᱞᱟᱫᱮᱥ ᱨᱮᱱ ᱟᱵᱚ ᱠᱚ ᱯᱷᱚᱞᱳᱭᱮᱫ ᱵᱚᱱᱟ ᱠᱤ ᱵᱟᱝᱜᱮ ᱡᱩᱫᱤ ᱡᱷᱟᱲᱠᱷᱚᱸᱰ ᱨᱮ ᱱᱚᱣᱟ ᱡᱤᱱᱤᱥ ᱦᱩᱭᱩᱜᱼᱟ, ᱪᱮ ᱵᱟᱠᱷᱟᱱ ᱤᱱᱰᱤᱭᱟ ᱨᱮ ᱱᱚᱣᱟ ᱡᱤᱱᱤᱥ ᱦᱩᱭᱩᱜᱼᱟ, ᱮᱱᱠᱷᱟᱱ ᱤᱱᱴᱟᱭᱟᱨ ᱵᱨᱚᱰ ᱯᱩᱨᱟᱹ ᱢᱟᱱᱮ ᱮᱥᱤᱭᱟ ᱨᱮ ᱯᱷᱮᱞᱟ, ᱮᱥᱤᱭᱟ ᱠᱷᱚᱱ ᱯᱷᱤᱨ ᱚᱠᱟ ᱥᱮᱫ ᱪᱟᱞᱟᱜᱼᱟ, ᱤᱱᱴᱟᱨᱱᱮᱥᱱᱟᱞ ᱠᱳᱰ ᱦᱚᱸ ᱦᱩᱭ ᱫᱟᱲᱮᱭᱟᱜᱼᱟ, ᱧᱟᱢᱚᱜᱼᱟ, ᱵᱟᱫ ᱵᱟᱹᱠᱤ ᱱᱚᱝᱠᱟ ᱟᱹᱰᱤ ᱰᱷᱮᱨ ᱡᱤᱱᱤᱥ ᱢᱮᱱᱟᱜᱼᱟ᱾ ᱮᱱᱠᱷᱟᱱ ᱡᱮᱛᱮ ᱠᱷᱚᱱ ᱢᱟᱲᱟᱝ ᱠᱷᱚᱱ ᱥᱟᱱᱛᱟᱲ ᱱᱚᱣᱟ ᱡᱤᱱᱤᱥ ᱵᱩᱡᱷᱟᱹᱣ ᱫᱚᱨᱠᱟᱨ ᱠᱟᱱᱟ, ᱵᱟᱹᱠᱤ ᱮᱴᱟᱜ ᱡᱟᱦᱟᱸ ᱛᱤᱱᱟᱹᱜ ᱠᱚᱢᱭᱩᱱᱤᱴᱤ ᱢᱮᱱᱟᱜ ᱠᱚᱣᱟ, ᱟᱹᱫᱤᱵᱟᱹᱥᱤ ᱢᱮᱱᱟᱜ ᱠᱚᱣᱟ, ᱱᱩᱠᱩ ᱫᱚ ᱯᱟᱞᱮ ᱩᱱᱟᱹᱜ ᱟᱵᱚ ᱞᱮᱠᱟ ᱦᱟᱭᱞᱤ ᱥᱳᱥᱟᱞᱤᱡᱚᱢ ᱛᱟᱠᱚ ᱩᱱᱟᱹᱜ ᱵᱮᱥ ᱴᱷᱤᱠ ᱵᱟᱠᱚ ᱴᱷᱤᱠᱟᱹ ᱫᱟᱲᱮᱭᱟᱜ ᱠᱟᱱᱟ᱾ ᱡᱟᱦᱟᱸ ᱡᱟᱦᱮᱨ ᱛᱷᱟᱱ ᱵᱟᱹᱱᱩᱜᱼᱟ, ᱵᱟᱹᱱᱩᱜᱼᱟ ᱥᱟᱨ᱾ ᱫᱟᱲᱮ, ᱱᱚᱣᱟ ᱡᱟᱦᱮᱨ ᱛᱷᱟᱱ ᱨᱮᱱᱟᱜ ᱫᱟᱲᱮ ᱵᱟᱠᱚ ᱴᱷᱤᱠᱟᱹ ᱫᱟᱲᱮᱭᱟᱜ ᱠᱟᱱᱟ᱾ ᱟᱨ ᱱᱩᱠᱩ ᱫᱟᱲᱮ ᱚᱱᱟ ᱴᱷᱤᱠᱟᱹ ᱵᱟᱝ ᱠᱟᱨᱚᱱ ᱛᱮᱜᱮ ᱛᱮᱦᱮᱧ ᱟᱵᱚ ᱠᱚ ᱛᱟᱞᱟᱨᱮ ᱩᱱᱠᱩ ᱢᱤᱫ ᱵᱟᱨ ᱠᱟᱛᱷᱟ ᱵᱟᱠᱚ ᱨᱚᱲ ᱫᱟᱲᱮᱭᱟᱜ ᱠᱟᱱᱟ, ᱟᱨ ᱪᱮ ᱵᱟᱠᱷᱟᱱ ᱚᱱᱟ ᱡᱤᱱᱤᱥ ᱵᱟᱠᱚ ᱴᱷᱤᱠᱟᱹ ᱫᱟᱲᱮᱭᱟᱜ ᱠᱟᱱᱟ᱾ ᱟᱫᱚ ᱪᱚᱞᱚ ᱟᱨᱚ ᱢᱟ ᱡᱟᱦᱟᱸᱭ ᱠᱚ ᱚᱱᱠᱟ ᱢᱮᱱᱟᱜ ᱵᱚᱱᱟ, ᱡᱟᱭᱨᱟᱢ ᱜᱚᱢᱠᱮ ᱛᱤᱠᱤᱱ ᱯᱟᱞᱮ ᱨᱚᱲ ᱥᱟᱱᱟᱭᱮᱫ ᱠᱤᱱᱟ, ᱟᱹᱵᱤᱱ ᱵᱤᱱ ᱟᱱᱢᱤᱭᱩᱴ ᱫᱟᱲᱮᱭᱟᱜᱼᱟ᱾ ᱡᱟᱭᱨᱟᱢ ᱜᱚᱢᱠᱮ ᱴᱷᱮᱱ ᱞᱤᱧ ᱱᱮᱦᱚᱨᱚᱜᱼᱟ, ᱡᱩᱫᱤ ᱟᱹᱵᱤᱱ ᱡᱟᱦᱟᱱᱟᱜ ᱨᱚᱲ ᱨᱮᱱᱟᱜ ᱢᱮᱱᱟᱜᱼᱟ, ᱟᱹᱵᱤᱱ ᱞᱤᱧ ᱟᱱᱢᱤᱭᱩᱴ ᱠᱮᱫ ᱵᱤᱱᱟ ᱟᱨ ᱟᱹᱵᱤᱱ ᱟᱫᱚ ᱵᱤᱱ ᱨᱚᱲ ᱫᱟᱲᱮᱭᱟᱜᱼᱟ᱾ ᱢᱩᱨᱢᱩ ᱜᱚᱢᱠᱮ, ᱥᱩᱠᱩᱢᱟᱨ ᱫᱟ᱾ ᱦᱮᱸ᱾ ᱢᱟᱱᱮ ᱟᱛᱩ ᱠᱚᱨᱮ ᱪᱮᱠᱟ ᱦᱚᱲᱮᱢ ᱵᱩᱡᱷᱟᱹᱣᱮᱭᱟ ᱵᱚᱞᱮ ᱱᱤᱭᱟᱹ ᱫᱚ ᱥᱟᱨᱱᱟ ᱫᱷᱚᱨᱚᱢ ᱪᱮᱫ ᱞᱮᱠᱟ ᱟᱵᱚ ᱦᱚᱲᱟᱜ, ᱢᱟᱱᱮ ᱟᱭᱢᱟ ᱨᱚᱠᱚᱢ ᱫᱷᱚᱨᱚᱢ ᱛᱮᱠᱚ ᱥᱮᱱᱚᱜ ᱠᱟᱱ ᱛᱟᱵᱚᱱᱟ ᱟᱛᱩ ᱨᱮᱱ ᱦᱚᱲ᱾ ᱟᱫᱚ ᱚᱱᱟᱜᱮ ᱟᱸᱡᱚᱢ ᱪᱟᱦᱟᱜ ᱠᱟᱱᱟᱞᱤᱧ ᱵᱚᱞᱮ ᱟᱫᱚ ᱢᱟᱱᱮ ᱪᱮᱫ ᱞᱮᱠᱟ ᱱᱤᱭᱟᱹ ᱥᱟᱨᱱᱟ ᱫᱷᱚᱨᱚᱢ ᱵᱩᱡᱷᱟᱹᱣ ᱠᱚᱣᱟ ᱦᱚᱲ, ᱟᱭᱢᱟ ᱞᱮᱠᱟᱱ ᱫᱷᱚᱨᱚᱢ ᱛᱮ ᱢᱮᱱᱟᱜ ᱠᱚᱣᱟ ᱟᱛᱩ ᱠᱚᱨᱮ᱾ ᱟᱫᱚ ᱵᱚᱞᱮ ᱢᱤᱫᱴᱮᱡ ᱡᱟᱣᱨᱟ ᱠᱟᱛᱮ ᱪᱮᱠᱟᱢ ᱵᱩᱡᱷᱟᱹᱣᱮᱭᱟ ᱢᱮᱱᱛᱮ ᱵᱚᱞᱮ ᱱᱤᱭᱟᱹ ᱫᱚ ᱱᱤᱭᱟᱹ ᱠᱟᱱᱟ, ᱱᱤᱭᱟᱹ ᱫᱚ ᱦᱟᱱᱟ ᱠᱟᱱᱟ᱾ ᱟᱪᱪᱷᱟ, ᱟᱫᱚ ᱟᱸᱡᱚᱢ, ᱱᱚᱣᱟ ᱨᱮᱱᱟᱝ ᱪᱚᱞᱚ ᱥᱤᱢᱯᱚᱞ ᱥᱮ ᱥᱚᱞᱩᱥᱚᱱ ᱫᱚ ᱱᱚᱣᱟ ᱠᱟᱱᱟ᱾ ᱥᱟᱨᱱᱟ ᱫᱷᱚᱨᱚᱢ ᱨᱮᱫᱚ ᱡᱟᱦᱟᱸ ᱟᱵᱚ ᱥᱟᱨᱱᱟ ᱵᱚᱱ ᱢᱮᱱᱟ, ᱡᱟᱦᱮᱨ ᱜᱟᱲ ᱵᱚᱸᱜᱟ ᱵᱩᱨᱩ, ᱴᱷᱤᱠᱟ? ᱡᱟᱦᱮᱨ ᱜᱟᱲ ᱵᱚᱸᱜᱟ ᱵᱩᱨᱩ ᱨᱮᱫᱚ ᱢᱟᱭᱟᱝ ᱵᱚᱱ ᱡᱚᱨᱚᱭᱟ᱾ ᱵᱟᱨᱭᱟ ᱵᱚᱸᱜᱟ ᱢᱮᱱᱟᱜᱼᱟ, ᱢᱤᱫᱴᱤᱡ ᱠᱚ ᱢᱮᱛᱟ ᱠᱚᱣᱟ ᱫᱟᱲᱮ ᱵᱚᱸᱜᱟ ᱟᱨ ᱢᱤᱫᱴᱤᱡ ᱢᱟᱱᱮ ᱵᱟᱠᱚ ᱢᱮᱱᱟ ᱥᱚᱠᱛᱤ ᱵᱚᱸᱜᱟ ᱟᱨ ᱵᱷᱚᱠᱛᱤ ᱵᱚᱸᱜᱟ, ᱴᱷᱤᱠᱟ? ᱟᱵᱚ ᱡᱟᱦᱟᱸ ᱛᱤᱱᱟᱹᱝ ᱜᱮ ᱥᱟᱨᱱᱟ ᱢᱮᱱᱟᱜ ᱵᱚᱱᱟ, ᱟᱵᱚ ᱫᱚ ᱫᱟᱲᱮ ᱵᱚᱸᱜᱟ ᱵᱚᱱ ᱵᱚᱸᱜᱟᱜᱼᱟ᱾ ᱠᱟᱰᱟ ᱵᱚᱱ ᱵᱚᱸᱜᱟ ᱠᱚᱣᱟ, ᱵᱷᱤᱰᱤ ᱵᱚᱱ ᱵᱚᱸᱜᱟ ᱠᱚᱣᱟ, ᱢᱮᱨᱚᱢ ᱵᱚᱱ ᱵᱚᱸᱜᱟ ᱠᱚᱣᱟ, ᱵᱚᱫᱟ ᱵᱚᱱ ᱵᱚᱸᱜᱟ ᱠᱚᱣᱟ, ᱰᱟᱝᱨᱤ ᱵᱚᱱ ᱵᱚᱸᱜᱟ ᱠᱚᱣᱟ, ᱢᱟᱱᱮ ᱥᱟᱱᱟᱢ ᱡᱤᱭᱟᱹᱞᱤ ᱵᱚᱱ ᱵᱚᱸᱜᱟ ᱠᱚᱣᱟ, ᱢᱟᱭᱟᱝ ᱵᱚᱱ ᱡᱚᱨᱚᱭᱟ, ᱥᱤᱢ ᱵᱚᱱ ᱵᱚᱸᱜᱟ ᱠᱚᱣᱟ᱾ ᱴᱷᱤᱠᱟ? ᱵᱟᱹᱠᱤ ᱫᱷᱚᱨᱚᱢ ᱨᱮᱫᱚ ᱱᱚᱣᱟ ᱵᱟᱝ ᱦᱩᱭᱩᱜᱼᱟ᱾ ᱦᱤᱱᱫᱩ ᱫᱷᱚᱨᱚᱢ ᱨᱮ ᱜᱟᱹᱭ ᱠᱚ ᱰᱟᱝᱨᱤ ᱠᱚ ᱵᱟᱠᱚ ᱵᱚᱸᱜᱟ ᱠᱚᱣᱟ᱾ ᱤᱥᱟᱹᱭ ᱫᱷᱚᱨᱚᱢ ᱨᱮ ᱵᱷᱮᱰᱟ ᱵᱷᱤᱰᱤ ᱵᱟᱠᱚ ᱵᱚᱸᱜᱟ ᱵᱩᱨᱩ ᱠᱚᱣᱟ᱾ ᱴᱷᱤᱠᱟ? ᱡᱮᱱ ᱫᱷᱚᱨᱚᱢ ᱨᱮᱢᱟ ᱡᱤᱣᱤ ᱜᱮ, ᱡᱤᱣᱤ ᱠᱚᱜᱮ ᱵᱟᱠᱚ ᱜᱚᱡ ᱠᱚᱣᱟ᱾ ᱴᱷᱤᱠ ᱜᱮᱭᱟ? ᱵᱳᱫᱷ ᱫᱷᱚᱨᱚᱢ ᱨᱮ ᱩᱱᱠᱩ ᱵᱷᱤᱱᱟᱹ ᱡᱤᱱᱤᱥ ᱠᱟᱱᱟ ᱠᱚ᱾ ᱮᱱᱠᱷᱟᱱ ᱟᱢᱟᱜ ᱫᱷᱚᱨᱚᱢ, ᱟᱢ ᱚᱠᱚᱭ ᱥᱟᱶ ᱮᱢ ᱢᱮᱥᱟᱜ ᱠᱟᱱᱟ? ᱟᱢ ᱦᱤᱱᱫᱩᱢ ᱪᱟᱞᱟᱜᱼᱟ, ᱮᱱᱠᱷᱟᱱ ᱦᱤᱱᱫᱩ ᱨᱮᱢᱟ ᱰᱟᱝᱨᱤ ᱠᱟᱰᱟ ᱵᱟᱭ ᱵᱚᱸᱜᱟ ᱵᱩᱨᱩ ᱠᱚᱣᱟ, ᱢᱟᱭᱟᱝ ᱵᱟᱭ ᱡᱚᱨᱚᱭᱟ᱾ ᱮᱱᱠᱷᱟᱱ ᱩᱱᱤ ᱥᱟᱶ ᱟᱢ ᱢᱩᱨᱛᱤ ᱵᱟᱢ ᱵᱚᱸᱜᱟ ᱠᱚᱣᱟ᱾ ᱟᱵᱚ ᱢᱟ ᱢᱩᱨᱛᱤ ᱢᱟ ᱵᱟᱵᱚᱱ ᱵᱚᱸᱜᱟ ᱠᱚᱣᱟ᱾ ᱟᱵᱚ ᱢᱟ ᱫᱟᱨᱮ, ᱫᱷᱤᱨᱤ, ᱪᱮ ᱟᱵᱚᱨᱮᱱ ᱦᱟᱲᱟᱢ ᱦᱟᱯᱲᱟᱢ ᱠᱚᱦᱚᱸ ᱚᱲᱟᱜ ᱨᱮ ᱪᱮᱫ ᱵᱚᱱ ᱵᱚᱸᱜᱟᱭᱮᱫ ᱛᱮ? ᱢᱤᱫᱴᱤᱡ ᱠᱷᱚᱸᱰ ᱵᱚᱱ ᱵᱮᱱᱟᱣ ᱟᱠᱟᱜᱼᱟ, ᱵᱷᱤᱛᱟᱹᱨ ᱵᱚᱱ ᱵᱮᱱᱟᱣ ᱟᱠᱟᱜᱼᱟ, ᱚᱸᱰᱮ ᱜᱮ ᱡᱟᱦᱟᱸ ᱚᱱᱟ ᱫᱟᱜ, ᱡᱟᱦᱟᱸ ᱵᱟᱠᱚ ᱢᱮᱱᱟ, ᱱᱤᱨᱚᱲ ᱫᱟᱜ, ᱡᱟᱦᱟᱸ ᱦᱟᱺᱰᱤ ᱵᱚᱱ ᱢᱮᱛᱟᱜ ᱠᱟᱱᱟ, ᱚᱱᱟ ᱫᱚ ᱢᱤᱫᱴᱤᱡ ᱢᱤᱫ ᱦᱤᱥᱟᱹᱵ ᱛᱮ ᱛᱚᱣᱟ ᱫᱟᱜ ᱠᱟᱱᱟ᱾ ᱦᱟᱺᱰᱤ ᱫᱚ ᱛᱚᱣᱟ ᱫᱟᱜ ᱠᱟᱱᱟ, ᱛᱚᱣᱟ ᱫᱟᱜ ᱜᱮᱵᱚᱱ ᱪᱚᱰᱚᱨ ᱟᱠᱚ ᱠᱟᱱᱟ᱾ ᱚᱸᱰᱮ ᱢᱟ ᱥᱟᱢᱱᱮ ᱨᱮ ᱯᱷᱳᱴᱳ ᱪᱮ ᱪᱤᱛᱟᱹᱨ ᱢᱟ ᱵᱚᱱᱫᱚ᱾ ᱱᱮᱛᱟᱨ ᱱᱟᱜ ᱠᱚ ᱯᱷᱳᱴᱳᱭᱮᱫᱼᱟ, ᱵᱟᱠᱷᱟᱱ ᱥᱮᱫᱟᱭ ᱫᱚ ᱪᱤᱛᱟᱹᱨ ᱯᱤᱛᱟᱹᱨ ᱵᱟᱭ ᱛᱟᱦᱮᱸ᱾ ᱥᱮᱫᱟᱭ ᱫᱚ ᱚᱸᱰᱮ ᱜᱮᱠᱚ ᱟᱠᱚᱨᱮᱱ ᱦᱟᱲᱟᱢ ᱦᱟᱯᱲᱟᱢ ᱠᱚ ᱡᱟᱦᱟᱸ ᱛᱤᱱᱟᱹᱜ ᱠᱚ, ᱱᱩᱠᱩ ᱠᱚ ᱵᱚᱸᱜᱟ ᱵᱩᱨᱩ ᱟᱠᱚ᱾ ᱮᱱᱠᱷᱟᱱ ᱱᱚᱣᱟ ᱫᱚ ᱥᱤᱢᱯᱚᱞ ᱜᱮ ᱠᱟᱱᱟ ᱠᱤ ᱟᱢ ᱡᱩᱫᱤ ᱵᱩᱡᱷᱟᱹᱜ ᱦᱚᱲ ᱠᱟᱱᱟ, ᱮᱱᱠᱷᱟᱱ ᱫᱚ ᱵᱩᱡᱷᱟᱹᱜ ᱜᱮᱭᱟ ᱠᱤ ᱟᱢ ᱡᱩᱫᱤ ᱤᱥᱟᱹᱭᱮᱢ ᱪᱟᱞᱟᱜᱼᱟ, ᱮᱱᱠᱷᱟᱱ ᱫᱚ ᱵᱷᱮᱰᱟ ᱵᱷᱤᱰᱤ ᱵᱟᱢ ᱵᱚᱸᱜᱟ ᱫᱟᱲᱮᱭᱟᱠᱚᱣᱟ᱾ ᱫᱩᱥᱤ ᱡᱮ ᱤᱥᱟᱹᱭ ᱦᱚᱲ ᱠᱚ ᱵᱷᱮᱰᱟ ᱵᱷᱤᱰᱤ ᱠᱚ ᱵᱚᱸᱜᱟ ᱠᱚᱢᱟ, ᱩᱱᱠᱩ ᱵᱟᱠᱚ ᱵᱚᱸᱜᱟ ᱠᱚᱣᱟ᱾ ᱟᱢ ᱦᱤᱱᱫᱩ ᱨᱮᱢ ᱪᱟᱞᱟᱜᱼᱟ, ᱦᱤᱱᱫᱩ ᱨᱮᱱ ᱦᱚᱲ ᱰᱟᱝᱨᱤ ᱠᱟᱰᱟ ᱵᱟᱠᱚ ᱵᱚᱸᱜᱟ ᱵᱩᱨᱩ ᱠᱚᱣᱟ᱾ ᱮᱱᱠᱷᱟᱱ ᱩᱱᱠᱩ ᱥᱟᱶ ᱟᱢ ᱵᱟᱢ ᱢᱮᱥᱟᱜ ᱠᱟᱱᱟ᱾ ᱮᱱᱠᱷᱟᱱ ᱡᱩᱫᱤ ᱟᱢ ᱵᱟᱢ ᱢᱮᱥᱟᱜ ᱠᱟᱱᱟ, ᱮᱱᱠᱷᱟᱱ ᱩᱱᱠᱩ ᱠᱷᱚᱱ ᱢᱟᱢ ᱵᱷᱤᱱᱟᱹ ᱜᱮᱭᱟ, ᱟᱢᱮᱢ ᱟᱞᱟᱜᱽ ᱜᱮᱭᱟ᱾ ᱮᱱᱠᱷᱟᱱ ᱱᱚᱰᱮ ᱫᱚ ᱵᱩᱡᱷᱟᱹᱣ ᱨᱮᱱᱟᱜ ᱵᱟᱝ, ᱟᱵᱚ ᱢᱟ ᱡᱟᱦᱮᱨ ᱜᱟᱲ ᱨᱮᱵᱚᱱ ᱵᱚᱸᱜᱟᱜ ᱠᱟᱱᱟ, ᱢᱟᱱᱮ ᱟᱹᱛᱩ ᱨᱮᱱᱟᱝ ᱵᱚᱱ ᱵᱚᱸᱜᱟ ᱵᱩᱨᱩᱭᱟ᱾ ᱚᱱᱟ ᱵᱟᱠᱚ ᱢᱮᱱᱟ ᱥᱟᱱᱛᱟᱲ ᱠᱚ ᱪᱮ ᱞᱟᱲᱠᱟ ᱠᱚ ᱵᱮᱥ ᱠᱚ ᱛᱟᱦᱮᱱ ᱢᱟ, ᱚᱱᱠᱟ ᱫᱚ ᱵᱟᱵᱚᱱ ᱵᱚᱸᱜᱟ ᱵᱩᱨᱩᱭᱟ᱾ ᱟᱵᱚ ᱫᱚᱵᱚᱱ ᱵᱚᱸᱜᱟ ᱡᱚᱦᱟᱨ ᱜᱚᱸᱥᱟᱭ ᱢᱟᱨᱟᱝ ᱵᱩᱨᱩ ᱡᱟᱦᱮᱨ ᱟᱭᱳ, ᱪᱮ ᱵᱟᱠᱷᱟᱱ ᱡᱟᱦᱟᱸ ᱠᱟᱱᱟ ᱞᱤᱴᱟᱹ ᱠᱚ ᱢᱚᱬᱮ ᱠᱚ, ᱢᱟ ᱱᱚᱜᱼᱚᱭ ᱯᱚᱸᱰᱮ ᱦᱟᱥᱟ ᱜᱚᱨᱟᱢ ᱨᱮ ᱛᱮᱦᱮᱧ ᱱᱚᱣᱟ ᱧᱩᱛᱩᱢ ᱛᱮ ᱱᱚᱜᱼᱚᱭ ᱞᱮ ᱮᱢᱟ ᱯᱮ ᱠᱟᱱᱟ, ᱩᱢᱟᱹᱲ ᱯᱮᱨᱮᱡᱮᱫ ᱛᱮᱞᱮ, ᱱᱚᱣᱟ ᱵᱚᱱ ᱢᱮᱱᱟ᱾ ᱱᱚᱣᱟ ᱵᱚᱱ ᱢᱮᱱᱟ, ᱡᱮᱛᱮ ᱦᱚᱲ ᱠᱚ ᱡᱩᱫᱤ ᱵᱟᱠᱷᱮᱬ ᱨᱮᱵᱚᱱ ᱟᱸᱡᱚᱢ ᱟᱠᱟᱫᱼᱟ, ᱠᱷᱟᱱ ᱩᱢᱟᱹᱲ ᱯᱮᱨᱮᱡᱮᱫ ᱠᱚᱣᱟ ᱵᱚᱱ, ᱚᱠᱟ ᱟᱹᱛᱩ ᱧᱩᱛᱩᱢ ᱛᱮ ᱪᱮᱫ ᱵᱚᱸᱜᱟ ᱨᱮ, ᱟᱹᱥᱟᱹᱲᱤᱭᱟᱹ ᱨᱮ, ᱜᱚᱢᱦᱟ ᱨᱮ, ᱡᱟᱦᱟᱸ ᱜᱮ ᱱᱟᱜ ᱵᱚᱸᱜᱟ ᱵᱩᱨᱩ ᱦᱩᱭᱩᱜ ᱠᱟᱱᱟ, ᱚᱱᱟ ᱧᱩᱛᱩᱢ ᱛᱮᱵᱚᱱ ᱩᱢᱟᱹᱲ ᱯᱮᱨᱮᱡᱮᱫ ᱠᱚᱣᱟ᱾ ᱚᱱᱟ ᱟᱹᱛᱩ ᱨᱤᱱ ᱦᱚᱲ ᱠᱚ ᱱᱟᱭ ᱨᱮ ᱱᱟᱯᱟᱭ ᱨᱮ ᱵᱮᱥ ᱨᱮᱠᱚ ᱛᱟᱦᱮᱱ ᱢᱟ, ᱡᱤᱣᱤ ᱠᱚ ᱡᱤᱭᱟᱹᱞᱤ ᱠᱚ ᱡᱤᱱᱛᱤ ᱯᱤᱯᱤᱲᱤᱝ ᱠᱚ ᱵᱤᱧ ᱠᱚ ᱠᱤᱫᱤᱧ ᱠᱚ ᱡᱟᱦᱟᱸ ᱠᱚ ᱛᱚᱞ ᱠᱟᱛᱮ ᱛᱮᱱ ᱠᱟᱛᱮ ᱛᱟᱯᱟᱱ ᱠᱟᱛᱮ ᱫᱚᱦᱚ ᱠᱟᱠᱚ ᱢᱟ, ᱩᱱᱠᱩ ᱠᱚ ᱚᱱᱠᱟ ᱜᱮᱠᱚ ᱩᱱᱟᱹᱜ ᱪᱮᱦᱨᱟ ᱠᱚ ᱵᱟᱠᱷᱮᱬᱟ᱾ ᱠᱷᱟᱱ ᱱᱚᱣᱟ ᱡᱤᱱᱤᱥ ᱠᱚ ᱴᱷᱤᱠᱟᱹ ᱫᱚᱨᱠᱟᱨᱚᱜ ᱠᱟᱱᱟ ᱟᱵᱚ᱾ ᱟᱨ ᱡᱩᱫᱤ ᱱᱚᱣᱟ ᱡᱤᱱᱤᱥ ᱠᱚᱵᱚᱱ ᱴᱷᱤᱠᱟᱹ ᱠᱮᱭᱟ, ᱮᱱᱠᱷᱟᱱ ᱟᱢ ᱚᱠᱚᱭ ᱠᱟᱱᱟᱢ? ᱡᱮᱛᱮ ᱠᱷᱚᱱ ᱱᱤᱛᱚᱜ ᱢᱟ ᱱᱚᱣᱟ ᱪᱮᱞᱮᱧᱡᱽ ᱦᱩᱭ ᱟᱠᱟᱱᱟ ᱠᱤ ᱟᱢᱟᱜ ᱩᱯᱨᱩᱢ, ᱟᱢ ᱚᱠᱚᱭ ᱠᱟᱱᱟᱢ? ᱚᱱᱟ ᱯᱚᱱᱰᱤᱛ ᱨᱚᱜᱷᱩᱱᱟᱛᱷ ᱢᱩᱨᱢᱩ ᱯᱷᱤᱨ ᱥᱞᱳᱜᱟᱱ ᱦᱤᱡᱩᱜᱼᱟ, ᱟᱢᱟᱜ ᱥᱟᱶᱛᱟ ᱞᱟᱹᱜᱤᱫ, ᱟᱢᱟᱜ ᱥᱚᱢᱟᱡᱽ ᱞᱟᱹᱜᱤᱫ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ᱾ ᱮᱱᱠᱷᱟᱱ ᱟᱢ ᱚᱠᱚᱭ ᱠᱟᱱᱟᱢ? ᱛᱮᱦᱮᱧ ᱥᱟᱱᱛᱟᱲ ᱠᱚ ᱱᱚᱣᱟ ᱴᱷᱤᱠᱟᱹ ᱦᱩᱭᱩᱜᱼᱟ, ᱞᱟᱲᱠᱟ ᱠᱚ ᱴᱷᱤᱠᱟᱹ ᱦᱩᱭᱩᱜᱼᱟ, ᱢᱩᱰᱟᱹ ᱠᱚ ᱴᱷᱤᱠᱟᱹ ᱦᱩᱭᱩᱜᱼᱟ ᱠᱤ ᱟᱞᱮ ᱫᱚ ᱚᱠᱚᱭ ᱠᱟᱱᱟᱞᱮ? ᱟᱞᱮᱭᱟᱜ ᱫᱚ ᱪᱮᱫ ᱡᱤᱱᱤᱥ ᱢᱮᱱᱟᱜᱼᱟ? ᱱᱚᱣᱟ ᱡᱤᱱᱤᱥ ᱵᱚᱱ ᱴᱷᱤᱠᱟᱹᱭᱟ ᱥᱮ, ᱮᱱᱠᱷᱟᱱ ᱚᱴᱳᱢᱮᱴᱤᱠᱞᱤ ᱟᱵᱚ ᱵᱚᱱ ᱵᱷᱮᱜᱮᱫᱚᱜᱼᱟ, ᱵᱟᱦᱨᱮ ᱟᱵᱚᱱ᱾ ᱡᱮᱛᱮ ᱦᱚᱲ ᱦᱤᱥᱴᱨᱤ ᱵᱚᱱ ᱵᱟᱲᱟᱭ ᱜᱮᱭᱟ, ᱛᱷᱚᱲᱟ ᱛᱷᱚᱲᱟ ᱦᱤᱥᱴᱨᱤ ᱵᱚᱱ ᱵᱟᱲᱟᱭ ᱜᱮᱭᱟ, ᱟᱨᱭᱚ ᱠᱟᱞ, ᱢᱩᱜᱚᱞ ᱠᱟᱞ, ᱟᱝᱨᱮᱡᱽ ᱠᱟᱞ, ᱭᱟᱦᱩᱫᱤ ᱠᱟᱞ, ᱛᱩᱨᱠᱤ ᱠᱟᱞ, ᱯᱷᱟᱨᱟᱱᱥᱤᱥ ᱠᱟᱞ, ᱡᱮᱛᱮ ᱦᱚᱲ ᱠᱚ ᱦᱮᱡ ᱟᱠᱟᱱᱟ᱾ ᱛᱚ ᱵᱷᱟᱨᱚᱛ ᱫᱤᱥᱚᱢ ᱨᱮ ᱡᱮᱛᱮ ᱦᱚᱲ ᱠᱚ ᱦᱮᱡ ᱟᱠᱟᱱᱟ, ᱮᱱᱠᱷᱟᱱ ᱟᱢ ᱴᱷᱮᱱ ᱢᱟᱠᱚ ᱦᱮᱡ ᱟᱠᱟᱱᱟ, ᱟᱢ ᱢᱟ ᱚᱠᱟ ᱛᱮᱦᱚᱸ ᱵᱟᱢ ᱪᱟᱞᱟᱣ ᱟᱠᱟᱱᱟ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱱᱩᱠᱩ ᱢᱟ ᱵᱟᱦᱨᱮ ᱵᱟᱠᱚ ᱪᱟᱞᱟᱣ ᱟᱠᱟᱱᱟ, ᱱᱩᱠᱩ ᱢᱟ ᱱᱚᱰᱮ ᱜᱮ ᱢᱮᱱᱟᱜ ᱠᱚᱣᱟ᱾ ᱦᱮᱸ, ᱠᱤᱪᱷᱩ ᱜᱟᱱ ᱟᱹᱫᱤᱵᱟᱹᱥᱤ ᱠᱚ ᱤᱫᱤ ᱠᱮᱫ ᱠᱚᱣᱟ, ᱡᱟᱦᱟᱸ ᱞᱮᱠᱟ ᱟᱥᱟᱢ ᱠᱚ ᱤᱫᱤ ᱠᱮᱫ ᱠᱚᱣᱟ ᱠᱤᱪᱷᱩ ᱜᱟᱱ ᱟᱵᱚᱨᱮᱱ ᱦᱚᱲ᱾ ᱮᱱᱠᱷᱟᱱ ᱱᱤᱛᱚᱜ ᱦᱚᱸ ᱟᱥᱟᱢ ᱠᱚ ᱤᱫᱤ ᱟᱠᱟᱫ ᱠᱚᱣᱟ, ᱩᱱᱠᱩ ᱦᱚᱲ ᱚᱸᱰᱮ ST ᱵᱟᱠᱚ ᱵᱮᱱᱟᱣ ᱫᱟᱲᱮᱭᱟᱜ ᱠᱟᱱᱟ᱾ ᱟᱵᱚ ᱡᱟᱦᱟᱸ ᱨᱮ ᱵᱟᱦᱨᱮ ᱠᱚ ᱤᱫᱤ ᱠᱮᱫ ᱵᱚᱱᱟ, ᱚᱸᱰᱮ ᱢᱟ ᱟᱵᱚ ᱢᱟ ᱱᱤᱛᱚᱜ ᱦᱟᱹᱵᱤᱡ ᱦᱚᱸ ST ᱵᱟᱠᱚ ᱮᱢᱟ ᱵᱚᱱ ᱠᱟᱱᱟ᱾ ᱩᱭᱦᱟᱹᱨ ᱢᱮ, ᱮᱱᱠᱷᱟᱱ ᱟᱠᱚ ᱱᱚᱰᱮ ᱠᱚ ᱦᱮᱡ ᱮᱱᱟ, ᱟᱠᱚ ᱫᱚ ᱡᱮᱛᱮᱱᱟᱜ ᱠᱚ ᱦᱟᱛᱟᱣᱮᱜᱼᱟ᱾ ᱠᱷᱟᱱ ᱱᱚᱜᱼᱚ ᱱᱚᱣᱟ ᱡᱤᱱᱤᱥ ᱠᱚ ᱴᱷᱤᱠᱟᱹ ᱦᱩᱭᱩᱜᱼᱟ, ᱵᱟᱰᱟᱭ ᱦᱩᱭᱩᱜᱼᱟ, ᱟᱨ ᱱᱚᱣᱟ ᱠᱚ ᱡᱩᱫᱤ ᱵᱚᱱ ᱠᱟᱹᱢᱤᱭᱟ ᱮᱱᱠᱷᱟᱱ ᱦᱩᱭᱩᱜᱼᱟ᱾ ᱟᱫᱚ ᱢᱚᱱᱢᱳᱦᱚᱱ ᱜᱚᱝᱠᱮ, ᱢᱚᱱᱢᱳᱦᱚᱱ ᱜᱚᱝᱠᱮ ᱯᱟᱞᱮᱫ ᱢᱚᱱᱢᱳᱦᱚᱱ ᱛᱤᱠᱤᱱ ᱦᱚᱸ ᱨᱚᱲ ᱥᱟᱱᱟᱭᱮᱫ ᱠᱤᱱᱟ᱾ ᱟᱫᱚ ᱟᱥᱟᱭᱟᱞᱤᱧ ᱢᱚᱱᱢᱳᱦᱚᱱ ᱜᱚᱝᱠᱮ ᱛᱤᱵᱤᱱ ᱡᱩᱫᱤ ᱟᱵᱮᱱ ᱨᱚᱲ ᱥᱟᱱᱟᱭᱮᱫ ᱵᱤᱱᱟ, ᱛᱤ ᱵᱤᱱ ᱨᱟᱠᱟᱵ ᱟᱠᱟᱜᱼᱟ, ᱮᱱᱠᱷᱟᱱ ᱞᱤᱧ ᱟᱥᱟᱭᱟ ᱟᱹᱵᱤᱱ ᱚᱱᱟ ᱢᱤᱭᱩᱴ ᱚᱪᱚᱜ ᱵᱤᱱ, ᱟᱨ ᱟᱹᱵᱤᱱ ᱵᱤᱱ ᱨᱚᱲ ᱫᱟᱲᱮᱭᱟᱜᱼᱟ᱾ ᱢᱚᱱᱢᱳᱦᱚᱱ ᱜᱚᱝᱠᱮ᱾ ᱦᱮᱸ, ᱦᱮᱞᱳ᱾ ᱦᱮᱸ, ᱢᱚᱱᱢᱳᱦᱚᱱ ᱜᱚᱝᱠᱮ, ᱡᱚᱦᱟᱨ, ᱢᱟ ᱢᱮᱱ ᱵᱤᱱ᱾ ᱟᱸᱡᱚᱢᱚᱜ ᱠᱟᱱᱟ ᱜᱚᱝᱠᱮ? ᱟᱸᱡᱚᱢᱚᱜ ᱠᱟᱱᱟ, ᱟᱸᱡᱚᱢᱚᱜ ᱠᱟᱱᱟ ᱜᱚᱝᱠᱮ, ᱟᱸᱡᱚᱢᱚᱜ ᱠᱟᱱᱟ ᱛᱚᱵᱮ᱾ ᱢᱟ ᱨᱚᱲ ᱵᱤᱱ᱾ ᱥᱟᱱᱟᱢ ᱠᱚᱜᱮ ᱱᱚᱣᱟ ᱢᱤᱴᱤᱝ ᱨᱮ ᱥᱮᱞᱮᱫ ᱟᱠᱟᱱ ᱥᱟᱱᱟᱢ ᱜᱚᱝᱠᱮ ᱠᱚ ᱟᱹᱞᱤᱧ ᱯᱟᱦᱴᱟ ᱠᱷᱚᱱ ᱜᱚᱰ ᱡᱚᱦᱟᱨ᱾ ᱟᱨ ᱡᱟᱦᱟᱸ ᱩᱱᱠᱤᱱ ᱵᱤ.ᱮᱱ. ᱴᱩᱰᱩ ᱜᱚᱝᱠᱮ ᱛᱟᱹᱠᱤᱱ ᱡᱟᱦᱟᱸ ᱞᱮᱠᱟ ᱠᱤᱱ ᱞᱟᱹᱭ ᱟᱸᱡᱚᱢᱟᱫ ᱵᱚᱱᱟ, ᱥᱟᱶᱛᱮ ᱟᱹᱵᱤᱱ ᱦᱚᱸ ᱡᱟᱦᱟᱸ ᱞᱮᱠᱟ ᱯᱞᱟᱴᱯᱷᱚᱨᱢ ᱵᱤᱱ ᱛᱮᱭᱟᱨ ᱟᱠᱟᱫᱼᱟ, ᱱᱚᱣᱟ ᱟᱵᱚ ᱩᱯᱨᱩᱢᱚᱜ ᱞᱟᱹᱜᱤᱫ ᱛᱮ ᱟᱨ ᱟᱵᱚ ᱫᱷᱚᱨᱚᱢ ᱟᱨ ᱱᱤᱡᱮ ᱫᱚ ᱚᱠᱚᱭ ᱠᱟᱱᱟ ᱵᱚ, ᱟᱨ ᱫᱚ ᱚᱠᱚᱭ ᱤᱭᱟᱹ ᱨᱮᱱ ᱠᱟᱱᱟ ᱵᱚ, ᱚᱱᱟ ᱵᱟᱲᱟᱭ ᱞᱟᱹᱜᱤᱫ ᱱᱚᱣᱟ ᱟᱹᱰᱤ ᱟᱹᱰᱤ ᱥᱟᱨᱦᱟᱣ᱾ ᱟᱨ ᱱᱤᱱᱟᱹᱜ ᱞᱤᱧ ᱢᱮᱱᱟ ᱟᱹᱞᱤᱧ ᱫᱚ, ᱡᱟᱦᱟᱸ ᱜᱮ ᱟᱵᱚ ᱯᱟᱞᱮ ᱮᱴᱟᱜ ᱫᱷᱚᱨᱚᱢ ᱨᱮᱱ, ᱦᱤᱱᱫᱩ ᱫᱷᱚᱨᱚᱢ ᱦᱳ ᱠᱤ ᱠᱷᱨᱤᱥᱴᱤᱭᱟᱱ ᱦᱳ, ᱟᱠᱚ ᱫᱚ ᱢᱤᱢᱤᱫᱴᱟᱝ ᱯᱨᱚᱪᱟᱨ ᱥᱚᱢᱤᱛᱤ ᱛᱟᱠᱚ ᱢᱮᱱᱟᱜᱼᱟ, ᱚᱱᱟ ᱛᱮᱠᱚ ᱵᱟᱲᱟᱭ ᱫᱟᱲᱮᱭᱟᱜ ᱠᱟᱱᱟ ᱡᱮ ᱟᱞᱮᱭᱟᱜ ᱮᱠᱪᱩᱭᱮᱞᱤ ᱟᱞᱮᱭᱟᱜ ᱫᱷᱚᱨᱚᱢ ᱨᱮᱱᱟᱝ ᱠᱟᱹᱢᱤ ᱦᱚᱨᱟ ᱪᱮᱫ ᱠᱟᱱᱟ, ᱪᱮᱫ ᱠᱚᱞᱮ ᱪᱮᱠᱟᱭᱟ, ᱪᱮᱫ ᱠᱚᱫᱚ ᱵᱟᱝᱜᱮ᱾ ᱤᱠᱷᱟᱹᱡ ᱟᱵᱚ ᱥᱟᱨᱱᱟ ᱨᱮᱱᱟᱜ ᱫᱚ ᱚᱱᱠᱟᱱ ᱯᱨᱚᱪᱟᱨ ᱥᱚᱢᱤᱛᱤ, ᱦᱤᱱᱫᱩ ᱨᱮᱱᱟᱜ ᱡᱟᱦᱟᱸ ᱞᱮᱠᱟ ᱦᱤᱱᱫᱩ ᱯᱨᱚᱪᱟᱨ ᱥᱚᱢᱤᱛᱤ, ᱤᱥᱟᱭ ᱯᱨᱚᱪᱟᱨ ᱥᱚᱢᱤᱛᱤ, ᱥᱟᱭ ᱵᱟᱵᱟ ᱯᱨᱚᱪᱟᱨ ᱥᱚᱢᱤᱛᱤ, ᱡᱚᱛᱚ ᱨᱮᱱᱟᱜ ᱜᱮ ᱢᱮᱱᱟᱜᱼᱟ᱾ ᱚᱱᱟᱛᱮ ᱟᱠᱚ ᱫᱚᱠᱚ ᱵᱟᱲᱟᱭ ᱫᱟᱲᱮᱭᱟᱜ ᱠᱟᱱᱟ᱾ ᱠᱟᱹᱡ ᱟᱵᱚ ᱯᱟᱞᱮ ᱞᱤᱧ ᱵᱷᱟᱹᱵᱤᱭᱟ, ᱟᱵᱚ ᱱᱚᱣᱟ ᱥᱟᱨᱱᱟ ᱫᱷᱚᱨᱚᱢ ᱨᱮᱱᱟᱝ ᱫᱚ ᱯᱨᱚᱪᱟᱨ ᱥᱚᱢᱤᱛᱤ ᱞᱮᱠᱟ ᱯᱟᱞᱮ ᱵᱟᱹᱱᱩᱜ ᱟᱹᱱᱤᱡ᱾ ᱚᱱᱟᱛᱮ ᱟᱵᱚ ᱦᱚᱸ ᱵᱟᱵᱚ ᱵᱟᱲᱟᱭ ᱫᱟᱲᱮᱭᱟᱜ ᱠᱟᱱᱟ ᱡᱮ ᱟᱵᱚ ᱥᱟᱨᱱᱟ ᱫᱷᱚᱨᱚᱢ ᱦᱚᱲ ᱠᱟᱛᱮ ᱨᱮᱦᱚᱸ ᱵᱟᱵᱚ ᱵᱟᱲᱟᱭ ᱫᱟᱲᱮᱭᱟᱜ ᱠᱟᱱᱟ ᱡᱮ ᱮᱠᱪᱩᱭᱮᱞᱤ ᱥᱟᱨᱱᱟ ᱫᱷᱚᱨᱚᱢ ᱫᱚ ᱪᱮᱫ ᱠᱟᱱᱟ ᱟᱨ ᱪᱮᱫ ᱠᱚᱫᱚ ᱵᱚ ᱪᱮᱠᱟᱭᱮᱫᱼᱟ, ᱪᱮᱫ ᱠᱚᱫᱚ ᱵᱟᱝ ᱜᱮ, ᱟᱹᱰᱤ ᱟᱹᱰᱤ ᱦᱚᱲ ᱵᱟᱠᱚ ᱵᱟᱲᱟᱭᱟ᱾ ᱟᱨ ᱡᱟᱦᱟᱸᱭ ᱵᱚ ᱵᱟᱲᱟᱭ ᱨᱮᱦᱚᱸ ᱜᱮ ᱯᱩᱨᱟᱹ ᱩᱛᱟᱹᱨ ᱫᱚ ᱵᱟᱵᱚ ᱵᱟᱲᱟᱭᱟ᱾ ᱚᱱᱠᱟ ᱯᱟᱞᱮ ᱞᱤᱧ ᱵᱷᱟᱹᱵᱤᱭᱮᱫᱼᱟ᱾ ᱚᱱᱟᱛᱮ ᱪᱮᱫ ᱞᱮᱠᱟ ᱟᱵᱚ ᱠᱷᱟᱹᱞᱤ ᱥᱟᱱᱛᱟᱲ ᱥᱩᱢᱩᱝ ᱫᱚ ᱵᱟᱝ, ᱡᱟᱦᱟᱸ ᱜᱮ ᱱᱚᱣᱟ ᱟᱹᱫᱤᱵᱟᱹᱥᱤ ᱢᱮᱱᱟᱜ ᱵᱚᱱ, ᱪᱮᱫ ᱞᱮᱠᱟᱨᱮ ᱟᱵᱚ ᱵᱟᱲᱟᱭ ᱦᱚᱪᱚ ᱫᱟᱲᱮᱭᱟᱠᱚᱣᱟ, ᱮᱱᱠᱷᱟᱱ ᱫᱚ ᱯᱟᱞᱮ ᱟᱹᱰᱤ ᱞᱟᱜᱮ ᱛᱮ ᱟᱵᱚ ᱵᱚ ᱡᱩᱢᱤᱫ ᱫᱟᱲᱮᱭᱟᱜᱼᱟ᱾ ᱟᱨ ᱮᱴᱟᱜ ᱥᱮᱫ ᱢᱟᱱᱮ ᱡᱟᱦᱟᱱ ᱠᱟᱹᱢᱤ ᱦᱚᱨᱟ ᱠᱚᱦᱚᱸ ᱢᱮᱱᱟᱜᱼᱟ, ᱚᱱᱟ ᱠᱚᱦᱚᱸ ᱵᱚ ᱠᱚᱨᱟᱣ ᱫᱟᱲᱮᱭᱟᱜᱼᱟ᱾ ᱦᱳᱭ, ᱪᱚᱞᱚ, ᱟᱹᱰᱤ ᱟᱹᱰᱤ ᱥᱟᱨᱦᱟᱣ᱾ ᱟᱨ ᱱᱚᱣᱟ ᱫᱚ ᱥᱤᱢᱯᱚᱞ ᱥᱤ ᱠᱟᱛᱷᱟ ᱠᱟᱱᱟ, ᱥᱚᱢᱤᱛᱤ ᱪᱮ ᱥᱚᱝᱜᱚᱴᱷᱚᱱ ᱫᱚ ᱩᱱᱠᱩ ᱦᱚᱲ ᱠᱚ ᱵᱮᱱᱟᱣᱟ ᱡᱟᱦᱟᱸᱭᱟᱜ ᱵᱮᱵᱚᱥᱛᱷᱟ ᱵᱟᱭ ᱛᱟᱦᱮᱱᱟ᱾ ᱵᱟᱠᱤ ᱡᱮᱛᱮ ᱦᱚᱲ ᱡᱟᱦᱟᱸ ᱜᱮ ᱟᱸᱡᱚᱢᱮᱜᱼᱟ ᱵᱚᱱ, ᱱᱩᱠᱩ ᱴᱷᱤᱠᱟᱹᱭ ᱢᱟ, ᱟᱹᱞᱤᱧᱟᱜ ᱨᱚᱲ ᱨᱮᱱᱟᱜ ᱢᱚᱛᱞᱚᱵ ᱴᱷᱤᱠᱟᱹᱭ ᱢᱟ᱾ ᱥᱚᱢᱤᱛᱤ ᱥᱚᱝᱜᱚᱴᱷᱚᱱ ᱫᱚ ᱩᱱᱠᱩ ᱦᱚᱲ ᱠᱚ ᱵᱮᱱᱟᱣᱟ ᱡᱟᱦᱟᱸᱭᱟᱜ ᱵᱮᱵᱚᱥᱛᱷᱟ ᱛᱟᱠᱚ ᱵᱟᱹᱱᱩᱜ ᱟᱹᱱᱤᱡ, ᱡᱟᱦᱟᱸᱭᱟᱜ ᱵᱮᱵᱚᱥᱛᱷᱟ ᱛᱮ ᱵᱟᱠᱚ ᱡᱩᱢᱤᱫ ᱫᱟᱲᱮᱭᱟᱜᱼᱟ, ᱩᱱᱠᱩ ᱦᱚᱲ ᱠᱚ ᱵᱮᱱᱟᱣᱟ᱾ ᱟᱨ ᱡᱟᱦᱟᱸᱭ ᱦᱚᱲ ᱴᱷᱮᱱ ᱵᱮᱵᱚᱥᱛᱷᱟ ᱢᱮᱱᱟᱜᱼᱟ ᱟᱨ ᱩᱱᱤᱭᱟᱜ ᱵᱮᱵᱚᱥᱛᱷᱟ ᱠᱮᱴᱮᱡ ᱜᱮᱭᱟ ᱟᱨ ᱚᱱᱟᱨᱮ ᱦᱚᱲ ᱠᱚ ᱠᱟᱹᱢᱤ ᱠᱟᱱ ᱜᱮᱭᱟ, ᱮᱱᱠᱷᱟᱱ ᱩᱱᱤ ᱫᱚ ᱚᱱᱟ ᱥᱚᱝᱜᱚᱴᱷᱚᱱ ᱵᱮᱱᱟᱣ ᱨᱮᱱᱟᱜ ᱫᱚᱨᱠᱟᱨ ᱵᱟᱹᱱᱩᱜ ᱟᱹᱱᱤᱡ ᱛᱟᱭᱟ᱾ ᱩᱱᱤ ᱫᱚ ᱵᱤᱱᱟᱹ ᱥᱚᱝᱜᱚᱴᱷᱚᱱ ᱵᱮᱵᱚᱥᱛᱷᱟ ᱵᱮᱱᱟᱣ, ᱢᱟᱱᱮ ᱥᱚᱝᱜᱚᱴᱷᱚᱱ ᱪᱮ ᱥᱚᱢᱤᱛᱤ ᱵᱟᱭ ᱵᱮᱱᱟᱣ ᱨᱮᱦᱚᱸ ᱩᱱᱤ ᱫᱚ ᱟᱹᱰᱤ ᱠᱮᱴᱮᱡ ᱮ ᱪᱟᱞᱟᱣ ᱫᱟᱲᱮᱭᱟᱜᱼᱟ ᱟᱨ ᱟᱹᱰᱤ ᱠᱮᱴᱮᱡ ᱮ ᱟᱹᱭᱩᱨ ᱫᱟᱲᱮᱭᱟᱠᱚᱣᱟ ᱦᱚᱲ᱾ ᱜᱚᱢᱠᱮ, ᱟᱹᱞᱤᱧ ᱫᱚ ᱚᱱᱟ, ᱜᱚᱢᱠᱮ, ᱟᱹᱞᱤᱧ ᱫᱚ ᱥᱚᱝᱜᱚᱴᱷᱚᱱ ᱥᱮ ᱥᱚᱢᱤᱛᱤ ᱵᱮᱱᱟᱣ ᱫᱚ ᱵᱟᱹᱞᱤᱧ ᱢᱮᱱᱮᱫᱼᱟ, ᱤᱠᱟᱹᱭ ᱟᱵᱚ ᱵᱚ ᱵᱟᱲᱟᱭ ᱦᱚᱪᱚ ᱫᱟᱲᱮᱭᱟᱠᱚ ᱢᱟ᱾ ᱪᱮᱫ ᱞᱮᱠᱟ ᱨᱮᱵᱚ ᱵᱟᱲᱟᱭ ᱦᱚᱪᱚ ᱫᱟᱲᱮᱭᱟᱠᱚᱣᱟ ᱡᱮ ᱮᱠᱪᱩᱭᱮᱞᱤ ᱟᱵᱚ ᱥᱟᱨᱱᱟ ᱫᱷᱚᱨᱚᱢ ᱪᱮᱫ ᱪᱮᱫ ᱦᱩᱭᱩᱜ ᱫᱚᱨᱠᱟᱨ, ᱪᱮᱫ ᱠᱚᱫᱚ ᱵᱟᱝ ᱜᱮ, ᱪᱮᱫ ᱠᱚ ᱦᱩᱭᱩᱜ ᱠᱟᱱᱟ, ᱤᱱᱟᱹ ᱠᱟᱛᱷᱟ᱾ ᱟᱫᱚ ᱱᱚᱣᱟ ᱫᱚ ᱦᱩᱭᱩᱜ ᱠᱟᱱᱟ, ᱟᱛᱩ ᱨᱮ ᱫᱩᱯᱲᱩᱵ ᱢᱟ, ᱥᱤᱢᱯᱚᱞ ᱥᱤ ᱠᱟᱛᱷᱟ ᱠᱟᱱᱟ᱾ ᱟᱛᱩ ᱨᱮ ᱫᱩᱯᱲᱩᱵ ᱠᱟᱛᱮ ᱟᱵᱚᱣᱟᱜ ᱡᱟᱦᱟᱸ ᱵᱚᱸᱜᱟ ᱵᱩᱨᱩᱜ ᱠᱟᱱᱟ, ᱡᱟᱦᱟᱸ ᱥᱟᱢᱟᱱ ᱠᱚ ᱢᱮᱱᱟᱜᱼᱟ, ᱞᱮᱠ ᱵᱷᱮᱠ ᱡᱟᱦᱟᱸ ᱢᱮᱱᱟᱜᱼᱟ, ᱚᱠᱟ ᱞᱮᱠᱟ ᱵᱚᱱ ᱵᱚᱸᱜᱟ ᱵᱩᱨᱩᱜᱼᱟ, ᱚᱠᱚᱭ ᱟᱹᱭᱩᱨ ᱛᱮᱵᱚᱱ ᱵᱚᱸᱜᱟ ᱵᱩᱨᱩᱜᱼᱟ, ᱚᱲᱟᱜ ᱨᱮ ᱚᱠᱟ ᱞᱮᱠᱟ ᱵᱚᱱ ᱵᱚᱸᱜᱟ ᱵᱩᱨᱩᱜᱼᱟ, ᱚᱲᱟᱜ ᱨᱮ ᱚᱠᱚᱭ ᱟᱹᱭᱩᱨ ᱛᱮᱵᱚᱱ ᱵᱚᱸᱜᱟ ᱵᱩᱨᱩᱜᱼᱟ, ᱱᱚᱣᱟ ᱠᱚ ᱡᱩᱫᱤ ᱵᱚᱱ ᱯᱟᱸᱡᱟ ᱧᱟᱢ ᱠᱮᱜᱼᱟ, ᱮᱱᱠᱷᱟᱱ ᱫᱚ ᱵᱟᱦᱨᱮ ᱦᱚᱲ ᱥᱟᱶ ᱵᱚᱱ ᱵᱷᱮᱜᱟᱨᱚᱜᱼᱟ᱾ ᱡᱟᱦᱟᱸ ᱞᱮᱠᱟ ᱮᱱᱟᱝ ᱨᱮ ᱮᱦᱚᱵ ᱨᱮᱜᱮ ᱞᱤᱧ ᱢᱮᱱ ᱠᱮᱫ, ᱦᱤᱱᱫᱩ ᱠᱚᱫᱚ ᱯᱚᱱᱰᱤᱛᱟᱜ ᱟᱫᱷᱟᱨ ᱛᱮᱜᱮ ᱚᱲᱟᱜ ᱨᱮᱱᱟᱜ ᱵᱚᱸᱜᱟ ᱵᱩᱨᱩ ᱦᱚᱸᱠᱚ ᱠᱚᱨᱟᱣᱟ, ᱟᱨ ᱟᱠᱚᱣᱟᱜ ᱡᱟᱦᱟᱸ ᱜᱮ ᱵᱤᱫᱷᱤ ᱵᱤᱫᱷᱟᱱ ᱥᱚᱢᱟᱡᱽ ᱨᱮᱱᱟᱜ ᱢᱮᱱᱟᱜᱼᱟ, ᱚᱱᱟ ᱦᱚᱸᱠᱚ ᱠᱚᱨᱟᱣᱟ᱾ ᱢᱮᱱᱠᱷᱟᱱ ᱟᱵᱚ ᱥᱟᱱᱛᱟᱲ ᱨᱮ ᱪᱮ ᱞᱟᱲᱠᱟ ᱢᱟᱦᱞᱮ ᱢᱩᱰᱟᱹ ᱨᱮ ᱡᱟᱦᱟᱸ ᱟᱹᱫᱤᱵᱟᱹᱥᱤ ᱠᱟᱱᱟ ᱵᱚᱱ, ᱟᱵᱚ ᱫᱚ ᱜᱚᱨᱟᱢ ᱵᱚᱸᱜᱟ ᱵᱩᱨᱩ ᱱᱟᱭᱠᱮ ᱛᱮᱵᱚᱱ ᱠᱚᱨᱟᱣᱟ, ᱚᱲᱟᱜ ᱵᱚᱸᱜᱟ ᱵᱩᱨᱩ ᱫᱚ ᱚᱲᱟᱜ ᱨᱤᱱ ᱦᱚᱲ ᱛᱮᱜᱮ ᱱᱟᱭᱠᱮ ᱵᱚᱱ ᱵᱮᱱᱟᱜᱼᱟ᱾ ᱡᱟᱦᱟᱸ ᱞᱮᱠᱟ ᱴᱟᱺᱰᱤ ᱵᱚᱸᱜᱟ, ᱜᱚᱲᱟ ᱵᱚᱸᱜᱟ, ᱱᱚᱣᱟ ᱫᱚ ᱟᱵᱚᱨᱤᱱ ᱦᱟᱲᱟᱢ ᱦᱟᱯᱲᱟᱢ ᱛᱟᱞᱟ ᱠᱷᱚᱱ ᱜᱮᱵᱚᱱ ᱵᱮᱱᱟᱜᱼᱟ, ᱱᱟᱭᱠᱮ ᱠᱚᱣᱟ ᱵᱚᱱ, ᱟᱨ ᱩᱱᱠᱩ ᱜᱮ ᱦᱟᱴᱟᱜ ᱵᱚᱱ ᱦᱮᱨᱢᱮᱫ ᱦᱚᱪᱚ ᱠᱚᱣᱟ, ᱟᱨ ᱵᱚᱱ ᱚᱰᱚᱠᱚᱜᱼᱟ, ᱟᱨ ᱵᱚᱱ ᱵᱚᱸᱜᱟ ᱵᱩᱨᱩᱭᱟ᱾ ᱟᱫᱚ ᱪᱚᱞᱚ, ᱟᱹᱰᱤ ᱟᱹᱰᱤ ᱥᱟᱨᱦᱟᱣ, ᱢᱟᱱᱢᱚᱦᱟᱱ ᱜᱚᱢᱠᱮ, ᱟᱹᱵᱤᱱ ᱢᱤᱫ ᱵᱟᱨ ᱠᱟᱛᱷᱟ ᱵᱤᱱ ᱫᱚᱦᱚ ᱠᱮᱜᱼᱟ᱾ ᱟᱥᱟᱭᱟᱞᱤᱧ ᱱᱤᱛᱚᱜ ᱮᱱᱟᱝ ᱠᱷᱚᱱ ᱛᱤ ᱠᱤᱱ ᱛᱩᱞ ᱟᱠᱟᱜᱼᱟ ᱥᱩᱥᱤᱞ ᱜᱚᱢᱠᱮ ᱛᱤᱠᱤᱱ᱾ ᱥᱩᱥᱤᱞ ᱜᱚᱢᱠᱮ ᱛᱤᱠᱤᱱ ᱛᱤ ᱠᱤᱱ ᱛᱩᱞ ᱟᱠᱟᱜᱼᱟ᱾ ᱟᱫᱚ ᱟᱥᱟᱭᱟᱞᱤᱧ ᱥᱩᱥᱤᱞ ᱜᱚᱢᱠᱮ ᱛᱤᱠᱤᱱ ᱴᱷᱮᱱ ᱞᱤᱧ ᱱᱮᱦᱚᱨᱚᱜᱼᱟ, ᱥᱩᱥᱤᱞ ᱥᱚᱨᱮᱱ ᱜᱚᱢᱠᱮ ᱛᱤᱠᱤᱱ ᱴᱷᱮᱱ ᱞᱤᱧ ᱱᱮᱦᱚᱨᱚᱜᱼᱟ, ᱢᱟ ᱟᱹᱵᱤᱱ ᱦᱚᱸ ᱢᱤᱫ ᱵᱟᱨ ᱠᱟᱛᱷᱟ ᱨᱚᱲ ᱵᱤᱱ᱾ ᱦᱮᱸ, ᱡᱚᱦᱟᱨ ᱜᱚᱢᱠᱮ ᱥᱟᱱᱟᱢ ᱠᱚᱜᱮ, ᱟᱨ ᱥᱩᱠᱩᱢᱟᱨ ᱫᱟ ᱦᱚᱸ ᱟᱹᱰᱤ ᱥᱟᱨᱦᱟᱣ, ᱟᱹᱵᱤᱱ ᱱᱚᱝᱠᱟᱱᱟᱜ ᱯᱞᱟᱴᱯᱷᱚᱨᱢ ᱵᱤᱱ ᱮᱢ ᱟᱠᱟᱜᱼᱟ᱾ ᱡᱮᱛᱮ ᱯᱟᱞᱮᱱ ᱟᱹᱞᱤᱧᱟᱜ ᱟᱣᱟᱡᱽ ᱯᱮ ᱟᱸᱡᱚᱢᱮᱫ ᱜᱮᱭᱟ᱾ ᱥᱩᱠᱩᱢᱟᱨ ᱜᱚᱢᱠᱮ, ᱟᱸᱡᱚᱢᱮᱫᱼᱟ ᱵᱤᱱ ᱟᱹᱞᱤᱧᱟᱜ ᱟᱣᱟᱡᱽ? ᱟᱸᱡᱚᱢᱮᱫᱼᱟ ᱞᱤᱧ, ᱟᱸᱡᱚᱢᱮᱫᱼᱟ ᱞᱤᱧ, ᱟᱸᱡᱚᱢᱮᱫᱼᱟ, ᱡᱮᱛᱮ ᱦᱚᱲ ᱠᱚ ᱟᱸᱡᱚᱢᱮᱫᱼᱟ᱾ ᱟᱪᱪᱷᱟ, ᱱᱚᱣᱟ ᱨᱮ ᱟᱵᱚᱣᱟᱜ ᱰᱤᱵᱮᱴ ᱨᱮᱱᱟᱜ ᱠᱟᱛᱷᱟ ᱛᱟᱦᱮᱸ ᱠᱟᱱᱟ, ᱥᱟᱨᱱᱟ ᱫᱷᱚᱨᱚᱢ ᱟᱵᱚᱱ ᱪᱮᱫ ᱞᱮᱠᱟ ᱨᱮᱵᱚᱱ ᱵᱟᱛᱟᱣ ᱦᱚᱪᱚᱭᱟ᱾ ᱢᱮᱱᱠᱷᱟᱱ ᱱᱚᱣᱟ ᱵᱟᱛᱟᱣ ᱦᱚᱪᱚ ᱢᱟᱲᱟᱝ ᱨᱮ ᱟᱵᱚ ᱥᱟᱨᱱᱟ ᱫᱷᱚᱨᱚᱢ ᱛᱟᱦᱮᱸ ᱠᱟᱱᱟ ᱥᱮ ᱵᱟᱝ ᱟᱵᱚᱣᱟᱜ ᱠᱳᱰ ᱨᱮ, ᱚᱱᱟ ᱢᱟᱲᱟᱝ ᱵᱚᱱ ᱵᱟᱲᱟᱭ ᱞᱮᱜᱮ᱾ ᱥᱟᱨᱱᱟ ᱫᱷᱚᱨᱚᱢ ᱫᱚ ᱱᱤᱛᱚᱜ ᱦᱟᱹᱵᱤᱡ ᱡᱟᱦᱟᱸ ᱨᱮᱠᱚᱨᱰ ᱧᱮᱞᱚᱜ ᱠᱟᱱᱟ, ᱥᱟᱨᱱᱟ ᱫᱷᱚᱨᱚᱢ ᱢᱮᱱ ᱠᱟᱛᱮ ᱫᱚ ᱠᱳᱱᱳ ᱥᱮᱱᱥᱟᱥ ᱨᱮ ᱠᱳᱰ ᱵᱟᱝ ᱛᱟᱦᱮᱸᱭᱟ᱾ ᱢᱤᱫᱴᱟᱝ ᱠᱳᱰ ᱛᱟᱦᱮᱸᱭᱟ ᱡᱟᱦᱟᱸ ᱵᱨᱤᱴᱤᱥ ᱠᱚ ᱤᱭᱟᱹ ᱞᱮᱫ ᱛᱟᱦᱮᱱᱟ, ᱵᱨᱤᱴᱤᱥᱟᱜ ᱯᱤᱨᱤᱭᱳᱰ ᱨᱮ ᱡᱟᱦᱟᱸ ᱠᱚ ᱤᱭᱟᱹ ᱞᱮᱜᱼᱟ, ᱩᱱᱠᱩᱣᱟᱜ ᱛᱟᱦᱮᱸ ᱠᱟᱱᱟ ᱵᱤᱱ 1831 ᱠᱷᱚᱱ, 1871 ᱠᱷᱚᱱ 1931, ᱚᱱᱟ ᱨᱮᱫᱚ ᱢᱤᱫᱴᱟᱝ ᱮᱵᱚᱨᱡᱤᱱ ᱢᱤᱫᱴᱟᱝ, ᱢᱟᱱᱮ ᱟᱹᱫᱤ ᱫᱷᱚᱨᱚᱢ ᱞᱮᱠᱟ ᱢᱤᱫᱴᱟᱝ ᱠᱚ ᱤᱭᱟᱹ ᱞᱮᱫᱼᱟ ᱡᱮ ᱱᱩᱠᱩ ᱫᱚᱠᱚ ᱟᱹᱫᱤᱵᱟᱹᱥᱤ ᱠᱟᱱᱟ, ᱟᱹᱫᱤᱵᱟᱹᱥᱤ ᱢᱮᱱᱛᱮ ᱠᱚ ᱫᱚᱦᱚ ᱞᱮᱫ ᱛᱟᱦᱮᱱᱟ᱾ ᱴᱷᱤᱠ ᱤᱱᱟᱹ ᱯᱚᱨᱮ ᱡᱚᱠᱷᱚᱱ ᱟᱵᱚᱣᱟᱜ ᱥᱮᱱᱥᱟᱥ 1951 ᱨᱮ ᱯᱨᱚᱛᱷᱚᱢ ᱥᱮᱱᱥᱟᱥ ᱦᱩᱭ ᱮᱱᱟ, ᱩᱱ ᱥᱚᱢᱚᱭ ᱦᱚᱸ ᱠᱤᱱᱛᱩ ᱱᱚᱣᱟ ᱡᱤᱱᱤᱥ ᱛᱟᱦᱮᱸᱭᱟ᱾ 1951 ᱯᱚᱨᱮ ᱱᱚᱣᱟ ᱫᱚ ᱚᱪᱚᱜ ᱮᱱᱟ᱾ ᱴᱷᱤᱠ, ᱢᱮᱱᱠᱷᱟᱱ ᱟᱵᱚ ᱱᱤᱛᱚᱜ ᱵᱚᱱ ᱤᱭᱟᱹᱭᱟ, ᱮᱠᱫᱚᱢ ᱵᱟᱹᱲᱤᱡ ᱟᱞᱚᱯᱮ ᱢᱚᱱᱮᱭᱟ, ᱟᱹᱞᱤᱧ ᱦᱚᱸᱞᱤᱧ ᱥᱟᱨᱱᱟ ᱠᱟᱱᱟ, ᱢᱮᱱᱠᱷᱟᱱ ᱡᱚᱠᱷᱚᱱ ᱯᱞᱟᱴᱯᱷᱚᱨᱢ ᱵᱚᱱ ᱧᱟᱢ ᱟᱠᱟᱫ ᱵᱚᱱ, ᱰᱤᱵᱮᱴ ᱟᱵᱚᱱ, ᱢᱮᱱᱠᱷᱟᱱ ᱚᱱᱛᱚᱨ ᱜᱟᱹᱦᱤᱨ ᱠᱷᱚᱱ ᱵᱚᱱ ᱰᱤᱵᱮᱴ ᱟᱵᱚᱱ᱾ ᱴᱷᱤᱠ, ᱡᱮᱢᱚᱱ ᱱᱤᱛᱚᱜ ᱟᱵᱚᱣᱟᱜ ᱤᱱᱰᱤᱭᱟ ᱨᱮᱱᱟᱜ ᱯᱚᱯᱩᱞᱮᱥᱚᱱ ᱴᱨᱟᱭᱤᱵ ᱮ ᱞᱟᱹᱭᱮᱜᱼᱟᱭ 10 ᱠᱟᱨᱳᱲ, 10 ᱠᱟᱨᱳᱲ 40 ᱞᱟᱠᱷ ᱥᱟᱢᱛᱷᱤᱝ ᱢᱮᱱᱟᱜ ᱵᱚᱱᱟ, ᱢᱟᱱᱮ ᱴᱨᱟᱭᱤᱵ᱾ ᱟᱨ ᱚᱸᱰᱮ ᱟᱵᱚ ᱵᱚᱱ ᱞᱟᱹᱭᱟ ᱟᱞᱮ ᱫᱚ ᱥᱟᱨᱱᱟ ᱮᱢᱟᱞᱮ ᱢᱮ᱾ ᱥᱚᱨᱠᱟᱨ ᱦᱚᱸ ᱟᱹᱞᱤᱧᱟᱜ ᱢᱮᱱ ᱛᱮᱫᱚ ᱥᱚᱨᱠᱟᱨ ᱱᱤᱛᱚᱜ ᱫᱤᱫᱷᱟᱹ ᱨᱮ ᱢᱮᱱᱟᱭᱟ, ᱱᱩᱠᱩ ᱫᱚ ᱚᱠᱚᱭᱤᱧ ᱢᱮᱛᱟ ᱠᱚᱣᱟ? ᱟᱵᱚ ᱵᱚᱱ ᱡᱷᱟᱲᱠᱷᱚᱸᱰ ᱨᱮᱵᱚᱱ ᱠᱷᱚᱡᱚᱜ ᱠᱟᱱᱟ, ᱩᱲᱤᱥᱥᱟ ᱨᱮᱵᱚᱱ ᱠᱷᱚᱡᱚᱜ ᱠᱟᱱᱟ ᱥᱟᱨᱱᱟ, ᱵᱮᱝᱜᱚᱞ ᱨᱮᱠᱚ ᱠᱷᱚᱡᱚᱜ ᱠᱟᱱᱟ ᱥᱟᱹᱨᱤ ᱫᱷᱚᱨᱚᱢ, ᱢᱚᱫᱽᱫᱷᱚ ᱯᱨᱚᱫᱮᱥ ᱨᱮᱠᱚ ᱠᱷᱚᱡᱚᱜ ᱠᱟᱱᱟ ᱩᱱᱠᱩ ᱟᱠᱚᱣᱟᱜ ᱜᱚᱸᱰᱣᱟᱱ᱾ ᱴᱷᱤᱠ, ᱤᱠᱷᱟᱹᱱ ᱱᱚᱣᱟ ᱨᱮ ᱥᱚᱨᱠᱟᱨᱟᱜ ᱱᱚᱣᱟ ᱤᱭᱟᱹ ᱠᱟᱱᱟ, ᱥᱚᱨᱠᱟᱨ ᱫᱚ ᱚᱠᱟ ᱫᱷᱚᱨᱚᱢᱮ ᱢᱟᱱᱟᱣ ᱟᱵᱚᱱᱟᱭ? ᱥᱮ ᱟᱵᱚ ᱱᱚᱣᱟ ᱨᱮ ᱡᱮ ᱟᱵᱚ ᱱᱚᱣᱟ ᱢᱤᱫᱴᱟᱝ ᱡᱚᱛᱚ ᱴᱨᱟᱭᱤᱵ ᱢᱤᱞᱟᱹᱣ ᱠᱟᱛᱮ 110 ᱠᱟᱨᱳᱲ, ᱢᱟᱱᱮ ᱵᱤᱱ ᱴᱷᱤᱠᱟᱹᱭᱮᱫᱼᱟ, 10 ᱠᱟᱨᱳᱲ ᱢᱟᱱᱮ ᱯᱮᱭᱟ ᱥᱴᱮᱴ ᱵᱚᱱ ᱠᱚᱵᱷᱟᱨᱮᱜᱼᱟ᱾ ᱩᱲᱤᱥᱥᱟ ᱨᱮᱱᱟᱜ ᱟᱹᱵᱤᱱᱟᱜ ᱤᱭᱟᱹᱭ ᱞᱟᱹᱭᱮᱜᱼᱟ 4 ᱠᱟᱨᱳᱲ ᱢᱮᱱᱟᱜ ᱠᱚᱣᱟ ᱩᱲᱤᱥᱥᱟ ᱨᱮ ᱴᱳᱴᱟᱞ ᱯᱚᱯᱩᱞᱮᱥᱚᱱ, ᱵᱮᱝᱜᱚᱞ ᱨᱮ ᱢᱮᱱᱟᱜ ᱠᱚᱣᱟ 9 ᱠᱟᱨᱳᱲ, ᱡᱷᱟᱲᱠᱷᱚᱸᱰ ᱨᱮ ᱢᱮᱱᱟᱜ ᱠᱚᱣᱟ ᱛᱤᱱᱟᱹᱜ, 3 ᱠᱟᱨᱳᱲ, ᱵᱟᱝ, ᱩᱲᱤᱥᱥᱟ ᱨᱮ 3 ᱠᱟᱨᱳᱲ ᱟᱨ ᱡᱷᱟᱲᱠᱷᱚᱸᱰ ᱨᱮ 4 ᱠᱟᱨᱳᱲ᱾ ᱡᱩᱫᱤ ᱱᱩᱱᱟᱹᱜ ᱯᱚᱯᱩᱞᱮᱥᱚᱱ ᱡᱩᱫᱤ ᱟᱵᱚ ᱵᱚᱱ ᱮᱠᱡᱩᱴ ᱫᱟᱲᱮᱭᱟᱠᱚᱣᱟ, ᱴᱷᱤᱠ, ᱱᱚᱣᱟ ᱦᱤᱥᱟᱹᱵ ᱛᱮ ᱟᱵᱚ ᱫᱚ ᱰᱤᱢᱟᱱᱰ ᱟᱵᱚᱱ᱾ ᱡᱮ ᱟᱞᱮᱭᱟᱜ ᱫᱚ ᱡᱟᱦᱟᱸ ᱛᱟᱞᱮ ᱛᱟᱦᱮᱸ ᱠᱟᱱᱟ 1830, ᱡᱟᱦᱟᱸ ᱤᱝᱨᱮᱡᱽ ᱡᱟᱦᱟᱸ ᱠᱚ ᱮᱢ ᱞᱮᱜᱼᱟ, ᱡᱮ ᱯᱨᱚᱛᱷᱚᱢ 1951 ᱨᱮ ᱡᱟᱦᱟᱸ ᱛᱟᱞᱮ ᱛᱟᱦᱮᱸ ᱠᱟᱱᱟ, ᱚᱱᱟ ᱠᱳᱰ ᱜᱮ ᱮᱢ ᱨᱩᱣᱟᱹᱲ ᱟᱞᱮ ᱯᱮ᱾ ᱚᱱᱟ ᱦᱚᱸ, ᱚᱱᱟ ᱠᱤᱪᱷᱩᱴᱟ ᱤᱭᱟᱹ ᱨᱮᱵᱚᱱ ᱟᱹᱜᱩ ᱫᱟᱲᱮᱭᱟᱜᱼᱟ᱾ ᱡᱩᱫᱤ ᱟᱵᱚ ᱮᱠᱟᱱᱛᱚ ᱜᱮᱵᱚᱱ ᱞᱟᱹᱭᱟ ᱡᱮ ᱱᱤᱛᱚᱜ ᱟᱞᱮ ᱫᱚ ᱥᱟᱨᱱᱟ ᱜᱮ ᱫᱷᱚᱨᱚᱢ, ᱥᱟᱨᱱᱟ ᱜᱮᱞᱮ ᱢᱟᱱᱟᱣᱟ, ᱮᱱᱠᱷᱟᱱ ᱱᱩᱠᱩ ᱤᱭᱟᱹ ᱨᱤᱱᱤᱡ, ᱵᱮᱝᱜᱚᱞ ᱨᱤᱱᱤᱡ ᱪᱮᱫ ᱞᱮᱠᱟ ᱵᱤᱱ ᱵᱩᱡᱷᱟᱹᱣ ᱠᱚᱣᱟ ᱟᱨ ᱱᱩᱠᱩ ᱢᱚᱫᱽᱫᱷᱚ ᱯᱨᱚᱫᱮᱥ ᱨᱤᱱᱤᱡ ᱪᱮᱫ ᱞᱮᱠᱟ ᱨᱮᱵᱤᱱ ᱵᱩᱡᱷᱟᱹᱣ ᱠᱚᱣᱟ? ᱴᱷᱤᱠ, ᱚᱱᱟ ᱦᱩᱭᱮᱱᱟ᱾ ᱤᱱᱟᱹ ᱯᱚᱨᱮ ᱟᱵᱚᱣᱟᱜ ᱰᱤᱢᱟᱱᱰ ᱫᱚ ᱟᱹᱰᱤ ᱫᱤᱱ ᱠᱷᱚᱱ ᱪᱟᱞᱟᱣ ᱠᱟᱱᱟ ᱡᱮ ᱥᱟᱨᱱᱟ ᱜᱮᱵᱚᱱ ᱢᱟᱱᱟᱣᱟ ᱟᱵᱚ, ᱟᱹᱞᱤᱧ ᱦᱚᱸᱞᱤᱧ ᱥᱟᱨᱱᱟ ᱜᱮᱞᱤᱧ ᱢᱟᱱᱟᱣᱟ᱾ ᱢᱮᱱᱠᱷᱟᱱ ᱟᱵᱚ ᱵᱷᱤᱛᱤᱨ ᱨᱮ ᱱᱚᱣᱟ ᱠᱚᱱᱯᱷᱞᱤᱠᱴᱚᱜ ᱠᱟᱱᱟ, ᱱᱤᱛᱚᱜ ᱥᱚᱨᱠᱟᱨ ᱚᱠᱟᱭ ᱤᱭᱟᱹ ᱟᱵᱚᱱᱟ, ᱦᱟᱸᱰᱮ ᱨᱤᱱᱤᱡ ᱩᱱᱤ ᱠᱷᱚᱡᱚᱜ ᱠᱟᱱᱟ ᱤᱱᱠᱟᱹ᱾ ᱟᱨ ᱞᱳᱠᱟᱞ ᱨᱮᱱ ᱠᱤᱪᱷᱩ ᱜᱟᱱ ᱱᱮᱛᱟ ᱢᱮᱱᱟᱜ ᱠᱚ ᱛᱟᱵᱚᱱᱟ, ᱱᱚᱰᱮᱱᱤᱡ ᱱᱮᱛᱟ ᱥᱟᱨᱱᱟ ᱫᱷᱚᱨᱚᱢ, ᱟᱵᱚ ᱥᱟᱨᱱᱟ ᱵᱚᱱ ᱯᱟᱸᱡᱟᱭᱟᱵᱚᱱ, ᱥᱟᱨᱱᱟ ᱯᱤᱱᱠᱟᱹᱣᱮᱫ ᱠᱚᱣᱟ ᱡᱮ ᱥᱟᱨᱱᱟᱭᱟᱵᱚᱱ ᱟᱵᱚ ᱫᱚ᱾ ᱢᱚᱫᱽᱫᱷᱚ ᱯᱨᱚᱫᱮᱥ ᱨᱤᱱᱤᱡ ᱱᱮᱛᱟ ᱩᱱᱤ ᱵᱟᱲᱟᱭᱟ ᱜᱚᱸᱰᱣᱟᱱ ᱨᱮᱱᱟᱜ ᱵᱷᱳᱴ ᱵᱮᱝᱠ ᱢᱮᱱᱟᱜ, ᱪᱚᱞᱚ ᱜᱚᱸᱰᱣᱟᱱᱤᱧ ᱯᱤᱱᱠᱟᱹᱣᱮᱫ ᱠᱚᱣᱟ ᱠᱤᱪᱷᱩ᱾ ᱴᱷᱤᱠ, ᱤᱠᱷᱟᱹᱱ ᱫᱚ ᱩᱱᱠᱩ ᱫᱚ ᱥᱚᱨᱠᱟᱨ ᱚᱠᱟᱭ ᱢᱟᱱᱟᱣ ᱟᱵᱚᱱᱟ? ᱟᱨ ᱟᱵᱚᱣᱟᱜ ᱨᱮᱠᱚᱨᱰ ᱨᱮ ᱛᱤᱥ ᱦᱚᱸ ᱵᱟᱭ ᱛᱟᱦᱮᱸ ᱠᱟᱱᱟ ᱡᱮ ᱥᱟᱨᱱᱟ ᱱᱚᱣᱟ ᱫᱷᱚᱨᱚᱢ ᱠᱳᱰ ᱛᱟᱦᱮᱸ ᱠᱟᱱᱟ᱾ ᱟᱨᱦᱚᱸ ᱢᱤᱫᱴᱟᱝ ᱤᱭᱟᱹᱭᱮᱱᱟ, ᱡᱟᱦᱟᱸ ᱟᱵᱚ ᱢᱟᱲᱟᱝ ᱨᱮᱠᱚ ᱤᱭᱟᱹ ᱟᱠᱟᱫ, ᱱᱤᱛᱚᱜ ᱟᱵᱚ ᱱᱚᱣᱟ ᱮᱜᱮᱱᱥᱴ ᱛᱮ ᱱᱤᱛᱚᱜ ᱞᱟᱲᱟᱜ ᱫᱚᱨᱠᱟᱨᱚᱜ ᱠᱟᱱᱟ᱾ ᱟᱵᱚ ᱡᱟᱦᱟᱸ ᱟᱫᱟᱨ ᱛᱟᱵᱚᱱ ᱛᱟᱦᱮᱸ ᱠᱟᱱᱟ ᱢᱟᱲᱟᱝ, ᱡᱮᱢᱚᱱ 2011 ᱨᱮᱦᱚᱸ ᱚᱱᱟ ᱟᱫᱟᱨ ᱦᱚᱸᱠᱚ ᱚᱪᱚᱜ ᱠᱟᱱᱟ, 2011 ᱥᱮᱱᱥᱟᱥ ᱨᱮ ᱟᱫᱟᱨ ᱨᱮ ᱛᱟᱦᱮᱸ ᱠᱟᱱᱟ ᱡᱮ ᱵᱟᱝ ᱫᱟᱹᱭ, ᱟᱞᱮ ᱫᱚ ᱟᱫᱟᱨ ᱠᱟᱱᱟᱞᱮ, ᱟᱞᱮ ᱫᱚ ᱱᱚᱣᱟ ᱦᱤᱱᱫᱩ ᱢᱩᱥᱞᱤᱢ ᱤᱭᱟᱹ ᱵᱟᱞᱟ ᱫᱚ ᱵᱟᱞᱮ ᱢᱮᱥᱟᱭᱮᱫᱼᱟ᱾ ᱴᱷᱤᱠ, ᱮᱠᱷᱟᱱ ᱡᱮ ᱟᱫᱟᱨ ᱢᱮᱥᱟ ᱠᱟᱛᱮ ᱱᱤᱛᱚᱜ ᱠᱚ ᱵᱚᱲᱦᱮᱭᱮᱫ ᱵᱚᱱᱟ ᱠᱚ, ᱡᱟᱦᱟᱸ ᱨᱮᱜᱮ ᱟᱢ ᱫᱚ ᱛᱟᱢ ᱢᱮᱥᱟᱜ ᱜᱮ ᱦᱩᱭᱩᱜᱼᱟ᱾ ᱱᱚᱣᱟ ᱯᱨᱚᱛᱷᱚᱢ ᱯᱨᱚᱴᱮᱥᱴ ᱢᱟ ᱱᱚᱣᱟ ᱦᱩᱭᱩᱜ ᱫᱚᱨᱠᱟᱨ ᱡᱮ ᱟᱢ ᱟᱫᱟᱨ ᱪᱮᱫᱟᱜ ᱮᱢ ᱚᱪᱚᱜ ᱠᱮᱜᱼᱟ ᱢᱮᱱᱛᱮ᱾ ᱠᱚᱢ ᱥᱮ ᱠᱚᱢ ᱟᱫᱟᱨ ᱨᱮᱦᱚᱸ ᱫᱚᱦᱚ ᱞᱮᱢᱮ᱾ ᱡᱩᱫᱤ ᱱᱚᱣᱟ ᱥᱟᱨᱱᱟ ᱵᱟᱢ ᱤᱭᱟᱹ ᱟᱞᱮ ᱠᱟᱱᱟ, ᱱᱤᱛᱚᱜ ᱥᱟᱨᱱᱟ ᱞᱟᱹᱜᱩ ᱦᱚᱪᱚ ᱫᱚ ᱩᱱᱟᱹᱜ ᱥᱚᱦᱚᱡ ᱵᱮᱯᱟᱨ ᱫᱚ ᱵᱟᱝ ᱠᱟᱱᱟ᱾ ᱟᱹᱰᱤ ᱫᱤᱱ ᱠᱷᱚᱱ ᱠᱚ ᱞᱟᱲᱟᱜ ᱠᱟᱱᱟ ᱠᱚ, ᱩᱱᱟᱹᱜ ᱥᱚᱦᱚᱡ ᱵᱟᱝ᱾ ᱢᱮᱱᱠᱷᱟᱱ ᱱᱤᱛᱚᱜ ᱡᱟᱦᱟᱸ 21 ᱨᱮᱱᱟᱜ ᱥᱮᱱᱥᱟᱥ ᱠᱟᱱᱟ, ᱚᱱᱟ ᱨᱮ ᱠᱚᱢ ᱥᱮ ᱠᱚᱢ ᱱᱚᱣᱟ ᱰᱤᱢᱟᱱᱰ ᱠᱟᱛᱮ ᱵᱚᱱ ᱟᱹᱜᱩ ᱦᱚᱪᱚ ᱫᱟᱲᱮᱭᱟᱜᱼᱟ᱾ ᱟᱫᱟᱨ ᱡᱟᱦᱟᱸ ᱛᱟᱦᱮᱸ ᱠᱟᱱᱟ ᱠᱳᱰ, ᱱᱤᱛᱚᱜ ᱢᱟ 1 ᱠᱷᱚᱱ 6 ᱜᱮ ᱛᱟᱦᱮᱸ ᱠᱟᱱᱟ ᱥᱮ, ᱟᱨ ᱢᱤᱫᱴᱮᱱ 7 ᱠᱳᱰ ᱡᱟᱦᱟᱸ ᱛᱟᱦᱮᱸ ᱠᱟᱱᱟ, ᱚᱱᱟ 7 ᱠᱳᱰ ᱨᱮᱦᱚᱸ ᱫᱚᱦᱚ ᱠᱟᱜ ᱯᱮ ᱟᱯᱟᱛᱚᱛᱚ᱾ ᱟᱨ ᱡᱟᱦᱟᱸ ᱟᱵᱚᱣᱟᱜ ᱞᱟᱲᱟᱣ ᱠᱟᱱᱟ, ᱚᱱᱟ ᱢᱟᱵᱚᱱ ᱞᱟᱲᱟᱜ ᱠᱟᱱ ᱜᱮᱭᱟ ᱵᱚᱱ᱾ ᱟᱨ ᱫᱩᱥᱟᱹᱨ ᱠᱟᱛᱷᱟ ᱦᱩᱭᱩᱜ ᱠᱟᱱᱟ, ᱟᱵᱚᱣᱟᱜ ᱡᱟᱦᱟᱸ ᱥᱚᱢᱟᱡᱽ ᱨᱮᱱᱟᱜ ᱡᱟᱦᱟᱸ ᱵᱮᱵᱚᱥᱛᱷᱟ ᱠᱟᱱᱟ, ᱛᱮᱦᱮᱧ ᱟᱹᱵᱤᱱ ᱯᱞᱟᱴᱯᱷᱚᱨᱢ, ᱚᱱᱟᱛᱮ ᱟᱹᱰᱤ ᱜᱟᱱ ᱞᱤᱧ ᱥᱟᱨᱦᱟᱣ ᱠᱮᱫ ᱵᱤᱱᱟ ᱡᱮ ᱟᱹᱵᱤᱱ ᱯᱞᱟᱴᱯᱷᱚᱨᱢ ᱵᱤᱱ ᱮᱢ ᱟᱠᱟᱫ ᱵᱤᱱ᱾ ᱟᱹᱰᱤ ᱜᱟᱱ ᱱᱚᱝᱠᱟᱱᱟᱜ ᱯᱞᱟᱴᱯᱷᱚᱨᱢ ᱢᱮᱱᱟᱜᱼᱟ ᱡᱟᱦᱟᱸᱭ ᱟᱫᱷᱟ ᱟᱫᱷᱩᱨᱟ ᱠᱚ ᱠᱟᱹᱢᱤ ᱠᱟᱱᱟ᱾ ᱛᱮᱦᱮᱧ ᱟᱹᱵᱤᱱ ᱦᱩᱭ ᱫᱟᱲᱮᱭᱟᱜᱼᱟ ᱟᱵᱚᱣᱟᱜ ᱢᱟᱹᱡᱷᱤ ᱯᱟᱨᱜᱟᱱᱟ ᱢᱟᱦᱟᱞ ᱨᱮᱱᱟᱜ ᱥᱛᱷᱤᱛᱤ ᱵᱤᱱ ᱧᱮᱞᱮᱫ ᱜᱮᱭᱟ᱾ ᱩᱱᱠᱩ ᱢᱟᱹᱡᱷᱤ ᱯᱟᱨᱜᱟᱱᱟ ᱢᱟᱦᱟᱞ ᱴᱷᱮᱱ, ᱩᱱᱤ ᱢᱟᱹᱡᱷᱤ ᱯᱟᱨᱜᱟᱱᱟ ᱵᱟᱵᱟ ᱴᱷᱮᱱ ᱟᱹᱞᱤᱧ ᱥᱟᱣᱟᱞ ᱞᱤᱧ ᱠᱷᱟᱲᱟᱭᱮᱜᱼᱟ, ᱡᱚᱠᱷᱚᱱ ᱟᱹᱵᱤᱱᱟᱜ ᱯᱟᱛᱷᱚᱞᱜᱟᱲᱤ ᱟᱱᱫᱳᱞᱚᱱ ᱪᱟᱞᱟᱜ ᱠᱟᱱ ᱛᱟᱦᱮᱱᱟ, ᱩᱱ ᱥᱚᱢᱚᱭ ᱟᱵᱚᱭᱤᱡ ᱯᱟᱨᱜᱟᱱᱟ ᱵᱟᱵᱟ ᱪᱮᱫᱟᱜ ᱱᱚᱰᱮ ᱠᱷᱚᱱᱮ ᱯᱟᱹᱪᱷᱞᱟᱹᱭᱮᱱᱟᱭ ᱡᱮ ᱵᱟᱝ, ᱟᱞᱮ ᱫᱚ ᱱᱚᱝᱠᱟᱱᱟᱜ ᱫᱚ ᱠᱳᱱᱳ ᱤᱭᱟᱹ ᱵᱟᱞᱮ ᱞᱟᱹᱭ ᱟᱠᱟᱫ? ᱪᱮᱫᱟᱜ ᱥᱮ ᱩᱱᱤ ᱞᱟᱹᱴᱷᱤ ᱠᱚ ᱛᱟᱦᱮᱱᱟ, ᱪᱮᱫᱟᱜ ᱥᱮ ᱩᱱᱤ ᱫᱚᱠᱚ ᱪᱟᱢᱠᱟᱹᱣᱮᱫ ᱠᱚ ᱛᱟᱦᱮᱱᱟ ᱠᱚ ᱥᱮ ᱯᱟᱛᱷᱚᱞᱜᱟᱲᱤ ᱵᱟᱞᱟ᱾ ᱩᱱ ᱥᱚᱢᱚᱭ ᱟᱵᱚᱭᱤᱡ ᱯᱟᱨᱜᱟᱱᱟ ᱫᱚᱭ ᱞᱟᱹᱭ ᱠᱮᱫᱟ, ᱵᱟᱝᱟ, ᱤᱧ ᱫᱚ, ᱟᱞᱮ ᱫᱚ ᱱᱚᱝᱠᱟ ᱫᱚ ᱤᱱᱥᱴᱨᱟᱠᱥᱚᱱ ᱵᱟᱞᱮ ᱮᱢ ᱟᱠᱟᱫ ᱠᱚᱣᱟ᱾ ᱪᱮᱫᱟᱜ ᱵᱟᱢ ᱮᱢ ᱟᱠᱟᱫ ᱠᱚᱣᱟ? ᱡᱮ ᱡᱚᱠᱷᱚᱱ ᱟᱵᱚᱣᱟᱜ ᱤᱭᱟᱹ ᱨᱮ ᱡᱩᱫᱤ ᱱᱚᱝᱠᱟᱱᱟᱜ ᱤᱭᱟᱹ ᱢᱮᱱᱟᱜᱼᱟ, ᱡᱮ ᱥᱚᱝᱵᱤᱫᱷᱟᱱ ᱨᱮ ᱢᱮᱱᱟᱜ ᱛᱟᱵᱚᱱᱟ, ᱯᱮᱥᱟ ᱮᱠᱴ ᱨᱮ ᱢᱮᱱᱟᱜᱼᱟ, ᱮᱱᱠᱷᱟᱱ ᱪᱮᱫᱟᱜ ᱟᱢᱮᱢ ᱢᱩᱠᱨᱟᱣ ᱮᱱᱟ? ᱩᱱᱤ ᱢᱩᱠᱨᱟᱣ ᱮᱱᱟ ᱪᱮᱫ ᱥᱮ ᱫᱟᱞ ᱵᱚᱛᱚᱨ ᱛᱮ? ᱪᱮᱫᱟᱜ ᱥᱮ ᱥᱚᱢᱚᱭ ᱢᱟ ᱜᱮ ᱫᱮᱥᱫᱨᱳᱦᱤ ᱠᱮᱥ ᱠᱚ ᱮᱢᱟ ᱠᱚ ᱠᱟᱱ ᱛᱟᱦᱮᱱᱟ᱾ ᱴᱷᱤᱠ ᱜᱮᱭᱟ, ᱟᱵᱚᱣᱟᱜ ᱱᱤᱛᱚᱜ ᱦᱟᱹᱵᱤᱡ ᱡᱚᱛᱚᱣᱟᱜ ᱠᱷᱚᱱ ᱟᱵᱚᱣᱟᱜ ᱢᱟᱨᱟᱝ ᱤᱭᱟᱹ ᱠᱟᱱᱟ, ᱯᱷᱟᱱᱰᱤᱝ ᱨᱮᱱᱟᱜ ᱡᱚᱛᱚ ᱠᱷᱚᱱ ᱠᱟᱹᱢᱤ ᱢᱮᱱᱟᱜᱼᱟ᱾ ᱟᱵᱚᱣᱟᱜ ᱫᱚ ᱯᱷᱟᱱᱰ ᱵᱟᱹᱱᱩᱜᱼᱟ, ᱥᱮᱪᱮᱫ ᱵᱟᱹᱱᱩᱜ ᱵᱚᱱᱟ, ᱰᱤᱵᱮᱴ ᱵᱟᱵᱚᱱ ᱫᱟᱲᱮᱭᱟᱜᱼᱟ, ᱚᱯᱷᱤᱥᱟᱨ ᱴᱷᱮᱱ ᱵᱟᱵᱚᱱ ᱨᱚᱲ ᱫᱟᱲᱮᱭᱟᱜᱼᱟ, ᱯᱟᱹᱪᱷᱞᱟᱹ ᱨᱮᱵᱚᱱ ᱛᱟᱦᱮᱱᱟ᱾ ᱴᱷᱤᱠ, ᱢᱤᱫᱴᱟᱝ ᱱᱮᱛᱟ ᱱᱟᱥᱮᱱᱟᱜ ᱤᱭᱟᱹᱭᱮᱱ ᱠᱷᱟᱱ ᱩᱱᱤ ᱜᱮᱢ ᱯᱟᱸᱡᱟ ᱟᱠᱟᱫᱮᱭᱟ᱾ ᱤᱧᱤᱧ ᱠᱷᱚᱡᱚᱜ ᱠᱟᱱᱟ ᱢᱤᱢᱤᱫᱴᱟᱝ ᱱᱚᱝᱠᱟᱱ ᱜᱮ, ᱢᱤᱢᱤᱫᱴᱟᱝ ᱱᱚᱝᱠᱟᱱ ᱠᱚᱲᱟ ᱴᱷᱮᱱ ᱡᱮ ᱰᱤᱵᱮᱴ ᱨᱮᱱᱟᱜ ᱠᱟᱹᱢᱤ ᱠᱮᱜᱼᱟ᱾ ᱛᱮᱦᱮᱧ ᱟᱢ ᱥᱤᱮᱢ ᱮᱠᱟᱣᱩᱱᱴᱮᱵᱤᱞᱤᱴᱤ ᱡᱟᱦᱟᱸ ᱵᱚᱱ ᱢᱮᱛᱟᱜ ᱠᱟᱱᱟ, ᱮᱠᱟᱣᱩᱱᱴᱮᱵᱤᱞᱤᱴᱤ ᱡᱚᱛᱚ ᱵᱮᱱᱟᱣ ᱫᱚᱨᱠᱟᱨᱚᱜ ᱠᱟᱱᱟ᱾ ᱟᱢᱟᱜ ᱢᱟᱹᱡᱷᱤ ᱵᱟᱵᱟ ᱦᱚᱸ ᱮᱠᱟᱣᱩᱱᱴᱮᱵᱤᱞᱤᱴᱤ ᱵᱮᱱᱟᱣ ᱫᱚᱨᱠᱟᱨᱚᱜ ᱠᱟᱱᱟ, ᱯᱟᱨᱜᱟᱱᱟ ᱦᱚᱸ᱾ ᱤᱱᱟᱹ ᱯᱚᱨᱮ ᱯᱷᱟᱱᱰᱤᱝ ᱨᱮᱱᱟᱜ ᱵᱮᱯᱟᱨ ᱦᱩᱭᱱᱟ᱾ ᱟᱵᱚ ᱡᱟᱦᱟᱸ ᱫᱮᱥ ᱢᱟᱹᱡᱷᱤ ᱛᱟᱦᱮᱸ ᱠᱟᱱᱟ, ᱢᱟᱹᱡᱷᱤ ᱯᱟᱨᱜᱟᱱᱟ ᱢᱟᱦᱟᱞ ᱨᱤᱱᱤᱡ ᱨᱟᱢᱪᱚᱸᱫᱽᱨᱚ ᱥᱚᱨᱮᱱ, ᱩᱱ ᱥᱚᱢᱚᱭ ᱡᱟᱦᱟᱸ ᱟᱵᱚᱣᱟᱜ ᱥᱚᱦᱟᱭᱚᱛᱟ ᱤᱭᱟᱹ ᱠᱷᱚᱱ ᱠᱚ ᱮᱢᱟᱜ ᱵᱚᱱ ᱛᱟᱦᱮᱱᱟ, ᱡᱮ ᱥᱚᱦᱟᱭᱚᱛᱟ ᱤᱭᱟᱹ ᱠᱷᱚᱱ ᱩᱱ ᱥᱚᱢᱚᱭ ᱵᱟᱞᱤᱜᱷᱟᱴ ᱞᱤᱡ ᱨᱮᱠᱚ ᱮᱢᱟᱜ ᱵᱚᱱ ᱛᱟᱦᱮᱱᱟ᱾ ᱩᱱ ᱥᱚᱢᱚᱭ ᱵᱟᱞᱤᱜᱷᱟᱴ ᱚᱸᱰᱮ ᱞᱤᱡ ᱨᱮ ᱪᱟᱞᱟᱜ ᱠᱟᱱ ᱛᱟᱦᱮᱸᱫ᱾ ᱩᱱ ᱥᱚᱢᱚᱭ ᱡᱮ ᱱᱚᱣᱟ ᱠᱚ ᱞᱟᱲᱟᱣ ᱞᱮᱱ ᱛᱟᱦᱮᱸᱫ ᱛᱮ ᱡᱮ ᱵᱟᱝᱟ ᱥᱚᱦᱟᱭᱚᱛᱟ ᱤᱭᱟᱹᱛᱮ ᱱᱩᱠᱩ ᱵᱟᱞᱤᱜᱷᱟᱴ ᱵᱚᱱ ᱮᱢᱟ ᱠᱚᱣᱟ, ᱚᱱᱟ ᱨᱮᱱᱟᱜ ᱮᱠᱟᱣᱩᱱᱴᱮᱵᱤᱞᱤᱴᱤ ᱵᱟᱹᱱᱩᱜ᱾ ᱚᱱᱟ ᱵᱟᱞᱤᱜᱷᱟᱴ ᱨᱮᱱᱟᱜ ᱴᱟᱠᱟ ᱚᱠᱟᱭᱮᱱᱟ, ᱪᱮᱠᱟᱭᱮᱱᱟ, ᱥᱳᱥᱟᱞ ᱠᱟᱹᱢᱤ ᱨᱮ ᱛᱤᱱᱟᱹᱜ ᱞᱟᱜᱟᱣ ᱮᱱᱟ ᱚᱱᱟ ᱴᱟᱠᱟ, ᱚᱱᱟ ᱴᱟᱠᱟ ᱚᱠᱟᱭᱮᱱᱟ? ᱵᱮᱯᱟᱨᱴᱟ ᱦᱩᱭᱩᱜ ᱠᱟᱱᱟ ᱱᱚᱜᱼᱚ ᱱᱚᱝᱠᱟ ᱡᱮ ᱡᱟᱦᱟᱸᱭ ᱟᱵᱚ ᱠᱚ ᱟᱹᱭᱩᱨᱮᱫ ᱵᱚᱱᱟ ᱠᱚ, ᱠᱤᱪᱷᱩ ᱫᱷᱟᱯ ᱟᱹᱭᱩᱨ ᱠᱟᱛᱮ, ᱠᱤᱪᱷᱩ ᱫᱷᱟᱯ ᱟᱹᱭᱩᱨ ᱠᱟᱛᱮ ᱩᱱᱠᱩ ᱪᱤᱠᱟᱭᱮᱱᱟ, ᱡᱚᱠᱷᱚᱱ ᱟᱵᱚ ᱚᱱᱟ ᱯᱚᱡᱤᱥᱚᱱ ᱨᱮᱠᱚ ᱥᱮᱴᱮᱨᱚᱜ ᱠᱟᱱᱟ, ᱚᱸᱰᱮ ᱠᱚ ᱵᱟᱹᱜᱤ ᱦᱚᱴᱚ ᱟᱵᱚᱱ ᱠᱟᱱᱟ ᱟᱨ ᱩᱱ ᱨᱮᱫᱚ ᱟᱵᱚ ᱠᱚ ᱴᱩᱣᱟᱹᱨ ᱦᱚᱴᱚ ᱠᱟᱵᱚᱱ ᱠᱟᱱᱟ᱾ ᱠᱤᱪᱷᱩ ᱡᱷᱟᱹᱞ ᱫᱚ ᱵᱷᱟᱹᱜᱤ ᱜᱮᱠᱚ ᱟᱹᱭᱩᱨᱮᱫ ᱵᱚᱱᱟ ᱟᱨ ᱛᱟᱨᱯᱚᱨᱮ ᱚᱸᱰᱮ ᱥᱮᱴᱮᱨ ᱠᱟᱛᱮ, ᱛᱟᱨᱯᱚᱨ ᱚᱸᱰᱮ ᱥᱮᱴᱮᱨ ᱠᱟᱛᱮ ᱠᱚ ᱵᱟᱹᱜᱤᱭᱟᱵᱚᱱ ᱠᱟᱱᱟ᱾ ᱡᱚᱠᱷᱚᱱ ᱩᱱᱤ ᱟᱡᱟᱜ ᱯᱚᱡᱤᱥᱚᱱᱮ ᱵᱮᱱᱟᱣ ᱧᱟᱢᱮᱜᱼᱟ, ᱡᱚᱠᱷᱚᱱ ᱟᱡᱟᱜ ᱯᱚᱡᱤᱥᱚᱱᱮ ᱵᱮᱱᱟᱣᱮᱜᱼᱟ, ᱩᱱ ᱚᱸᱰᱮ ᱠᱷᱚᱱ ᱫᱚ ᱵᱟᱹᱜᱤᱭᱟᱵᱚᱱ ᱠᱟᱱᱟᱭ᱾ ᱚᱱᱠᱟᱜᱮ ᱟᱢᱟᱜ ᱯᱨᱚᱛᱮᱠ ᱟᱱᱫᱳᱞᱚᱱ ᱨᱮ ᱱᱚᱣᱟ ᱧᱮᱞ ᱟᱠᱟᱱᱟ, ᱯᱨᱚᱛᱮᱠ ᱟᱱᱫᱳᱞᱚᱱ ᱨᱮ ᱱᱚᱣᱟ ᱤᱭᱟᱹ ᱟᱠᱟᱱᱟ᱾ ᱡᱚᱛᱚ ᱟᱵᱮᱱ ᱛᱮᱦᱮᱧ ᱟᱹᱫᱤᱵᱟᱹᱥᱤ ᱪᱷᱟᱛᱨᱚ ᱥᱚᱝᱜᱷ ᱵᱤᱱ ᱟᱸᱡᱚᱢ ᱟᱠᱟᱫᱼᱟ, ᱟᱵᱮᱱ ᱱᱚᱣᱟ ᱦᱚᱸᱠᱚ ᱞᱟᱲᱟᱣ ᱟᱠᱟᱱᱟ ᱠᱚ᱾ ᱱᱚᱣᱟ ᱯᱞᱟᱴᱯᱷᱚᱨᱢ ᱡᱚᱠᱷᱚᱱ ᱠᱚ ᱵᱮᱱᱟᱣ ᱞᱮᱜᱼᱟ, ᱪᱟᱢᱲᱟ ᱞᱤᱱᱰᱟ ᱛᱟᱵᱚᱱ ᱤᱭᱟᱹ ᱞᱮᱱᱟ, ᱛᱮᱦᱮᱧ ᱟᱡ ᱫᱚ ᱮᱢᱮᱞᱮ ᱮᱱᱟ, ᱡᱚᱛᱚ ᱪᱷᱟᱛᱨᱚ ᱥᱚᱝᱜᱷ ᱛᱟᱭᱱᱚᱢ ᱨᱮᱠᱚ ᱛᱟᱦᱮᱸᱭᱮᱱᱟ᱾ ᱛᱮᱦᱮᱧ ᱞᱚᱠᱠᱷᱚᱱ ᱥᱚᱨᱮᱱ ᱛᱮᱦᱮᱧ ᱩᱱᱤ ᱵᱤᱡᱮᱯᱤ ᱨᱮ ᱪᱟᱞᱟᱣ ᱮᱱᱟᱭ, ᱛᱮᱦᱮᱧ ᱩᱱᱤ ᱞᱚᱠᱠᱷᱚᱱ ᱥᱚᱨᱮᱱ ᱡᱟᱦᱟᱸᱭ ᱤᱭᱟᱹ ᱠᱚ ᱜᱷᱟᱴᱥᱤᱞᱟᱹ ᱠᱚᱨᱮ ᱡᱟᱦᱟᱸᱭ ᱞᱟᱲᱟᱣ ᱮᱱᱟᱭ ᱥᱮ, ᱩᱱᱤ ᱫᱚ ᱮᱠᱪᱩᱭᱟᱞᱤ ᱮᱠᱫᱚᱢ ᱠᱷᱟᱹᱴᱤ ᱥᱟᱨᱱᱟ ᱠᱟᱱᱟᱭ, ᱠᱷᱟᱹᱴᱤ ᱤᱭᱟᱹ ᱠᱟᱱᱟᱭ, ᱢᱮᱱᱠᱷᱟᱱ ᱩᱱᱤ ᱟᱡᱟᱜ ᱨᱟᱡᱽᱱᱤᱛᱤ ᱥᱣᱟᱨᱛᱷ ᱞᱟᱹᱜᱤᱫ ᱛᱮ ᱪᱟᱞᱟᱣ ᱮᱱᱟ ᱵᱤᱡᱮᱯᱤ ᱨᱮ᱾ ᱱᱚᱜᱼᱚ ᱱᱚᱝᱠᱟ ᱜᱮ ᱩᱱᱤ ᱦᱚᱸ ᱢᱟᱲᱟᱝ ᱫᱚ ᱡᱚᱛᱚ ᱥᱴᱩᱰᱮᱱᱴ ᱜᱮ ᱱᱚᱝᱠᱟ ᱜᱮ ᱡᱚᱛᱚᱭ ᱟᱹᱭᱩᱨ ᱠᱮᱫ ᱠᱚᱣᱟ, ᱪᱚᱞᱚ ᱵᱷᱟᱹᱭ ᱱᱚᱝᱠᱟᱭᱟᱵᱚᱱ ᱦᱟᱝᱠᱟᱭᱟᱵᱚᱱ᱾ ᱟᱨ ᱥᱴᱩᱰᱮᱱᱴ ᱫᱚ ᱱᱩᱱᱟᱹᱜ ᱱᱤᱨᱢᱟᱭᱟ ᱠᱚ ᱛᱟᱦᱮᱱᱟ, ᱱᱩᱱᱟᱹᱜ ᱥᱚᱨᱚᱞ ᱠᱚ ᱛᱟᱦᱮᱱᱟ ᱡᱮ ᱡᱟᱦᱟᱸ ᱥᱮᱱ ᱵᱤᱱ ᱟᱹᱭᱩᱨ ᱠᱚᱣᱟ ᱚᱱᱛᱮ ᱜᱮᱠᱚ ᱟᱹᱭᱩᱨᱚᱜᱼᱟ ᱠᱚ᱾ ᱴᱷᱤᱠ, ᱚᱱᱟᱛᱮ ᱟᱹᱞᱤᱧᱟᱜ ᱨᱤᱠᱩᱭᱮᱥᱴ ᱫᱚ ᱡᱚᱛᱚ ᱥᱴᱩᱰᱮᱱᱴ ᱴᱷᱮᱱ, ᱡᱚᱛᱚ ᱥᱴᱩᱰᱮᱱᱴ ᱟᱯᱮ ᱛᱮᱫ ᱛᱮ ᱱᱚᱣᱟ ᱠᱮᱯᱟᱥᱤᱴᱤ ᱵᱮᱱᱟᱣ ᱯᱮ᱾ ᱤᱧ ᱫᱚ ᱱᱮᱛᱟ ᱨᱮᱱᱟᱜ ᱫᱚᱨᱠᱟᱨ ᱫᱚ ᱵᱟᱝ, ᱠᱷᱟᱹᱞᱤ ᱤᱧ ᱠᱟᱹᱱᱟᱹᱧ ᱱᱮᱛᱟ, ᱤᱧ ᱜᱤᱧ ᱱᱮᱛᱟ ᱠᱟᱹᱱᱟᱹᱧ, ᱤᱧᱟᱹᱜ ᱡᱟᱦᱟᱸ ᱠᱟᱹᱢᱤ ᱠᱟᱱᱟ ᱠᱷᱟᱹᱞᱤ ᱢᱤᱫᱴᱟᱝ ᱯᱞᱟᱴᱯᱷᱚᱨᱢ, ᱢᱤᱫᱴᱟᱝ ᱜᱚᱴᱷᱚᱱ ᱫᱚᱨᱠᱟᱨᱚᱜ ᱠᱟᱱᱟ ᱡᱮ ᱤᱧ ᱛᱟᱭᱱᱚᱢ ᱨᱮ ᱥᱟᱯᱳᱨᱴᱚᱜ ᱯᱮ᱾ ᱡᱩᱫᱤ ᱢᱤᱢᱤᱫᱴᱟᱝ ᱦᱚᱲ ᱴᱷᱮᱱ ᱡᱩᱫᱤ ᱱᱚᱣᱟ ᱠᱮᱯᱟᱥᱤᱴᱤ ᱦᱤᱡᱩᱜᱼᱟ ᱡᱮ ᱤᱧᱤᱧ ᱞᱤᱰ ᱫᱟᱲᱮᱭᱟᱜᱼᱟ, I am equivalent to CM, I am equivalent to BDO, ᱡᱩᱫᱤ ᱵᱤᱰᱤᱳ ᱟᱜ ᱠᱟᱹᱢᱤ ᱦᱚᱨᱟᱢ ᱵᱟᱲᱟᱭᱟ ᱟᱨ ᱚᱱᱟ ᱨᱩᱞ ᱨᱮᱜᱩᱞᱮᱥᱚᱱ ᱡᱩᱫᱤᱢ ᱯᱟᱲᱦᱟᱣ ᱠᱟᱜᱼᱟ, ᱛᱮᱦᱮᱧ ᱡᱚᱛᱚ ᱦᱚᱲᱮᱢ ᱨᱟᱜ ᱦᱚᱪᱚ ᱠᱚᱣᱟ᱾ ᱛᱮᱦᱮᱧ ᱫᱚ ᱟᱢ ᱠᱚ ᱵᱚᱛᱚᱨᱟᱢᱟ ᱠᱚ, ᱟᱢᱤᱡ ᱥᱚᱢᱟᱡᱽ ᱨᱮᱦᱚᱸ ᱟᱢ ᱠᱚ ᱢᱟᱹᱱ ᱢᱮᱭᱟ, ᱟᱨ ᱟᱢᱤᱡ ᱩᱱᱠᱩ ᱵᱤᱰᱤᱳ ᱥᱮ ᱦᱚᱸ ᱠᱚ ᱵᱚᱛᱚᱨᱟᱢᱟ, ᱟᱨ ᱩᱱᱠᱩ ᱡᱟᱦᱟᱸᱭ ᱤᱭᱟᱹ ᱢᱮᱱᱟᱜ ᱠᱚᱣᱟ, ᱡᱟᱦᱟᱸ ᱢᱟᱱᱮ ᱟᱵᱚ ᱡᱟᱦᱟᱸᱭ ᱮᱜᱮᱱᱥᱴ ᱯᱟᱨᱴᱤ ᱠᱚ, ᱧᱩᱛᱩᱢ ᱞᱟᱹᱭ ᱵᱟᱭ ᱜᱟᱱᱚᱜᱼᱟ, ᱨᱮᱠᱚᱨᱰᱤᱝᱚᱜᱼᱟ, ᱤᱭᱟᱹᱜᱼᱟ, ᱮᱜᱮᱱᱥᱴ ᱯᱟᱨᱴᱤ ᱠᱚ ᱡᱟᱦᱟᱸᱭ ᱢᱮᱱᱟᱜ ᱠᱚᱣᱟ, ᱩᱱᱠᱩ ᱦᱚᱸᱵᱚᱱ ᱵᱚᱛᱚᱨ ᱦᱚᱪᱚ ᱫᱟᱲᱮᱭᱟᱠᱚᱣᱟ᱾ ᱛᱮᱦᱮᱧ ᱡᱮᱢᱚᱱ ᱤᱭᱟᱹᱨᱮᱧ ᱧᱮᱞ ᱠᱚᱣᱟ, ᱫᱩᱢᱠᱟ ᱨᱮ ᱢᱤᱫᱴᱟᱝ ᱟᱹᱰᱤ ᱵᱷᱟᱹᱜᱤ ᱤᱭᱟᱹ ᱠᱚ ᱤᱭᱟᱹ ᱞᱮᱫᱼᱟ ᱡᱮ ᱢᱟᱹᱡᱷᱤ ᱯᱟᱨᱜᱟᱱᱟ ᱢᱟᱦᱟᱞ ᱴᱷᱮᱱ ᱠᱷᱚᱱ ᱡᱟᱦᱟᱸᱭ ᱟᱵᱚᱣᱤᱡ ᱡᱮ ᱡᱷᱟᱹᱞ ᱪᱟᱭᱞᱚᱢ ᱡᱚᱢ ᱠᱚᱠᱚ ᱫᱟᱞ ᱦᱚᱪᱚ ᱞᱮᱱᱟ, ᱴᱷᱤᱠ ᱜᱮᱭᱟ, ᱱᱚᱣᱟ ᱱᱤᱭᱚᱢ ᱨᱮᱠᱚ ᱤᱭᱟᱹ ᱟᱠᱟᱱᱟ, ᱴᱷᱤᱠ ᱜᱮᱭᱟ, ᱱᱩᱠᱩ ᱠᱚ ᱯᱟᱱᱤᱥᱢᱮᱱᱴᱚᱜᱼᱟ, ᱢᱮᱱᱠᱷᱟᱱ ᱡᱟᱦᱟᱸᱭ ᱠᱚ ᱫᱟᱫᱟᱞᱤᱡ, ᱩᱱᱠᱩ ᱴᱷᱮᱱ ᱦᱚᱸᱛᱚ ᱯᱟᱱᱤᱥᱢᱮᱱᱴ ᱦᱤᱡᱩᱜ ᱫᱚᱨᱠᱟᱨ ᱠᱟᱱᱟ᱾ ᱱᱚᱜᱼᱚ ᱱᱚᱝᱠᱟ ᱡᱩᱫᱤ ᱟᱵᱚ ᱯᱞᱟᱴᱯᱷᱚᱨᱢ ᱵᱚᱱ ᱧᱟᱢᱟ, ᱤᱱᱠᱷᱟᱱ ᱫᱚ ᱱᱩᱠᱩ ᱟᱵᱚ ᱵᱚᱱ ᱠᱟᱹᱵᱨᱩᱡ ᱫᱟᱲᱮᱭᱟᱠᱚᱣᱟ᱾ ᱟᱪᱪᱷᱟ, ᱴᱷᱤᱠ ᱜᱮᱭᱟ, ᱛᱮᱦᱮᱧᱟᱜ ᱤᱭᱟᱹ ᱨᱮᱫᱚ ᱤᱱᱟᱹᱜ ᱜᱮ᱾ ᱵᱮᱥ ᱞᱮᱠᱟ ᱡᱚᱠᱷᱚᱱ ᱜᱮ ᱟᱵᱚ ᱰᱤᱵᱮᱴ ᱨᱮᱵᱚᱱ ᱦᱤᱡᱩᱜᱼᱟ, ᱡᱚᱛᱚ ᱦᱚᱲ ᱴᱷᱮᱱ ᱜᱮ ᱟᱥᱟ ᱡᱮ ᱯᱷᱩᱞᱞᱤ ᱯᱨᱤᱯᱟᱨᱮᱥᱚᱱ ᱨᱮᱵᱚᱱ ᱛᱟᱦᱮᱱ ᱢᱟ, ᱱᱚᱣᱟᱛᱮ ᱪᱮᱠᱟ ᱨᱚᱲ ᱦᱚᱸᱵᱚᱱ ᱫᱟᱲᱮᱭᱟᱜᱼᱟ ᱟᱨ ᱢᱤᱫᱴᱟᱝ ᱟᱵᱚᱣᱟᱜ ᱱᱚᱞᱮᱡᱽ ᱦᱚᱸ ᱜᱮᱱᱚᱜᱼᱟ᱾ ᱟᱪᱪᱷᱟ, ᱟᱹᱰᱤ ᱟᱹᱰᱤ ᱥᱟᱨᱦᱟᱣ ᱨᱚᱲ ᱫᱟᱣ ᱮᱢ ᱞᱟᱹᱜᱤᱫ᱾ ᱥᱩᱠᱩᱢᱟᱨ ᱜᱚᱢᱠᱮ, ᱟᱹᱰᱤ ᱟᱹᱰᱤ ᱥᱟᱨᱦᱟᱣ᱾ ᱟᱹᱞᱤᱧ ᱯᱟᱦᱴᱟ ᱥᱮᱱ ᱠᱷᱚᱱ ᱞᱤᱧ ᱢᱩᱪᱟᱹᱫ ᱟᱠᱟᱫᱼᱟ, ᱟᱱᱢᱤᱭᱩᱴ ᱮᱜᱼᱟ ᱞᱤᱧ᱾ ᱟᱵᱮᱱᱟᱜ ᱢᱤᱭᱩᱴ ᱜᱮᱭᱟ ᱵᱟᱝ? ᱜᱚᱢᱠᱮ, ᱟᱵᱮᱱᱟᱜ ᱢᱤᱭᱩᱴ ᱜᱮᱭᱟ᱾ ᱚᱠᱟᱭᱮᱱᱟ ᱠᱚ ᱛᱟᱵᱚᱱ ᱠᱚᱲᱟ ᱠᱚ? ᱦᱮᱸ, ᱥᱩᱠᱩᱢᱟᱨ ᱜᱚᱝᱠᱮᱭᱟᱜ ᱛᱷᱚᱲᱟ ᱱᱮᱴᱣᱟᱨᱠ ᱯᱨᱚᱵᱞᱮᱢ ᱞᱮᱠᱟ ᱵᱩᱡᱷᱟᱹᱜ ᱠᱟᱱᱟ, ᱵᱟᱭ ᱧᱮᱞᱚᱜ ᱠᱟᱱᱟ᱾ ᱦᱳᱭ, ᱚᱱᱠᱟ ᱜᱮ ᱯᱟᱞᱮ ᱵᱩᱡᱷᱟᱹᱜ ᱠᱟᱱᱟ, ᱰᱤᱥᱠᱟᱱᱮᱠᱴ ᱮᱱᱟᱭ ᱥᱮ ᱪᱮᱫ ᱞᱮᱠᱟ? ᱦᱮᱸ, ᱚᱱᱠᱟ ᱜᱮ ᱵᱩᱡᱷᱟᱹᱜ ᱠᱟᱱᱟ, ᱰᱤᱥᱠᱟᱱᱮᱠᱴ ᱠᱟᱱᱟᱭ ᱡᱟᱹᱱᱤᱡ᱾ ᱟᱫᱚ ᱦᱮᱸ, ᱢᱟ ᱱᱚᱰᱮ ᱟᱭᱢᱟ ᱦᱚᱲ ᱟᱯᱱᱟᱨ ᱠᱟᱛᱷᱟ ᱫᱚᱦᱚ ᱞᱟᱹᱜᱤᱫ ᱠᱤᱱ ᱰᱤᱥᱠᱟᱱᱮᱠᱴ ᱮᱱᱟ᱾ ᱦᱮᱸ, ᱡᱚᱦᱟᱨ ᱜᱮ ᱥᱟᱱᱟᱢ ᱠᱚ, ᱡᱚᱦᱟᱨ ᱜᱮ᱾ ᱢᱮᱱᱫᱟᱹᱧ ᱥᱩᱠᱩᱢᱟᱨ ᱜᱚᱝᱠᱮ ᱠᱤᱱ ᱦᱮᱡ ᱮᱱᱟ, ᱵᱟᱠᱷᱟᱱ ᱯᱟᱨᱥᱚᱱᱟᱞᱤ ᱠᱚᱱᱴᱟᱠᱴ ᱜᱮᱭᱟ ᱵᱚᱱ᱾ ᱠᱩᱢᱟᱨ ᱜᱚᱢᱠᱮ ᱢᱟ ᱰᱤᱥᱠᱟᱱᱮᱠᱴ ᱮᱱᱟᱭ ᱪᱮ? ᱴᱷᱤᱠ ᱜᱮᱭᱟ, ᱯᱟᱨᱥᱚᱱᱟᱞ ᱠᱚᱱᱴᱟᱠᱴ ᱦᱩᱭᱩᱜ ᱠᱟᱱᱟ᱾ ᱜᱚᱢᱠᱮ ᱠᱚ ᱡᱚᱦᱟᱨ, ᱜᱚᱢᱠᱮ ᱠᱚ ᱡᱚᱦᱟᱨ, ᱡᱮᱛᱮ ᱠᱚᱜᱮ ᱢᱮᱱᱟᱜ ᱵᱚᱱᱟ ᱯᱟᱞᱮ? ᱦᱮᱸ, ᱦᱮᱸ᱾ ᱦᱮᱸ, ᱥᱩᱫᱷᱩ ᱜᱚᱢᱠᱮ ᱵᱟᱹᱱᱩᱜ ᱜᱮᱭᱟ᱾ ᱵᱟᱝ, ᱮᱠᱪᱩᱭᱮᱞᱤ ᱜᱚᱢᱠᱮ, ᱟᱹᱵᱤᱱ ᱡᱟᱦᱟᱸ ᱵᱤᱱ ᱞᱟᱹᱭ ᱠᱮᱜᱼᱟ, ᱚᱱᱟ ᱫᱚ ᱟᱹᱰᱤ ᱥᱟᱹᱨᱤ ᱠᱟᱛᱷᱟ ᱠᱟᱱᱟ᱾ ᱢᱟᱲᱟᱝ ᱫᱚᱠᱚ ᱟᱹᱭᱩᱨᱮᱫ ᱵᱚᱱᱟ, ᱟᱠᱚ ᱡᱮᱛᱮ ᱵᱮᱲᱮ ᱴᱚᱯ ᱯᱚᱡᱤᱥᱚᱱ ᱛᱮᱠᱚ ᱥᱮᱴᱮᱨᱚᱜ ᱠᱟᱱᱟ, ᱛᱟᱭᱚᱢ ᱫᱚᱠᱚ ᱴᱩᱣᱟᱹᱨ ᱦᱚᱴᱚ ᱠᱟᱵᱚᱱ ᱠᱟᱱᱟ᱾ ᱱᱚᱣᱟ ᱫᱚ ᱟᱹᱰᱤ ᱥᱟᱹᱨᱤ ᱠᱟᱛᱷᱟ᱾ ᱜᱚᱢᱠᱮ, ᱟᱹᱞᱤᱧᱟᱜ ᱯᱷᱳᱴᱳ ᱵᱤᱱ ᱧᱮᱞ ᱧᱟᱢᱮᱫᱼᱟ ᱟᱹᱞᱤᱧ? ᱦᱮᱸ, ᱦᱮᱸ, ᱦᱮᱸ᱾ ᱞᱟᱹᱭ ᱵᱤᱱ, ᱞᱟᱹᱭ ᱵᱤᱱ ᱜᱚᱢᱠᱮ᱾ ᱟᱨ ᱢᱤᱫᱴᱟᱝ ᱠᱟᱛᱷᱟ ᱜᱚᱢᱠᱮ, ᱱᱚᱜᱼᱚ ᱱᱚᱣᱟ ᱤᱭᱟᱹ ᱡᱟᱦᱟᱸ ᱵᱚ ᱢᱮᱱᱮᱜᱼᱟ ᱵᱚ, ᱢᱟᱱᱮ ᱪᱮᱫ ᱟᱵᱚᱣᱟᱜ ᱡᱮ ᱤᱭᱟᱹ ᱵᱟᱹᱱᱩᱜᱼᱟ ᱛᱟᱵᱚᱱ, ᱥᱚᱝᱜᱚᱴᱷᱚᱱ ᱵᱟᱹᱱᱩᱜᱼᱟ᱾ ᱥᱚᱝᱜᱚᱴᱷᱚᱱ ᱛᱟᱦᱮᱱ ᱠᱷᱟᱱ ᱫᱚ ᱦᱩᱱᱟᱹᱝ ᱪᱮᱫ ᱠᱷᱟᱹᱛᱤᱨ ᱦᱚᱲ ᱫᱚᱠᱚ ᱦᱟᱱᱛᱮ ᱱᱟᱛᱮᱜᱼᱟ? ᱟᱫᱚ ᱪᱚᱞᱚ, ᱟᱹᱰᱤ ᱟᱹᱰᱤ ᱥᱟᱨᱦᱟᱣ ᱥᱟᱱᱟᱢ ᱠᱚ, ᱟᱹᱰᱤ ᱪᱮᱦᱨᱟ ᱵᱚᱱ ᱨᱚᱲ ᱠᱮᱜᱼᱟ᱾ ᱟᱨ ᱡᱩᱫᱤ ᱡᱟᱦᱟᱸᱭ ᱠᱚ ᱨᱚᱲ ᱥᱟᱱᱟᱭᱮᱫ ᱵᱚᱱᱟ, ᱟᱯᱟᱥ ᱨᱮᱫᱚ ᱵᱚᱨᱛᱚᱢᱟᱱ ᱟᱞᱚ ᱴᱟᱠᱨᱟᱣ ᱢᱟ᱾ ᱢᱟᱲᱟᱝ ᱫᱚ ᱡᱟᱦᱟᱸ ᱦᱚᱲ ᱡᱟᱦᱟᱸ ᱱᱤᱡᱮᱨᱟᱜ ᱩᱭᱦᱟᱹᱨ ᱠᱟᱱᱟ, ᱡᱟᱦᱟᱸ ᱞᱮᱠᱟ ᱟᱨ ᱮᱱ ᱜᱚᱢᱠᱮ, ᱟᱨ ᱮᱱ ᱴᱩᱰᱩ ᱜᱚᱢᱠᱮ ᱛᱟᱹᱠᱤᱱ ᱠᱤᱱ ᱫᱚᱦᱚ ᱠᱮᱜᱼᱟ, ᱥᱩᱥᱤᱞ ᱜᱚᱢᱠᱮ ᱛᱟᱹᱠᱤᱱ ᱠᱤᱱ ᱫᱚᱦᱚ ᱠᱮᱜᱼᱟ, ᱢᱚᱱᱢᱳᱦᱚᱱ ᱜᱚᱢᱠᱮ ᱛᱟᱹᱠᱤᱱ ᱠᱤᱱ ᱫᱚᱦᱚ ᱠᱮᱜᱼᱟ, ᱚᱱᱠᱟᱜᱮ ᱟᱵᱚ ᱱᱤᱡᱮᱨᱟᱜ ᱠᱟᱛᱷᱟ ᱫᱚᱦᱚ ᱞᱮᱢᱟ᱾ ᱚᱠᱚᱭ ᱪᱮᱫ ᱮ ᱢᱮᱱᱮᱜᱼᱟ, ᱚᱱᱟ ᱫᱚ ᱟᱞᱚ ᱵᱚᱱ ᱟᱸᱡᱚᱢ ᱢᱟ, ᱦᱟᱹᱱᱤ ᱚᱠᱟ ᱞᱮᱠᱟᱭ ᱢᱮᱱᱮᱜᱼᱟ᱾ ᱟᱪᱪᱷᱟ, ᱱᱟᱵᱤᱱ ᱜᱚᱢᱠᱮ ᱴᱷᱮᱱ ᱞᱤᱧ ᱱᱮᱦᱚᱨᱚᱜᱼᱟ, ᱱᱟᱵᱤᱱ ᱜᱚᱢᱠᱮ ᱴᱷᱮᱱ ᱛᱤ ᱨᱟᱠᱟᱵ ᱟᱠᱟᱭ, ᱟᱨ ᱱᱟᱵᱤᱱ ᱜᱚᱢᱠᱮ ᱴᱷᱮᱱ ᱱᱮᱦᱚᱨ ᱠᱤ ᱟᱹᱵᱤᱱ ᱟᱱᱢᱤᱭᱩᱴ ᱵᱤᱱ, ᱟᱨ ᱟᱱᱢᱤᱭᱩᱴ ᱠᱟᱛᱮ ᱱᱟᱵᱤᱱ, ᱢᱤᱫ ᱵᱟᱨ ᱠᱟᱛᱷᱟ ᱟᱢ ᱦᱚᱸ ᱛᱟᱞᱟᱝ ᱨᱚᱲ ᱢᱮ ᱡᱮᱛᱮ ᱦᱚᱲ ᱥᱟᱢᱟᱝ ᱨᱮ᱾ ᱱᱟᱵᱤᱱ᱾ ᱦᱮᱸ, ᱡᱚᱦᱟᱨ ᱜᱮ, ᱡᱚᱦᱟᱨ ᱜᱮ ᱥᱟᱱᱟᱢ ᱠᱚ᱾ ᱡᱚᱦᱟᱨ, ᱡᱚᱦᱟᱨ᱾ ᱤᱧ ᱜᱮ ᱜᱤᱨᱤᱰᱤ ᱯᱟᱦᱴᱟ ᱠᱷᱚᱱ, ᱜᱤᱨᱤᱰᱤ ᱥᱮᱱ ᱠᱷᱚᱱ ᱦᱤᱱᱟᱹᱧᱟ᱾ ᱥᱟᱱᱟᱢ ᱠᱚᱜᱮ ᱡᱚᱦᱟᱨ ᱟᱨ ᱟᱹᱰᱤ ᱟᱹᱰᱤ ᱥᱟᱨᱦᱟᱣ ᱱᱚᱝᱠᱟᱱ ᱯᱞᱮᱴᱯᱷᱚᱨᱢ ᱛᱮᱦᱮᱧ ᱛᱮ᱾ ᱤᱧ ᱦᱚᱧ ᱢᱮᱱ ᱥᱚᱪᱟᱣ ᱵᱟᱲᱟᱭᱮᱫ ᱛᱟᱦᱮᱱ ᱜᱮ ᱠᱤ, ᱢᱚᱛᱞᱚᱵ, ᱡᱷᱟᱹᱞ ᱛᱟᱦᱮᱸ ᱠᱟᱛᱮ ᱥᱟᱱᱟᱢ ᱦᱚᱲ ᱠᱚ ᱡᱚᱴᱮᱫ ᱤᱧ ᱛᱟᱦᱮᱱ, ᱭᱟ ᱛᱚ ᱡᱷᱟᱲᱠᱷᱚᱸᱰ, ᱭᱟ ᱛᱚ ᱟᱵᱚ ᱥᱟᱱᱟᱢ, ᱢᱚᱛᱞᱚᱵ, ᱥᱟᱢᱤᱡ ᱥᱚᱝᱥᱠᱨᱤᱛᱤ ᱨᱮᱱ ᱦᱚᱲ ᱠᱷᱚᱱ ᱥᱟᱱᱟᱢ ᱠᱷᱚᱱ ᱡᱚᱴᱮᱫ ᱤᱧ ᱛᱟᱦᱮᱱ᱾ ᱛᱚ ᱱᱚᱣᱟ ᱯᱞᱮᱴᱯᱷᱚᱨᱢ ᱛᱮᱦᱮᱧ ᱛᱮ ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱡᱚᱦᱟᱨ ᱜᱮ᱾ ᱟᱫᱚ ᱠᱟᱛᱷᱟ ᱫᱚ ᱱᱤᱭᱟᱹ ᱠᱟᱱ ᱜᱮ ᱠᱤ ᱟᱵᱚ ᱵᱚᱱ ᱵᱟᱛ ᱢᱟᱵᱚᱱ ᱵᱟᱛ ᱮᱫ ᱜᱮ, ᱟᱫᱚ ᱵᱟᱛ ᱢᱟᱵᱚᱱ ᱵᱟᱛ ᱮᱫ ᱜᱮ, ᱞᱮᱠᱤᱱ ᱪᱮᱫ ᱟᱵᱚ ᱚᱱᱟ ᱥᱟᱶᱛᱮ ᱯᱨᱚᱵᱞᱮᱢ ᱡᱮ ᱦᱮᱱᱟᱜᱼᱟ, ᱚᱱᱟ ᱠᱟᱹᱦᱤ ᱛᱮᱵᱚᱱ ᱨᱚᱲ ᱵᱟᱲᱟᱭᱮᱫᱟ? ᱯᱨᱚᱵᱞᱮᱢ ᱡᱩᱫᱤ ᱵᱚᱱ ᱧᱮᱞ ᱩᱨᱩᱢᱟ ᱟᱨ ᱯᱨᱚᱵᱞᱮᱢ ᱥᱚᱢᱚᱥᱭᱟ ᱪᱮᱫ ᱦᱮᱱᱟᱜ ᱛᱟᱵᱚᱱᱟ, ᱚᱱᱟ ᱨᱮ ᱪᱮᱫ ᱨᱚᱲᱟ ᱦᱤᱡᱩᱜ ᱠᱟᱱᱟ, ᱡᱩᱫᱤ ᱚᱱᱟ ᱥᱚᱢᱚᱥᱭᱟ ᱠᱮ ᱥᱟᱛᱷ ᱡᱩᱫᱤ ᱵᱚᱱ ᱪᱟᱞᱟᱜᱼᱟ ᱟᱨ ᱚᱱᱟ ᱵᱚᱱ ᱪᱟᱵᱟ ᱤᱫᱤᱭᱟ, ᱛᱚ ᱱᱚᱰᱮ ᱛᱚᱠ ᱵᱚᱱ ᱯᱚᱦᱪᱟᱣ ᱫᱟᱲᱮᱭᱟᱜᱼᱟ᱾ ᱛᱚ ᱟᱵᱚ ᱪᱮᱛᱟᱱ ᱵᱚᱱ ᱵᱟᱛ ᱮᱫᱟ᱾ ᱱᱟᱵᱤᱱ, ᱚᱰᱤᱭᱳ ᱛᱟᱢ, ᱚᱰᱤᱭᱳ᱾ ᱱᱟᱵᱤᱱ, ᱚᱰᱤᱭᱳ ᱛᱟᱢ ᱧᱮᱞ ᱧᱚᱜ ᱢᱮ᱾ ᱚᱰᱤᱭᱳ ᱢᱤᱭᱩᱴ, ᱟᱱᱢᱤᱭᱩᱴ ᱢᱮ᱾ ᱦᱮᱸ, ᱴᱷᱤᱠ᱾ ᱟᱸᱡᱚᱢ ᱞᱮᱫᱟ ᱥᱮ ᱵᱟᱝ ᱠᱤ ᱟᱨᱦᱚᱸ ᱠᱷᱚᱡ ᱨᱚᱨᱚᱲ ᱦᱩᱭᱩᱜ ᱛᱤᱧᱟ? ᱦᱳᱭ, ᱦᱳᱭ, ᱚᱱᱠᱟ ᱜᱮ ᱢᱟ ᱨᱚᱲ ᱤᱫᱤ ᱢᱮ᱾ ᱦᱮᱸ ᱢᱟ, ᱡᱚᱦᱟᱨ ᱜᱮ, ᱡᱚᱦᱟᱨ ᱜᱮ ᱥᱟᱱᱟᱢ ᱠᱚ, ᱟᱨ ᱟᱹᱰᱤ ᱟᱹᱰᱤ ᱥᱟᱨᱦᱟᱣ ᱯᱞᱮᱴᱯᱷᱚᱨᱢ ᱮᱢᱚᱜ ᱠᱷᱟᱹᱛᱤᱨ ᱛᱮ᱾ ᱪᱤᱠᱟᱹ ᱤᱧ ᱦᱚᱸ ᱡᱷᱟᱹᱞ ᱠᱷᱚᱡ ᱛᱟᱦᱮᱸ ᱠᱟᱛᱮ ᱥᱟᱱᱟᱢ ᱦᱚᱲ ᱠᱷᱚᱡ ᱡᱚᱴᱮᱫ ᱛᱟᱦᱮᱸ ᱨᱮᱱᱟᱜ ᱢᱮᱱᱟᱜ ᱛᱤᱧᱟ, ᱛᱚ ᱟᱹᱰᱤ ᱵᱮᱥ ᱤᱧ ᱟᱴᱠᱟᱨ ᱠᱮᱫᱟ ᱠᱤ ᱱᱚᱝᱠᱟ ᱱᱚᱝᱠᱟ ᱯᱞᱮᱴᱯᱷᱚᱨᱢ ᱦᱮᱱᱟᱜᱼᱟ, ᱛᱚ ᱤᱧᱟᱹᱜ ᱵᱟᱛ ᱦᱚᱸ ᱡᱷᱟᱹᱞ ᱠᱷᱚᱡ ᱤᱧ ᱫᱚᱦᱚ ᱫᱟᱲᱮᱭᱟᱜᱼᱟ ᱟᱨ ᱥᱟᱱᱟᱢ ᱦᱚᱲᱟᱜ ᱦᱚᱸᱧ ᱟᱸᱡᱚᱢ ᱫᱟᱲᱮᱭᱟᱜᱼᱟ᱾ ᱛᱚ ᱥᱟᱱᱟᱢ ᱠᱚᱜᱮ ᱡᱚᱦᱟᱨ ᱟᱨ ᱟᱹᱰᱤ ᱟᱹᱰᱤ ᱥᱟᱨᱦᱟᱣ ᱜᱮ ᱥᱟᱱᱟᱢ ᱠᱚᱜᱮ᱾ ᱛᱚ ᱢᱮᱱ ᱫᱚ ᱱᱤᱭᱟᱹ ᱢᱮᱱᱟᱜ ᱛᱤᱧᱟᱹ ᱠᱤ ᱟᱵᱚ ᱢᱟ ᱱᱚᱣᱟ ᱮᱱᱛᱮ ᱡᱮ ᱥᱟᱨᱱᱟ ᱨᱮᱱᱟᱜ ᱵᱚᱱ ᱵᱟᱛ ᱮᱫᱟ, ᱟᱨ ᱟᱵᱚᱣᱟᱜ ᱥᱚᱝᱥᱠᱨᱤᱛᱤ ᱢᱮᱱᱛᱮ ᱞᱟᱦᱟ ᱠᱷᱚᱡ ᱜᱮ ᱦᱮᱱᱟᱜᱼᱟ, ᱟᱨ ᱟᱵᱚ ᱟᱹᱵᱷᱤ ᱛᱟᱠ ᱵᱚᱱ ᱟᱯᱱᱟᱨ ᱟᱠᱟᱫ ᱜᱮ᱾ ᱟᱨ ᱡᱮᱞᱮᱠᱟ ᱞᱟᱦᱟ ᱢᱤᱫ ᱫᱷᱟᱣ ᱯᱤᱪᱷᱞᱟ ᱫᱷᱟᱣ ᱪᱮᱫ ᱠᱟᱱᱟ ᱢᱤᱴᱤᱝ ᱨᱮ ᱥᱩᱠᱩᱢᱟᱨ ᱫᱟᱭ ᱨᱚᱲ ᱞᱮᱫᱟ ᱠᱤ ᱟᱵᱚ ᱢᱮᱱᱟᱜ ᱵᱚᱱ ᱠᱷᱟᱡ ᱟᱵᱚᱣᱟᱜ ᱥᱚᱝᱥᱠᱨᱤᱛᱤ ᱫᱚ ᱵᱟᱝ ᱪᱟᱵᱟᱜ᱾ ᱛᱚ ᱤᱱᱟᱹᱜ ᱦᱟᱲᱵᱟᱲᱟᱜ ᱨᱮᱱᱟᱜ ᱪᱤᱡᱽ ᱦᱚᱸ ᱵᱟᱹᱱᱩᱜᱼᱟ, ᱞᱮᱠᱤᱱ ᱦᱩᱭ ᱫᱟᱲᱮᱭᱟᱜᱼᱟ ᱱᱚᱣᱟ ᱨᱮ ᱥᱚᱢᱚᱭ ᱞᱟᱜᱟᱣ ᱫᱟᱲᱮᱭᱟᱜᱼᱟ ᱵᱚᱱᱟ᱾ ᱞᱮᱠᱤᱱ ᱥᱚᱢᱚᱭ ᱞᱟᱜᱟᱣ ᱵᱚᱱᱟ, ᱪᱮᱫ ᱞᱮᱠᱟ ᱵᱚᱱ ᱪᱤᱠᱟᱹᱭᱟ, ᱪᱮᱫ ᱞᱮᱠᱟ ᱵᱚᱱ ᱪᱤᱠᱟᱹᱭᱟ, ᱡᱮᱞᱮᱠᱟ ᱟᱵᱚ ᱢᱚᱛᱞᱚᱵ ᱩᱫᱽᱫᱮᱥ ᱵᱚᱱ ᱧᱮᱞ ᱮᱫᱟ ᱟᱨ ᱱᱚᱣᱟ ᱪᱤᱠᱟ ᱨᱮᱱᱟᱜ ᱢᱮᱱᱟᱜ ᱛᱟᱵᱚᱱᱟ, ᱟᱨ ᱱᱤᱛ ᱢᱟ ᱱᱚᱝᱠᱟ ᱜᱮ ᱟᱵᱚ ᱵᱚᱱ ᱪᱟᱞᱟᱜᱼᱟ᱾ ᱛᱚ ᱟᱵᱚ ᱴᱷᱮᱱ ᱵᱟᱱᱟᱨ ᱩᱯᱟᱭ ᱦᱮᱱᱟᱜᱼᱟ᱾ ᱠᱩᱪ ᱥᱩᱥᱤᱞ ᱠᱩᱢᱟᱨ ᱫᱟ ᱦᱚᱸ ᱪᱮᱫ ᱠᱚ ᱢᱮᱱᱟ, ᱢᱤᱫᱴᱟᱝ ᱮ ᱨᱚᱲ ᱠᱮᱫᱟ ᱠᱤ ᱯᱟᱹᱦᱞᱮ ᱨᱮᱱᱟᱜ ᱠᱳᱰ ᱭᱟ ᱛᱚ ᱵᱚᱱ ᱢᱟᱝ ᱫᱟᱲᱮᱭᱟᱜᱼᱟ, ᱢᱤᱫᱴᱟᱝ ᱭᱟ ᱛᱚ ᱱᱚᱣᱟ ᱱᱟᱭᱟ ᱠᱳᱰ ᱵᱚᱱ ᱢᱟᱝ ᱫᱟᱲᱮᱭᱟᱜᱼᱟ᱾ ᱦᱩᱭ ᱫᱟᱲᱮᱭᱟᱜᱼᱟ ᱱᱚᱣᱟ ᱨᱮ ᱟᱵᱚ ᱥᱚᱢᱚᱭ ᱞᱟᱜᱟᱣ ᱫᱟᱲᱮᱭᱟᱜᱼᱟ ᱵᱚᱱ᱾ ᱛᱚ ᱥᱚᱢᱚᱭ ᱞᱟᱜᱟᱣ ᱫᱟᱲᱮᱭᱟᱜᱼᱟ ᱵᱚᱱ, ᱛᱚ ᱟᱵᱚ ᱢᱟ ᱱᱚᱣᱟ ᱢᱟ ᱩᱫᱽᱫᱮᱥ ᱠᱟᱱ ᱛᱟᱵᱚᱱ, ᱞᱮᱠᱤᱱ ᱱᱚᱣᱟ ᱥᱟᱶᱛᱮ ᱛᱤᱱᱟᱹᱜ ᱵᱟᱲᱟ ᱢᱚᱛᱞᱚᱵ ᱯᱨᱚᱵᱞᱮᱢ ᱠᱚ ᱦᱮᱡ ᱫᱟᱲᱮᱭᱟᱜᱼᱟ, ᱪᱮᱫ ᱞᱮᱠᱟ ᱵᱚᱱ ᱡᱟᱫᱟ ᱵᱚᱱ ᱯᱨᱚᱪᱟᱨ ᱫᱟᱲᱮᱭᱟᱜᱼᱟ, ᱚᱱᱟ ᱦᱚᱸ ᱥᱚᱸᱜᱮ ᱥᱚᱸᱜᱮ ᱵᱚᱱ ᱧᱮᱞ ᱫᱟᱲᱮᱭᱟᱜᱼᱟ᱾ ᱡᱮᱭᱥᱮ ᱢᱚᱱᱢᱳᱦᱚᱱ ᱜᱚᱢᱠᱮ ᱜᱮ ᱨᱚᱲ ᱠᱮᱫᱟᱭ ᱠᱤ ᱪᱮᱫ ᱞᱮᱠᱟ ᱵᱚᱱ ᱯᱨᱚᱪᱟᱨᱟ, ᱮᱱᱛᱮ ᱮᱱᱟᱱᱤᱧ ᱟᱸᱡᱚᱢᱮᱫ ᱛᱟᱦᱮᱱᱟ ᱪᱮᱫ ᱞᱮᱠᱟ ᱵᱚᱱ ᱯᱨᱚᱪᱟᱨᱟ᱾ ᱟᱵᱚ ᱥᱩᱠᱩᱢᱟᱨ ᱫᱟ ᱦᱚᱸᱭ ᱢᱮᱱ ᱠᱟᱫᱟ ᱠᱤ ᱟᱵᱚᱣᱟᱜ ᱵᱮᱵᱚᱥᱛᱷᱟ ᱦᱮᱱᱟᱜ, ᱛᱚ ᱵᱮᱵᱚᱥᱛᱷᱟ ᱨᱮ ᱟᱵᱚ ᱨᱮ ᱡᱮ ᱱᱟᱭᱟ ᱯᱤᱲᱦᱤ ᱠᱚ ᱦᱤᱡᱩᱜ ᱠᱟᱱᱟ ᱩᱱᱠᱩ ᱛᱤᱱᱟᱹᱜ ᱵᱚᱱ ᱪᱮᱫ ᱮᱫ ᱠᱚᱣᱟ᱾ ᱵᱟᱲᱟᱭ ᱜᱮᱭᱟ ᱵᱚᱱ ᱟᱵᱚ ᱫᱚ ᱮᱱᱛᱮ ᱢᱮᱠᱥᱤᱢᱟᱢ ᱡᱟᱫᱟ ᱪᱤᱡᱽ ᱡᱟᱦᱟᱱᱟᱜ ᱜᱮᱵᱚᱱ ᱪᱤᱠᱟᱹᱭᱟ ᱥᱟᱢᱩᱫᱟᱭᱤᱠ ᱦᱮᱱᱟᱜ ᱛᱟᱵᱚᱱᱟ, ᱪᱟᱦᱮ ᱡᱟᱦᱮᱨ ᱦᱮᱱᱟᱜ ᱛᱟᱵᱚᱱ, ᱪᱟᱦᱮ ᱥᱚᱦᱨᱟᱭ ᱦᱮᱱᱟᱜ ᱛᱟᱵᱚᱱ, ᱚᱱᱟᱨᱮ ᱟᱵᱚᱨᱮᱱ ᱡᱮ ᱱᱟᱭᱟ ᱯᱤᱲᱦᱤ ᱠᱚ ᱦᱤᱡᱩᱜ ᱠᱟᱱᱟ ᱩᱱᱠᱩ ᱛᱤᱱᱟᱹᱜ ᱵᱚᱱ ᱤᱱᱠᱞᱩᱡᱚᱱ ᱮᱫ ᱠᱚᱣᱟ, ᱢᱚᱛᱞᱚᱵ ᱛᱤᱱᱟᱹᱜ ᱚᱱᱟ ᱠᱚ ᱩᱱᱠᱩ ᱵᱚᱱ ᱞᱟᱹᱭ ᱟᱠᱚ ᱠᱟᱱᱟ, ᱥᱚᱫᱚᱨ ᱟᱠᱚ ᱠᱟᱱᱟ᱾ ᱪᱮᱠᱟ ᱵᱚᱦᱩᱛ ᱡᱟᱭᱜᱟ ᱨᱤᱧ ᱧᱮᱞ ᱟᱠᱟᱫᱟ ᱠᱤ ᱦᱟᱲᱟᱢ ᱦᱟᱲᱟᱢ ᱨᱮ ᱟᱠᱚ ᱢᱚᱛᱚ ᱠᱚ ᱵᱚᱸᱜᱟ ᱛᱟᱦᱮᱸ ᱥᱮ ᱠᱚᱲᱟ ᱠᱚᱫᱚ ᱵᱟᱠᱚ ᱤᱠᱟᱹ ᱠᱟᱠᱚᱣᱟ, ᱠᱳᱭ ᱢᱚᱛᱞᱚᱵ ᱜᱮ ᱵᱟᱠᱚ ᱫᱚᱦᱚᱭᱟ᱾ ᱡᱚᱢ ᱧᱩ ᱠᱮᱫ ᱠᱚ ᱠᱮᱵᱚᱞ ᱥᱚᱲᱮ ᱠᱮ ᱦᱤ ᱛᱮᱠᱚ ᱤᱭᱟᱹ ᱠᱚᱣᱟ, ᱪᱮᱫ ᱠᱚ ᱢᱮᱱᱟ, ᱥᱚᱫᱚᱨ ᱠᱚᱣᱟ ᱠᱚ᱾ ᱛᱚ ᱯᱨᱚᱪᱟᱨ ᱠᱮ ᱦᱤ ᱛᱮᱫᱚ ᱟᱵᱚ ᱫᱚ ᱜᱤᱫᱽᱨᱟᱹ ᱠᱚ ᱞᱟᱹᱴᱩ ᱢᱚᱛᱞᱚᱵ ᱯᱟᱲᱦᱟᱜ ᱠᱚ ᱜᱤᱫᱽᱨᱟᱹ ᱭᱟ ᱛᱚ ᱯᱟᱲᱦᱟᱣ ᱠᱟᱛᱮ ᱠᱚ ᱩᱰᱩᱠ ᱮᱱ ᱠᱟᱹᱢᱤ ᱦᱚᱨᱟ ᱜᱤᱫᱽᱨᱟᱹ ᱦᱮᱱᱟᱜ ᱠᱚᱣᱟ ᱭᱟ ᱛᱚ ᱠᱟᱹᱴᱤᱡ ᱠᱚ ᱜᱤᱫᱽᱨᱟᱹ ᱦᱮᱱᱟᱜ ᱠᱚᱣᱟ, ᱩᱱᱠᱩ ᱟᱵᱚᱣᱟᱜ ᱯᱚᱨᱚᱵᱽ ᱛᱮᱣᱦᱟᱨ ᱵᱚᱦᱩᱛ ᱟᱪᱪᱷᱟ ᱛᱮ ᱤᱱᱠᱞᱩᱡᱚᱱ ᱦᱩᱭᱩᱜᱼᱟ᱾ ᱤᱱᱠᱞᱩᱡᱚᱱ ᱡᱩᱫᱤ ᱠᱟᱹᱴᱤᱡ ᱧᱚᱜ ᱦᱮᱱᱟᱜ ᱠᱷᱟᱱ ᱚᱱᱟ ᱵᱟᱲᱟ ᱧᱚᱜ ᱦᱩᱭᱩᱜ ᱛᱟᱵᱚᱱᱟ᱾ ᱡᱮᱭᱥᱮ ᱯᱷᱮᱥᱴᱤᱵᱷᱟᱞ ᱠᱚ ᱱᱮᱛᱟᱨ ᱫᱚ ᱢᱚᱛᱞᱚᱵ ᱥᱟᱨᱦᱩᱞ ᱠᱚᱦᱚᱸ ᱢᱟᱱᱟᱜ ᱠᱟᱱᱟ ᱭᱟ ᱛᱚ ᱵᱟᱦᱟ ᱠᱚᱵᱚᱱ ᱢᱮᱱᱮᱫ ᱡᱟᱦᱟᱱᱟᱜ, ᱚᱱᱟ ᱠᱚᱨᱮ ᱫᱚ ᱛᱷᱚᱲᱟ ᱠᱟᱞᱪᱟᱨᱤᱠ ᱯᱨᱳᱜᱨᱟᱢ ᱠᱚ ᱦᱩᱭ ᱫᱟᱲᱮᱭᱟᱜ ᱠᱟᱱᱟ᱾ ᱯᱟᱦᱞᱮ ᱢᱟ ᱵᱟᱝ ᱦᱩᱭ ᱵᱟᱲᱟᱜ ᱠᱟᱱ ᱛᱟᱦᱮᱸ, ᱞᱮᱠᱤᱱ ᱦᱟᱨ ᱡᱟᱭᱜᱟ ᱵᱟᱝ ᱦᱩᱭᱩᱜ ᱠᱟᱱᱟ᱾ ᱡᱟᱦᱟᱸ ᱡᱟᱦᱟᱸ ᱵᱟᱝ ᱦᱩᱭᱩᱜ ᱠᱟᱱᱟ, ᱚᱸᱰᱮ ᱚᱸᱰᱮ ᱵᱚᱱ ᱢᱮᱛᱟᱣ ᱠᱚᱣᱟ ᱠᱤ ᱢᱟ ᱱᱚᱣᱟ ᱠᱷᱚᱱᱟᱜ ᱮᱦᱚᱵ ᱯᱮ, ᱟᱨ ᱵᱟᱝᱠᱷᱟᱱ ᱩᱫᱩᱜ ᱤᱭᱟᱹ ᱠᱚ ᱛᱷᱚᱲᱟ ᱚᱱᱠᱟ ᱠᱟᱛᱮ ᱯᱨᱚᱪᱟᱨᱤᱭᱟᱹ ᱪᱮᱠᱟ ᱵᱮᱵᱚᱥᱛᱷᱟ ᱥᱟᱱᱟᱢ ᱦᱚᱲᱟᱜ ᱦᱮᱱᱟᱜᱼᱟ᱾ ᱡᱤᱛᱱᱟ ᱡᱚᱞᱫᱤ ᱢᱟᱹᱡᱷᱤ ᱯᱟᱨᱜᱟᱱᱟ ᱵᱮᱵᱚᱥᱛᱷᱟ ᱠᱮᱴᱮᱡᱚᱜᱼᱟ, ᱤᱱᱟᱹᱜ ᱡᱚᱞᱫᱤ ᱜᱮ ᱟᱵᱚ ᱱᱚᱣᱟ ᱵᱚᱱ ᱯᱚᱦᱚᱸᱪᱟᱣ ᱫᱟᱲᱮᱭᱟᱜᱼᱟ᱾ ᱡᱩᱫᱤ ᱢᱟᱹᱡᱷᱤ ᱯᱟᱨᱜᱟᱱᱟ ᱵᱟᱝ ᱠᱮᱴᱮᱡᱚᱜ ᱠᱟᱱᱟ, ᱵᱟᱠᱚ ᱥᱟᱢᱡᱷᱟᱜ ᱠᱟᱱᱟ ᱦᱚᱲ, ᱛᱚ ᱱᱚᱣᱟ ᱠᱟᱹᱦᱤ ᱛᱮ ᱟᱵᱚ ᱥᱟᱢᱡᱷᱟᱣ ᱪᱤᱠᱟᱹ? ᱱᱚᱣᱟ ᱢᱟ ᱟᱵᱚ ᱵᱳᱨᱰ ᱞᱮᱵᱮᱞ, ᱵᱟᱲᱟ ᱞᱮᱵᱮᱞ ᱨᱮ ᱦᱚᱲ ᱥᱟᱢᱡᱷᱟᱣ ᱠᱚ ᱨᱮᱱᱟᱜ ᱢᱮᱱᱟᱜᱼᱟ᱾ ᱛᱚ ᱵᱟᱲᱟ ᱞᱮᱵᱮᱞ ᱨᱮ ᱥᱟᱢᱡᱷᱟᱣ ᱠᱚ ᱨᱮᱱᱟᱜ ᱦᱮᱱᱟᱜ ᱠᱷᱟᱡ ᱫᱚ ᱟᱵᱚ ᱫᱚ ᱮᱠᱫᱚᱢ ᱵᱮᱥᱤᱠ ᱠᱟᱹᱴᱤᱡ ᱠᱟᱹᱴᱤᱡ ᱠᱷᱚᱡ ᱪᱮᱫ ᱠᱚ ᱢᱮᱱᱟ, ᱮᱠᱫᱚᱢ ᱠᱮᱴᱮᱡᱚᱜ ᱦᱩᱭᱩᱜ ᱛᱟᱵᱚᱱᱟ᱾ ᱛᱚ ᱦᱟᱨ ᱟᱛᱳ ᱫᱚ ᱵᱟᱝ ᱯᱚᱦᱚᱸᱪᱟᱣ ᱠᱟᱱᱟ ᱟᱹᱵᱷᱤ ᱛᱟᱠ, ᱟᱨ ᱟᱹᱰᱤ ᱢᱚᱡᱽ ᱦᱮᱱᱟᱜ ᱠᱤ ᱱᱚᱝᱠᱟ ᱫᱷᱤᱨᱮ ᱫᱷᱤᱨᱮ ᱦᱩᱭ ᱫᱟᱲᱮᱭᱟᱜᱼᱟ, ᱵᱚᱦᱩᱛ ᱥᱚᱢᱚᱭ ᱞᱟᱜᱟᱣ ᱵᱚᱱᱟ, ᱞᱮᱠᱤᱱ ᱱᱚᱝᱠᱟ ᱜᱮ ᱡᱩᱫᱤ ᱦᱟᱨ ᱮᱨᱤᱭᱟ ᱠᱷᱚᱡ ᱠᱚ ᱡᱩᱲᱟᱹᱜᱼᱟ, ᱛᱚ ᱤᱧ ᱡᱟᱦᱟᱸ ᱠᱷᱚᱡ ᱦᱤᱱᱟᱹᱧᱟ, ᱤᱧ ᱚᱱᱟ ᱮᱨᱤᱭᱟ ᱨᱤᱧ ᱥᱟᱱᱟᱢᱤᱧ ᱥᱟᱢᱡᱷᱟᱣ ᱠᱚᱣᱟ, ᱚᱱᱠᱟ ᱜᱮ ᱟᱨ ᱦᱚᱲ ᱦᱮᱱᱟᱜ ᱠᱚᱣᱟ, ᱚᱱᱟ ᱥᱟᱱᱟᱢ ᱱᱚᱝᱠᱟ ᱜᱮ ᱢᱚᱛᱞᱚᱵ ᱫᱷᱤᱨᱮ ᱫᱷᱤᱨᱮ ᱵᱚᱱ ᱯᱟᱨᱥᱟᱨᱟ᱾ ᱟᱫᱚ ᱢᱟᱹᱡᱷᱤ ᱯᱟᱨᱜᱟᱱᱤᱠ ᱡᱤᱛᱱᱟ ᱡᱚᱞᱫᱤ ᱜᱮ ᱠᱮᱴᱮᱡ ᱦᱩᱭᱩᱜ, ᱱᱚᱣᱟ ᱡᱚᱵ ᱛᱚᱠ ᱵᱟᱵᱚᱱ ᱠᱮᱴᱮᱡᱟ ᱛᱚᱵ ᱛᱚᱠ ᱫᱚ ᱮᱠᱫᱚᱢ ᱥᱚᱢᱚᱭ ᱞᱟᱜᱟᱣ ᱵᱚᱱᱟ, ᱟᱹᱰᱤ ᱥᱚᱢᱚᱭ ᱞᱟᱜᱟᱣ ᱵᱚᱱᱟ᱾ ᱟᱨ ᱥᱟᱛ ᱨᱮ ᱱᱚᱣᱟ ᱠᱚ ᱥᱟᱛ ᱨᱮ ᱢᱤᱫ ᱠᱮᱱᱫᱨᱤᱠᱚᱨᱚᱱ ᱦᱮᱱᱟᱜᱼᱟ, ᱟᱨ ᱚᱱᱟᱨᱮ ᱤᱱᱟᱹᱜ ᱜᱮ ᱮᱠᱛᱟ ᱦᱚᱸ ᱦᱮᱱᱟᱜᱼᱟ᱾ ᱡᱮᱞᱮᱠᱟ ᱡᱩᱫᱤ ᱱᱤᱛ ᱱᱤᱱᱟᱹᱜ ᱡᱷᱟᱹᱞ ᱡᱷᱟᱹᱞ ᱠᱷᱚᱡ ᱵᱚᱱ ᱜᱟᱞᱢᱟᱨᱟᱜ ᱠᱟᱱᱟ, ᱛᱚ ᱱᱚᱣᱟ ᱫᱚ ᱢᱤᱫᱴᱟᱝ ᱮᱠᱛᱟ ᱜᱮ ᱡᱷᱟᱹᱞᱟᱹᱠ ᱦᱮᱱᱟᱜᱼᱟ᱾ ᱛᱚ ᱚᱱᱟ ᱟᱵᱚ ᱪᱮᱫ ᱠᱟᱱᱟ, ᱵᱤᱠᱮᱱᱫᱨᱤᱠᱚᱨᱚᱱ ᱨᱮ ᱮᱠᱛᱟ ᱦᱮᱱᱟᱜᱼᱟ, ᱛᱚ ᱡᱮ ᱚᱱᱟ ᱯᱷᱨᱤᱰᱚᱢ ᱛᱟᱦᱮᱸ ᱠᱟᱱᱟ᱾ ᱟᱵᱮ ᱡᱚᱵ ᱡᱟᱦᱟᱱᱟᱜ ᱜᱮ ᱨᱩᱞ ᱨᱮᱜᱩᱞᱮᱥᱚᱱ ᱨᱮᱱᱟᱜ ᱦᱚᱸ ᱵᱟᱛ ᱦᱮᱱᱟᱜᱼᱟ, ᱛᱚ ᱨᱩᱞ ᱨᱮᱜᱩᱞᱮᱥᱚᱱ ᱡᱩᱫᱤ ᱯᱷᱤᱭᱩᱪᱟᱨ ᱨᱮ ᱠᱟᱵᱷᱤ ᱵᱟᱱᱟᱣᱟ, ᱛᱚ ᱡᱟᱦᱟᱱᱟᱜ ᱵᱟᱱᱟᱣᱟ, ᱣᱮᱥᱮ ᱢᱟ ᱵᱮᱵᱚᱥᱛᱷᱟ ᱦᱮᱱᱟᱜᱼᱟ ᱵᱷᱤᱛᱟᱹᱨ, ᱞᱮᱠᱤᱱ ᱱᱚᱣᱟ ᱵᱮᱵᱚᱥᱛᱷᱟ ᱨᱮ ᱡᱤᱛᱱᱟ ᱯᱷᱨᱤᱰᱚᱢ ᱫᱚᱦᱚᱭᱟ, ᱤᱱᱟᱹᱜ ᱚᱱᱠᱟᱧ ᱟᱴᱠᱟᱨ ᱫᱚ ᱦᱚᱲ ᱟᱨ ᱡᱟᱫᱟ ᱠᱚ ᱡᱩᱢᱤᱫᱚᱜᱼᱟ᱾ ᱞᱮᱠᱤᱱ ᱢᱟᱹᱡᱷᱤ ᱯᱟᱨᱜᱟᱱᱟ ᱨᱮ ᱡᱤᱛᱱᱟ ᱡᱚᱞᱫᱤ ᱜᱮ ᱦᱩᱭ ᱫᱟᱲᱮᱭᱟᱜ, ᱩᱱᱟᱹᱜ ᱪᱮᱫ ᱠᱟᱱᱟ ᱵᱟᱛ ᱵᱤᱪᱟᱨ ᱤᱭᱟᱹ, ᱟᱨ ᱜᱤᱫᱽᱨᱟᱹ ᱠᱚ ᱡᱤᱛᱱᱟ ᱡᱚᱞᱫᱤ ᱦᱩᱭ ᱫᱟᱲᱮᱭᱟᱜ ᱩᱱᱠᱩ ᱤᱱᱠᱞᱩᱡᱚᱱ ᱠᱚ ᱥᱟᱝᱥᱠᱨᱤᱛᱤᱠ, ᱡᱚᱵ ᱛᱚᱠ ᱥᱟᱱᱟᱢ ᱠᱚ ᱵᱟᱲᱟᱭᱟ, ᱛᱤᱦᱤᱧ ᱟᱵᱚ ᱢᱚᱬᱮ ᱦᱚᱲ ᱵᱚᱱ ᱨᱚᱲ ᱮᱫᱟ, ᱞᱮᱠᱤᱱ ᱭᱚᱫᱤ ᱱᱩᱠᱩ ᱜᱤᱫᱽᱨᱟᱹ ᱜᱮ ᱤᱧ ᱞᱮᱠᱟ ᱜᱮ ᱭᱚᱫᱤ ᱯᱟᱲᱦᱟᱜ ᱜᱤᱫᱽᱨᱟᱹ ᱟᱨ ᱜᱟᱱ ᱠᱚ ᱟᱨ ᱭᱚᱫᱤ ᱤᱧ ᱠᱷᱚᱡ ᱠᱟᱹᱴᱤᱡ ᱜᱮ ᱡᱚᱞᱫᱤ ᱠᱚ ᱵᱟᱲᱟᱭ ᱞᱮᱠᱷᱟᱡ, ᱜᱟᱯᱟ ᱩᱱᱠᱩ 2 ᱥᱟᱞ ᱵᱟᱫ ᱭᱟ ᱛᱚ 1 ᱥᱟᱞ ᱵᱟᱫ ᱡᱟᱹᱨᱩᱲ ᱟᱨᱦᱚᱸ ᱩᱱᱠᱩ ᱦᱚᱸᱠᱚ ᱦᱮᱡ ᱜᱚᱫᱚᱜᱼᱟ᱾ ᱞᱮᱠᱤᱱ ᱟᱵᱚ ᱤᱱᱟᱹᱜ ᱵᱟᱵᱚᱱ ᱯᱨᱚᱪᱟᱨ ᱫᱟ, ᱚᱱᱟ ᱠᱷᱟᱹᱛᱤᱨ ᱛᱮ ᱟᱵᱚ ᱠᱮᱣᱚᱞ ᱟᱵᱚ ᱞᱟᱹᱴᱩ ᱦᱚᱲ ᱜᱮᱵᱚᱱ ᱜᱟᱞᱢᱟᱨᱟᱜ ᱠᱟᱱᱟ, ᱡᱟᱦᱟᱸᱭ ᱢᱚᱛᱞᱚᱵ ᱛᱷᱚᱲᱟ ᱵᱚᱱ ᱥᱚᱪᱟᱣ ᱫᱟ᱾ ᱣᱮᱥᱮ ᱵᱚᱦᱩᱛ ᱥᱟᱨᱟ ᱧᱮᱞ ᱟᱠᱟᱫ ᱜᱮ ᱯᱟᱲᱦᱟᱣ ᱠᱟᱛᱮ ᱢᱟ ᱮᱱᱛᱮ ᱩᱰᱩᱠᱚᱜ ᱠᱟᱱᱟ ᱠᱚ, ᱵᱟᱦᱨᱮ ᱠᱟᱹᱢᱤ ᱠᱚ ᱪᱟᱞᱟᱜ ᱠᱟᱱᱟ, ᱞᱮᱠᱤᱱ ᱤᱱᱟᱹᱜ ᱫᱚ ᱵᱟᱠᱚ ᱨᱚᱲ ᱵᱟᱲᱟᱭᱮᱫᱟ, ᱢᱚᱛᱞᱚᱵ ᱦᱤᱲᱤᱧ ᱦᱟᱛᱟᱲ ᱠᱮᱫ ᱜᱮ, ᱥᱚᱢᱟᱡᱽ ᱠᱷᱚᱡ ᱠᱳᱭ ᱢᱚᱛᱞᱚᱵ ᱜᱮ ᱵᱟᱹᱱᱩᱜ ᱛᱟᱠᱚᱣᱟ᱾ ᱵᱟᱠᱚ ᱢᱮᱱᱟ ᱠᱤ ᱤᱧᱟᱹᱜ ᱪᱮᱫ ᱠᱟᱱᱟ, ᱤᱧᱟᱹᱜ ᱟᱛᱳ ᱨᱮ ᱪᱮᱫ ᱞᱮᱠᱟᱱ ᱦᱚᱲ ᱦᱮᱱᱟᱜ ᱠᱚᱣᱟ, ᱤᱧᱤᱧ ᱨᱟᱠᱟᱵ ᱮᱱ ᱠᱷᱟᱡ ᱩᱱᱠᱩ ᱵᱟᱨᱮ ᱛᱮ ᱛᱷᱚᱲᱤᱧ ᱥᱚᱪᱟᱣᱟ᱾ ᱥᱚᱢᱟᱱᱛᱟ ᱢᱤᱫᱴᱟᱝ ᱥᱚᱪ ᱫᱚᱦᱚ ᱟᱹᱜᱩᱭ ᱟᱨ ᱥᱚᱢᱟᱡᱽ ᱨᱮ ᱡᱤᱛᱱᱟ ᱡᱚᱞᱫᱤ ᱦᱩᱭ ᱫᱟᱲᱮᱭᱟᱜ ᱱᱚᱣᱟ ᱢᱤᱫᱴᱟᱝ ᱟᱨ ᱵᱟᱲᱟ ᱯᱨᱚᱵᱞᱮᱢ ᱦᱤᱡᱩᱜᱼᱟ ᱠᱤ ᱯᱨᱚᱵᱞᱮᱢ ᱮᱱᱛᱮ ᱱᱤᱭᱟᱹ ᱨᱮᱱᱟᱜ, ᱱᱚᱣᱟ ᱫᱚ ᱰᱤᱥᱠᱟᱥ ᱫᱚ ᱤᱱᱟᱹᱜ ᱫᱚ ᱵᱟᱝ ᱦᱩᱭ ᱫᱟᱲᱮᱭᱟᱜᱼᱟ, ᱠᱩᱪ ᱱᱟᱭᱟ ᱪᱤᱡᱽ ᱵᱚᱦᱩᱛ ᱟᱪᱪᱷᱟ ᱵᱮᱥ ᱦᱮᱱᱟᱜ, ᱚᱱᱟ ᱦᱚᱸᱵᱚᱱ ᱡᱚᱲᱟᱣ ᱫᱟᱲᱮᱭᱟᱜᱼᱟ, ᱛᱟᱠᱤ ᱚᱱᱟ ᱨᱮᱱᱟᱜ ᱮᱢ ᱢᱤᱫᱴᱟᱝ ᱟᱨ ᱮᱠᱫᱚᱢ ᱪᱮᱫ ᱠᱟᱱᱟ ᱵᱮᱥ ᱛᱮ ᱧᱮᱞᱚᱜ ᱢᱟ, ᱵᱮᱥ ᱛᱮ ᱧᱮᱞᱚᱜ ᱢᱟ, ᱦᱚᱲ ᱠᱚ ᱥᱟᱢᱡᱷᱟᱣ ᱫᱟᱲᱮᱭᱟᱜ᱾ ᱪᱮᱫ ᱞᱮᱠᱟ ᱱᱮᱛᱟᱨ ᱯᱟᱲᱦᱟᱜ ᱠᱟᱱᱟ ᱠᱚ ᱠᱚᱲᱟ ᱜᱤᱫᱽᱨᱟᱹ ᱠᱚ, ᱩᱱᱠᱩ ᱱᱮᱛᱟᱨ ᱵᱟᱹᱲᱤᱡ ᱥᱟᱣᱟᱞ ᱠᱚ ᱩᱴᱷᱟᱹᱣᱟ, ᱥᱟᱭᱮᱱᱴᱤᱯᱷᱤᱠ ᱴᱮᱢᱯᱟᱨ ᱫᱷᱤᱨᱮ ᱫᱷᱤᱨᱮ ᱠᱚ ᱵᱟᱱᱟᱜ ᱠᱟᱱᱟ᱾ ᱚᱱᱫᱷ ᱵᱤᱥᱣᱟᱥ ᱨᱮᱱᱟᱜ ᱦᱚᱸ ᱫᱷᱮᱭᱟᱱ ᱵᱚᱱ ᱫᱚᱦᱚᱭᱟ ᱠᱤ ᱚᱠᱟ ᱚᱠᱟᱨᱮ ᱚᱱᱫᱷ ᱵᱤᱥᱣᱟᱥ ᱦᱮᱱᱟᱜ, ᱚᱠᱟᱨᱮ ᱵᱟᱹᱱᱩᱜᱼᱟ, ᱡᱟᱦᱟᱸ ᱨᱮ ᱦᱮᱱᱟᱜ ᱠᱷᱟᱱ ᱚᱸᱰᱮ ᱵᱚᱱ ᱠᱚᱢ ᱧᱚᱜᱟ, ᱟᱨ ᱡᱟᱦᱟᱸ ᱨᱮ ᱪᱟᱵᱟᱜ ᱠᱷᱟᱱ ᱚᱱᱟ ᱫᱚᱵᱚᱱ ᱪᱟᱵᱟ ᱧᱚᱜᱟ᱾ ᱪᱤᱠᱟᱹᱛᱮ ᱱᱚᱣᱟ ᱥᱟᱣᱟᱞ ᱵᱚᱦᱩᱛ ᱩᱴᱷᱟᱹᱜᱼᱟ ᱦᱟᱸᱜ, ᱱᱤᱛᱚᱜ ᱜᱤᱫᱽᱨᱟᱹ ᱠᱚ ᱡᱮᱞᱮᱠᱟ ᱠᱚ ᱯᱟᱲᱦᱟᱜ ᱠᱟᱱᱟ, ᱥᱟᱣᱟᱞ ᱡᱮᱞᱮᱠᱟ ᱠᱚ ᱥᱟᱣᱟᱞ ᱠᱚ ᱠᱟᱲᱟᱭᱟ᱾ ᱟᱨ ᱫᱚ ᱪᱮᱫ ᱤᱧ ᱢᱮᱱᱟ, ᱢᱚᱛᱞᱚᱵ ᱥᱟᱱᱟᱢ ᱦᱚᱲ ᱟᱹᱰᱤ ᱵᱮᱥ ᱦᱮᱱᱟᱜᱼᱟ᱾ ᱟᱨ ᱱᱚᱣᱟ ᱟᱵᱚ ᱢᱚᱛᱞᱚᱵ ᱡᱮ ᱵᱚᱱ ᱨᱚᱲᱮᱫ, ᱱᱚᱣᱟ ᱢᱟ ᱟᱵᱚ ᱢᱟ ᱱᱤᱛ ᱡᱟᱦᱟᱸ ᱞᱮᱠᱟ ᱜᱮ ᱟᱵᱚ ᱠᱟᱞᱪᱟᱨ ᱟᱭᱰᱮᱱᱴᱤᱴᱤ ᱭᱟ ᱛᱚ ᱥᱟᱝᱥᱠᱨᱤᱛᱤᱠ ᱟᱭᱰᱮᱱᱴᱤᱴᱤ ᱛᱮ ᱟᱵᱚ ᱢᱟ ᱢᱤᱫᱴᱟᱝ ᱢᱟᱝ ᱢᱟ ᱫᱚᱦᱚ ᱪᱟᱹᱦᱤ ᱜᱮ᱾ ᱟᱨ ᱫᱚᱦᱚᱭᱟᱵᱚᱱ, ᱟᱨ ᱞᱟᱦᱟ ᱛᱚᱠ ᱵᱚᱱ ᱫᱚᱦᱚᱭᱟ᱾ ᱟᱨ ᱞᱟᱦᱟ ᱠᱷᱚᱡ ᱦᱚᱸ ᱟᱹᱰᱤ ᱢᱚᱛᱞᱚᱵ ᱪᱷᱳᱴᱟ ᱪᱷᱳᱴᱟ ᱜᱨᱩᱯ ᱠᱟᱛᱮ ᱠᱚ ᱨᱚᱨᱚᱲ ᱠᱟᱱᱟ, ᱥᱟᱨᱱᱟ ᱥᱚᱝᱥᱠᱨᱤᱛᱤ ᱵᱚᱱ ᱠᱳᱰ ᱠᱚ ᱮᱢᱟᱣ ᱠᱚ, ᱥᱟᱨᱱᱟ ᱥᱚᱝᱥᱠᱨᱤᱛᱤ ᱠᱳᱰ ᱵᱚᱱ ᱠᱚᱭ ᱠᱚᱣᱟ, ᱞᱮᱠᱤᱱ ᱟᱵᱷᱤ ᱛᱚᱠ